ᱩᱱᱤ ᱨᱮᱱ ᱠᱚᱲᱟ ᱢᱟᱱᱤᱠ ᱥᱚᱨᱮᱱ, ᱩᱱᱤ ᱟᱹᱰᱤ ᱩᱛᱯᱟᱛᱮ ᱥᱩᱨᱩ ᱠᱚᱨᱟᱣ ᱠᱟᱜᱼᱟ, ᱟᱹᱰᱤ ᱵᱚᱫᱢᱟᱥ, ᱢᱟᱱᱮ ᱩᱱᱤ ᱵᱟᱞᱮ ᱜᱚᱛᱚ ᱵᱚᱪᱷᱚᱨ ᱟᱨ ᱱᱤᱭᱟᱹ ᱵᱚᱪᱷᱚᱨ ᱠᱷᱩᱵ ᱢᱟᱱᱮ ᱥᱚᱲᱡᱚᱱᱛᱨᱚ ᱠᱮᱫᱟᱭ, ᱵᱟᱦᱟ ᱵᱟᱭ ᱦᱩᱭ ᱦᱚᱪᱚᱣᱟᱫᱟ᱾ ᱟᱫᱚ ᱚᱱᱟᱛᱮ ᱩᱱᱤ ᱢᱟᱱᱮ ᱩᱱᱤ ᱪᱮᱛᱟᱱ ᱨᱮ ᱟᱪᱪᱷᱟ, ᱟᱪᱪᱷᱟ᱾ ᱧᱩᱛᱩᱢ ᱦᱟᱸᱜ ᱪᱮᱫ ᱮᱢ ᱞᱟᱹᱭ ᱦᱚᱪᱚ ᱠᱮᱫ ᱛᱟᱭᱟ ᱩᱱᱤᱭᱟᱜ? ᱦᱮᱞᱳ, ᱱᱮᱴᱣᱟᱨᱠ ᱜᱮ ᱟᱹᱰᱤ ᱦᱮᱸ, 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 ᱟᱹᱰᱤ ᱠᱟᱡᱟᱠ ᱯᱨᱚᱵᱞᱮᱢ, ᱦᱮᱸ᱾ ᱦᱮᱸ, ᱟᱞᱮ ᱤᱱᱰᱤᱭᱟ ᱨᱮᱢᱟ ᱟᱨᱦᱚᱸ ᱚᱱᱮ 5G ᱮᱦᱚᱵ ᱠᱟᱛᱮ ᱫᱚ ᱟᱨᱦᱚᱸ ᱰᱷᱮᱨ ᱜᱮ ᱥᱚᱢᱚᱥᱥᱟ ᱦᱩᱭᱩᱜ ᱠᱟᱱᱟ 4G ᱨᱮᱭᱟᱜ ᱫᱚ᱾ ᱦᱮᱸ, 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 ᱦᱮᱸ᱾ ᱚᱱᱟᱜᱮ᱾ ᱪᱮᱫ ᱛᱟᱭ ᱧᱩᱛᱩᱢᱮᱢ ᱞᱟᱹᱭ ᱠᱮᱜᱼᱟ ᱱᱟᱦᱟᱜ? ᱢᱟᱱᱤᱠ ᱥᱚᱨᱮᱱ, ᱢᱟᱱᱤᱠ ᱥᱚᱨᱮᱱ᱾ ᱢᱟᱱᱤᱠ ᱥᱚᱨᱮᱱ, ᱦᱟᱝ? ᱩᱱᱤ ᱫᱚ ᱪᱮᱫ ᱟᱯᱮ ᱢᱟᱹᱡᱷᱤ ᱨᱮᱱ ᱠᱟᱱ ᱜᱮᱭᱟᱭ? ᱵᱟᱝ, ᱩᱱᱤ ᱫᱚ ᱡᱩᱫᱟᱹ ᱢᱟᱹᱡᱷᱤ ᱠᱟᱱᱟᱭ᱾ ᱟᱞᱮ ᱟᱛᱳ ᱨᱮᱱ ᱜᱮ ᱡᱩᱫᱟᱹ ᱢᱟᱹᱡᱷᱤ᱾ ᱮᱠᱟᱜᱷᱟᱹᱨᱤᱭᱟᱹ ᱞᱮᱠᱟᱣ ᱠᱟᱱᱟ ᱠᱚ, ᱩᱱᱠᱩ ᱯᱤᱪᱷᱚᱱ ᱨᱮ ᱦᱚᱲ ᱵᱟᱹᱱᱩᱜ ᱠᱚᱣᱟ᱾ ᱚ, ᱛᱤᱱᱟᱹᱜ ᱚᱲᱟᱜ ᱠᱚ ᱮᱠᱟᱜᱷᱟᱹᱨᱤᱭᱟᱹᱣ ᱠᱟᱱᱟ ᱟᱫᱚ? ᱩᱱᱠᱩ ᱫᱚ ᱵᱟᱵᱟ, ᱯᱮ ᱵᱚᱭᱦᱟ ᱠᱚ ᱛᱟᱦᱮᱸ ᱟᱨ ᱩᱱᱤ ᱢᱟᱱᱤᱠ ᱥᱚᱨᱮᱱ᱾ ᱟᱪᱪᱷᱟ᱾ ᱦᱮᱞᱳ᱾ ᱦᱮᱞᱳ᱾ ᱟᱹᱰᱤ ᱠᱟᱡᱟᱠ ᱥᱚᱢᱚᱥᱥᱟ, ᱜᱟᱞᱢᱟᱨᱟᱣ ᱜᱮ ᱢᱚᱡᱽ ᱛᱮ ᱵᱟᱝ ᱦᱩᱭᱩᱜ ᱥᱚᱢᱚᱥᱥᱟ ᱦᱩᱭᱩᱜᱚᱜ ᱠᱟᱱ ᱜᱮᱭᱟ, ᱟᱹᱰᱤ ᱟᱸᱴ ᱥᱚᱢᱚᱥᱥᱟ ᱵᱩᱡᱷᱟᱹᱜ ᱠᱟᱱᱟ ᱱᱚᱰᱮ᱾ ᱟᱨ ᱤᱧ ᱡᱮᱦᱮᱛᱩ ᱱᱚᱰᱮ ᱚᱠᱟ ᱨᱮᱦᱚᱸ, ᱤᱧ ᱚᱠᱟᱨᱮ ᱢᱤᱱᱟᱹᱧ, ᱱᱚᱰᱮ ᱫᱚ ᱱᱟᱥᱮ ᱴᱟᱣᱟᱨ ᱱᱟᱥᱮ ᱠᱚᱢᱟᱣ ᱧᱚᱜ ᱮ ᱥᱟᱵᱟ ᱟᱨᱦᱚᱸ᱾ ᱦᱮᱸ᱾ ᱦᱮᱸ, ᱦᱮᱸ᱾ ᱟᱨ ᱠᱚᱭᱮᱠ ᱫᱤᱱ ᱠᱷᱚᱱ ᱟᱹᱰᱤ ᱟᱸᱴᱮ ᱰᱤᱥᱴᱟᱵ ᱮᱫ ᱠᱟᱱ ᱜᱮᱭᱟ ᱱᱤᱭᱟᱹ ᱚᱠᱟ ᱱᱚᱰᱮ ᱵᱷᱳᱲᱟ ᱟᱞᱮ ᱤᱱᱰᱤᱭᱟ ᱨᱮᱫᱚ, ᱛᱚ ᱚᱱᱟ ᱟᱹᱰᱤ ᱟᱸᱴᱮ ᱰᱤᱥᱴᱟᱵ ᱮᱫᱟ᱾ ᱦᱮᱸ, ᱦᱮᱸ᱾ ᱮᱭᱟᱨᱴᱮᱞ ᱚᱠᱟᱴᱟᱜ ᱢᱮᱱᱟᱜᱼᱟ, ᱚᱱᱟᱴᱟᱜ ᱱᱚᱰᱮ ᱢᱚᱡᱽ ᱜᱮ ᱪᱟᱞᱟᱜ ᱠᱟᱱ ᱛᱟᱦᱮᱱᱟ᱾ ᱱᱤᱛᱚᱜ ᱮᱭᱟᱨᱴᱮᱞ ᱱᱚᱰᱮ ᱵᱟᱝ ᱪᱟᱞᱟᱜ ᱠᱟᱱ ᱛᱟᱦᱮᱱᱟ ᱢᱚᱡᱽ, ᱱᱤᱛᱚᱜ ᱚᱱᱟ ᱮᱭᱟᱨᱴᱮᱞ ᱜᱮ ᱢᱚᱡᱽ ᱪᱟᱞᱟᱜ ᱠᱟᱱᱟ᱾ ᱟᱪᱪᱷᱟ᱾ ᱦᱮᱸ, ᱟᱞᱮ ᱵᱟᱝᱞᱟ ᱫᱤᱥᱚᱢ ᱨᱮᱦᱚᱸ ᱚᱱᱟ ᱜᱨᱟᱢᱤᱱ ᱤᱭᱟᱹ, ᱢᱟᱱᱮ ᱟᱹᱰᱤ ᱟᱸᱴ ᱜᱮ ᱱᱤᱛ ᱨᱮ ᱟᱹᱰᱤ ᱟᱸᱴ ᱜᱮ ᱥᱩᱯᱤᱨ ᱥᱚᱢᱚᱥᱥᱟ ᱦᱩᱭᱩᱜᱚᱜ ᱠᱟᱱᱟ᱾ ᱟᱪᱪᱷᱟ, ᱟᱪᱪᱷᱟ᱾ ᱢᱟᱱᱮ ᱛᱷᱚᱲᱟ ᱛᱷᱚᱲᱟ ᱧᱟᱢᱚᱜ ᱠᱟᱱ, ᱫᱤᱱᱮᱨ ᱵᱮᱞᱟ ᱟᱞᱮ ᱱᱚᱰᱮ ᱟᱨᱦᱚᱸ ᱥᱚᱢᱚᱥᱥᱟ᱾ ᱦᱮᱸ᱾ ᱟᱫᱚ ᱛᱟᱦᱞᱮ ᱵᱟᱦᱟ ᱫᱚ ᱛᱟᱦᱞᱮ ᱛᱤᱥ ᱠᱷᱚᱡ ᱱᱚᱝᱠᱟ ᱦᱚᱪᱚᱭᱮᱫᱟᱭ, ᱵᱟᱦᱟ ᱵᱟᱭ ᱦᱩᱭ ᱦᱚᱪᱚᱣᱟᱜ ᱠᱟᱱᱟ ᱛᱤᱥ ᱠᱷᱚᱡ? ᱵᱟᱦᱟ ᱵᱚᱪᱷᱚᱨ᱾ ᱯᱨᱚᱛᱷᱚᱢ 3 ᱵᱚᱪᱷᱚᱨ᱾ 3 ᱵᱚᱪᱷᱚᱨ ᱤᱧᱟᱹᱜ ᱟᱹᱰᱤ ᱠᱩᱨᱩᱢᱩᱴᱩ ᱛᱮ ᱚᱱᱟ ᱵᱟᱦᱟ ᱞᱮ ᱟᱞᱮᱭᱟᱜ ᱢᱤᱫᱴᱮᱡ ᱤᱭᱟᱹ, ᱢᱟᱱᱮ ᱵᱟᱦᱟ ᱠᱚᱢᱤᱴᱤ ᱜᱚᱴᱷᱚᱱ ᱠᱟᱛᱷᱟ ᱛᱟᱦᱮᱸ ᱠᱟᱱᱟ ᱯᱨᱟᱭ᱾ ᱟᱪᱪᱷᱟ᱾ ᱱᱚᱣᱟ 23 ᱪᱟᱞᱟᱜ ᱠᱟᱱᱟ ᱛᱚ, ᱚᱱᱟ ᱫᱚ ᱯᱟᱥᱮᱡ 18 ᱥᱮᱫ᱾ ᱟᱪᱪᱷᱟ, ᱟᱪᱪᱷᱟ᱾ 18 ᱥᱟᱞ ᱥᱮᱫ᱾ ᱟᱪᱪᱷᱟ᱾ ᱟᱫᱚ ᱤᱧ ᱠᱟᱹᱢᱤ ᱠᱟᱱ ᱛᱟᱦᱮᱸᱱᱟ ᱱᱚᱣᱟ ᱤᱭᱟᱹ ᱨᱮ, ᱢᱟᱱᱮ ᱤᱧ ᱫᱚ ᱨᱟᱡᱽᱥᱟᱦᱤ ᱵᱤᱵᱷᱟᱜᱽ, ᱤᱧᱟᱹᱜ ᱚᱲᱟᱜ ᱫᱚ ᱯᱨᱟᱭ ᱜᱟᱹᱰᱤ ᱛᱮ 6-7 ᱜᱷᱚᱱᱴᱟ ᱦᱤᱡᱩᱜ ᱦᱩᱭᱩᱜᱼᱟ᱾ ᱟᱪᱪᱷᱟ᱾ ᱟᱫᱚ ᱱᱚᱰᱮᱧ ᱠᱟᱹᱢᱤᱭᱟ ᱟᱹᱰᱤ ᱫᱤᱱ ᱠᱷᱚᱡ ᱜᱮ, ᱢᱟᱱᱮ 2004 ᱥᱟᱞ ᱠᱷᱚᱱ ᱠᱟᱹᱢᱤᱭᱟ ᱨᱟᱡᱽᱥᱟᱦᱤ ᱨᱮ᱾ ᱟᱪᱪᱷᱟ᱾ ᱟᱫᱚ ᱤᱧ ᱚᱲᱟᱜ ᱨᱮ ᱯᱚᱫᱚᱠᱷᱮᱯ ᱤᱧ ᱦᱟᱛᱟᱣᱟ, ᱢᱮᱞᱟ ᱨᱚᱠᱚᱢ ᱠᱟᱨᱡᱚᱠᱨᱚᱢ, ᱡᱚᱱᱚᱥᱮᱵᱟ ᱢᱩᱞᱚᱠ ᱚᱱᱮᱠ ᱠᱤᱪᱷᱩᱧ ᱠᱚᱨᱟᱣ ᱠᱟᱫᱟ᱾ ᱦᱮᱸ, ᱦᱮᱸ, ᱵᱩᱡᱷᱟᱹᱣ ᱫᱟᱲᱮᱭᱟᱜ ᱠᱟᱹᱱᱟᱹᱧ᱾ ᱧᱮᱞ ᱫᱟᱲᱮᱭᱟᱜ ᱠᱟᱱᱟ᱾ ᱦᱮᱸ, ᱦᱮᱸ, ᱚᱱᱟ ᱠᱚᱫᱚ ᱤᱧᱟᱹᱜ ᱟᱫᱚ ᱚᱱᱟ ᱤᱭᱟᱹ ᱵᱟᱦᱟ ᱠᱚᱢᱤᱴᱤ ᱫᱚ ᱵᱮᱱᱟᱣ ᱥᱟᱹᱛ ᱞᱮᱱ ᱛᱟᱯᱮᱭᱟ ᱥᱮ ᱵᱟᱝ ᱛᱟᱦᱞᱮ? ᱦᱮᱸ, ᱟᱫᱚ ᱱᱟᱜ ᱤᱧ ᱞᱟᱹᱭᱟᱢ ᱠᱟᱱᱟ, ᱛᱷᱚᱲᱟ ᱜᱟᱱ ᱟᱞᱚ ᱦᱩᱭᱩᱜᱚᱜ᱾ ᱟᱪᱪᱷᱟ, ᱟᱪᱪᱷᱟ᱾ 2000, ᱡᱩᱫᱤ ᱟᱢᱟᱜ ᱯᱷᱳᱱ ᱨᱮ ᱢᱚᱡᱽ ᱮᱢ ᱟᱸᱡᱚᱢ ᱫᱟᱲᱮᱭᱟᱜᱼᱟ ᱯᱚᱨᱮ ᱦᱟᱸᱜ᱾ ᱦᱮᱸ, ᱦᱮᱸ, ᱨᱮᱠᱚᱨᱰᱮᱫ ᱠᱟᱹᱱᱟᱹᱧ ᱦᱟᱸᱜ᱾ ᱟᱪᱪᱷᱟ, ᱴᱷᱤᱠ ᱜᱮᱭᱟ᱾ ᱦᱮᱸ, ᱦᱮᱸ᱾ ᱢᱟᱱᱮ ᱢᱚᱴᱟᱢᱩᱴᱤ ᱤᱧᱟᱹᱜ ᱫᱷᱟᱨᱚᱱᱟ ᱡᱮ 2018 ᱥᱟᱞ ᱟᱡ ᱵᱟᱵᱟ ᱡᱮᱛᱮ ᱤᱧᱟᱹᱜ ᱧᱩᱛᱩᱢ ᱢᱟ ᱨᱚᱢᱮᱥ ᱮᱢ ᱵᱟᱰᱟᱭ ᱜᱮᱭᱟ, ᱟᱫᱚ ᱦᱚᱦᱚ ᱠᱟᱛᱮ ᱢᱤᱛᱟᱹᱧ ᱠᱟᱱᱟᱭ ᱱᱚᱝᱠᱟ, ᱦᱮᱸ, ᱢᱤᱫ ᱥᱚᱢᱚᱭ ᱵᱟᱰᱟᱭᱟ, ᱢᱮᱛᱟᱫᱤᱧᱟᱹ᱾ ᱟᱪᱪᱷᱟ᱾ ᱟᱫᱚᱭ ᱢᱮᱱ ᱠᱮᱫᱟ ᱡᱮ ᱟᱢ ᱟᱨ ᱤᱧ ᱵᱟᱱᱟ ᱦᱚᱲ ᱛᱮ ᱡᱩᱫᱤ ᱤᱧᱤᱧ ᱢᱮᱛᱟᱫᱮᱭᱟ ᱡᱮ ᱤᱧ ᱢᱟᱧ ᱪᱟᱹᱠᱨᱤ ᱠᱟᱱ, ᱪᱟᱹᱠᱨᱤ ᱚᱵᱚᱥᱛᱷᱟ ᱨᱮ ᱵᱟᱦᱟ ᱯᱚᱨᱚᱵᱽ ᱞᱟᱹᱜᱤᱫ ᱤᱧ ᱛᱤᱱᱟᱹᱜ ᱜᱟᱱ ᱤᱧ ᱠᱟᱹᱢᱤ ᱫᱟᱲᱮᱭᱟᱜᱼᱟ, ᱱᱤᱡᱮ ᱵᱟᱹᱧ ᱢᱮᱱ ᱫᱟᱲᱮᱭᱟᱜ ᱠᱟᱱᱟ, ᱚᱱᱠᱟ᱾ ᱟᱪᱪᱷᱟ, ᱟᱪᱪᱷᱟ᱾ ᱟᱫᱚ ᱩᱱ ᱡᱚᱠᱷᱚᱱ ᱩᱱᱤ ᱢᱮᱱ ᱠᱮᱫᱟᱭ ᱡᱮ ᱟᱢ ᱠᱩᱨᱩᱢᱩᱴᱩᱭ ᱠᱷᱟᱡ ᱟᱨ ᱟᱢ ᱡᱩᱫᱤ ᱵᱟᱢ ᱮᱢ ᱠᱷᱟᱡ, ᱥᱚᱝᱜᱚ ᱵᱟᱢ ᱮᱢ ᱠᱷᱟᱡ, ᱛᱟᱦᱚᱞᱮ ᱠᱷᱟᱱ ᱫᱚ ᱥᱚᱢᱵᱷᱚᱵ ᱜᱮ ᱵᱟᱝ ᱠᱟᱱᱟ᱾ ᱟᱪᱪᱷᱟ᱾ ᱠᱟᱨᱚᱱ ᱵᱟᱦᱟ ᱥᱚᱢᱵᱚᱱᱫᱷᱮ ᱫᱚ ᱪᱮᱫ ᱦᱚᱸ ᱡᱚᱱᱚᱥᱮᱵᱟ ᱢᱩᱞᱚᱠ ᱤᱧ ᱠᱟᱹᱢᱤ ᱠᱟᱫᱟ, ᱟᱢ ᱢᱤᱫᱴᱮᱱ ᱢᱚᱴᱟᱢᱩᱴᱤ ᱞᱤᱰᱟᱨ ᱦᱚᱲ ᱠᱟᱱᱟᱢ, ᱦᱟᱱᱛᱮ ᱱᱟᱛᱮᱢ ᱠᱟᱹᱢᱤ ᱵᱟᱲᱟᱭᱟ, ᱟᱫᱚ ᱟᱢᱮᱢ ᱢᱮᱱᱮᱫ ᱢᱮᱱ ᱠᱮᱫ ᱠᱷᱟᱡ ᱟᱫᱚᱭ ᱢᱮᱱᱫᱟ, "ᱴᱷᱤᱠ ᱜᱮᱭᱟ, ᱛᱟᱦᱞᱮ ᱟᱢ ᱠᱟᱛᱷᱟᱢ ᱮᱢ ᱠᱷᱟᱡ ᱛᱟᱦᱞᱮ ᱞᱟᱝ ᱠᱚᱨᱟᱣᱟ᱾" ᱯᱨᱚᱛᱷᱚᱢ ᱫᱤᱠᱮ ᱟᱹᱞᱤᱧᱟᱜ ᱱᱚᱣᱟ ᱜᱟᱞᱢᱟᱨᱟᱣ ᱦᱩᱭᱱᱟ, ᱟᱫᱚ ᱩᱱᱠᱩ ᱤᱧ ᱦᱚᱧ ᱨᱟᱹᱡᱤᱭᱮᱱᱟ᱾ ᱟᱪᱪᱷᱟ᱾ ᱨᱟᱹᱡᱤ ᱠᱟᱛᱮ ᱟᱫᱚ ᱟᱞᱮ ᱞᱮ ᱜᱟᱞᱢᱟᱨᱟᱣ ᱠᱮᱫᱟ ᱠᱚ, ᱚᱠᱟ ᱴᱷᱮᱱ ᱡᱟᱦᱮᱨ ᱜᱟᱲ ᱢᱮᱱᱟᱜ ᱛᱟᱞᱮ ᱚᱸᱰᱮ ᱯᱚᱨᱚᱵᱽ ᱫᱚ, ᱦᱮᱸ᱾ ᱟᱯᱮ ᱫᱚ ᱢᱚᱡᱽ ᱫᱚ ᱵᱟᱝ, ᱜᱚᱴᱟ ᱜᱨᱟᱢ ᱨᱮᱱ ᱵᱟ ᱜᱚᱴᱟ ᱟᱛᱳ ᱨᱮᱱ ᱵᱚᱱ ᱢᱤᱫᱴᱷᱮᱡ ᱠᱚ ᱠᱟᱛᱮ ᱟᱨ ᱢᱤᱫᱴᱮᱱ ᱠᱟᱨᱡᱚᱠᱚᱨᱤ ᱠᱚᱢᱤᱴᱤ ᱵᱚᱱ ᱜᱚᱴᱷᱚᱱᱟ᱾ ᱟᱪᱪᱷᱟ᱾ ᱠᱚᱢᱤᱴᱤ ᱜᱚᱴᱷᱚᱱ ᱠᱟᱛᱮ ᱛᱟᱨᱯᱚᱨᱮ ᱟᱵᱚ ᱫᱚ ᱚᱱᱟ ᱵᱟᱦᱟ ᱯᱚᱨᱚᱵᱽ ᱵᱚᱱ ᱠᱚᱨᱟᱣ ᱞᱮᱠᱷᱟᱱ ᱵᱷᱟᱜᱮ ᱪᱮᱫᱟᱜ ᱵᱟᱝᱢᱟ ᱠᱷᱟᱡ ᱛᱟᱦᱞᱮ ᱡᱚᱛᱚ ᱦᱚᱲᱟᱜ ᱢᱚᱱ ᱵᱟᱝ ᱵᱟᱹᱲᱤᱡᱚᱜᱼᱟ ᱮᱵᱚᱝ ᱡᱚᱛᱚ ᱠᱟᱹᱢᱤ ᱦᱩᱭ ᱫᱟᱲᱮᱭᱟᱜᱼᱟ᱾ ᱦᱮᱸ, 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 ᱦᱮᱸ᱾ ᱩᱫᱽᱫᱮᱥᱥᱚ ᱫᱚ ᱚᱱᱟ ᱠᱟᱱᱟ, ᱵᱟᱦᱟ ᱠᱚᱢᱤᱴᱤ ᱵᱮᱱᱟᱣ ᱞᱟᱹᱜᱤᱫ ᱫᱚ᱾ ᱦᱮᱸ, ᱦᱮᱸ, ᱟᱫᱚ ᱚᱱᱟ ᱥᱟᱶᱛᱮ ᱦᱮᱸ, ᱦᱮᱸ᱾ ᱡᱮ ᱥᱩᱵᱤᱫᱷᱟ ᱟᱨᱦᱚᱸ ᱢᱚᱡᱽ ᱢᱚᱡᱽ ᱮᱱᱮᱡ ᱥᱮᱨᱮᱧ ᱢᱟᱨᱮ ᱢᱟᱨᱮ ᱠᱚ ᱧᱟᱢᱚᱜᱚᱜᱼᱟ᱾ ᱟᱸᱡᱚᱢᱚᱜ᱾ ᱟᱨ ᱚᱱᱟ ᱵᱷᱤᱛᱨᱤ ᱨᱮ ᱤᱧ ᱡᱟᱹᱥᱛᱤ ᱡᱳᱨ ᱠᱤᱫᱤᱧᱟ ᱥᱮ ᱡᱮ ᱨᱚᱵᱤᱱ ᱫᱚ ᱟᱹᱰᱤ ᱟᱸᱴ ᱜᱮ ᱞᱤᱪᱟᱹᱲ ᱜᱮᱭᱟ, ᱟᱹᱰᱤ ᱟᱸᱴ ᱜᱮ ᱠᱷᱟᱨᱟᱯ ᱜᱮᱭᱟ᱾ ᱟᱪᱪᱷᱟ᱾ ᱠᱟᱨᱚᱱ ᱫᱚ ᱦᱩᱭᱩᱜ ᱠᱟᱱᱟ, ᱵᱟᱝᱞᱟ ᱫᱤᱥᱚᱢ ᱨᱮ ᱡᱟᱛᱤᱭᱚ ᱟᱹᱫᱤᱵᱟᱹᱥᱤ ᱯᱚᱨᱤᱥᱚᱫ ᱧᱩᱛᱩᱢ ᱛᱮ ᱢᱤᱫᱴᱮᱱ ᱢᱮᱱᱟᱜᱼᱟ᱾ ᱫᱤᱠᱩ ᱠᱚ ᱥᱚᱦᱚᱡᱳᱜᱤᱛᱟ ᱠᱟᱛᱮ᱾ ᱟᱨ ᱚᱱᱟ ᱡᱟᱹᱛᱤᱭᱚ ᱟᱹᱫᱤᱵᱟᱹᱥᱤ ᱯᱚᱨᱤᱥᱚᱫ ᱧᱩᱛᱩᱢ ᱛᱮ ᱟᱹᱫᱤᱵᱟᱹᱥᱤ ᱠᱚ ᱱᱤᱭᱮ ᱵᱤᱜᱚᱛᱚ 30-35 ᱵᱚᱪᱷᱚᱨ ᱫᱷᱚᱨᱮ ᱵᱮᱵᱽᱥᱟ ᱟᱠᱟᱫᱟᱭ᱾ ᱟᱹᱫᱤᱵᱟᱹᱥᱤ ᱠᱚ ᱧᱩᱛᱩᱢ ᱟᱠᱟᱫ ᱠᱚᱣᱟᱭ, ᱵᱮᱵᱽᱥᱟ ᱟᱠᱟᱫ, ᱢᱮᱱᱠᱷᱟᱱ ᱟᱹᱫᱤᱵᱟᱹᱥᱤ ᱞᱟᱹᱜᱤᱫ ᱪᱮᱫ ᱦᱚᱸ ᱵᱟᱭ ᱪᱤᱠᱟᱹ ᱟᱠᱟᱫᱟ, ᱵᱟᱭ ᱪᱤᱠᱟᱹ ᱟᱠᱟᱫ ᱠᱟᱨᱚᱱ ᱠᱮᱫᱟ ᱠᱚ, ᱟᱨ ᱩᱱᱤᱭᱟᱜ ᱫᱚᱞ ᱨᱮᱫᱚ ᱵᱟᱹᱱᱩᱜ ᱠᱚᱣᱟ, ᱩᱱᱤᱭᱟᱜ ᱦᱚᱲ ᱦᱚᱸ ᱵᱟᱠᱚ ᱧᱮᱞᱮᱫ ᱠᱟᱱᱟ ᱡᱮ ᱡᱚᱱᱚᱯᱨᱤᱭᱚᱛᱟ ᱵᱟᱹᱱᱩᱜ ᱛᱟᱭᱟ, ᱤᱧ ᱵᱟᱝᱠᱷᱟᱱ ᱵᱟᱭ ᱫᱟᱲᱮᱭᱟᱜᱼᱟ᱾ ᱡᱮ ᱟᱢ ᱡᱩᱫᱤ ᱥᱟᱛᱷᱮᱢ ᱛᱟᱦᱮᱱ ᱠᱷᱟᱱ ᱛᱟᱦᱚᱞᱮ ᱵᱟᱦᱟ ᱯᱚᱨᱚᱵᱽ ᱦᱩᱭᱩᱜᱼᱟ, ᱵᱟᱝᱠᱷᱟᱱ ᱫᱚ ᱵᱟᱝ ᱦᱩᱭᱩᱜᱼᱟ᱾ ᱟᱪᱪᱷᱟ᱾ ᱟᱫᱚ ᱤᱧ ᱥᱚᱸᱜᱮ ᱠᱟᱛᱮ ᱜᱮ ᱟᱞᱮ ᱛᱤᱱᱟᱹᱜ ᱢᱟᱹᱡᱷᱤ ᱠᱚ ᱛᱟᱦᱮᱸ ᱠᱟᱱ, ᱩᱱᱟᱹᱜ ᱢᱟᱹᱡᱷᱤ ᱞᱮ ᱦᱚᱦᱚᱣᱟᱫ ᱠᱚᱣᱟ᱾ ᱦᱚᱦᱚ ᱠᱟᱛᱮ ᱟᱭᱢᱟ ᱢᱟᱹᱡᱷᱤ ᱫᱚ ᱵᱟᱠᱚ ᱥᱩᱨ ᱞᱮᱱᱟ᱾ ᱠᱟᱨᱚᱱ ᱫᱚ ᱦᱩᱭᱩᱜ ᱠᱟᱱᱟ, ᱩᱱᱠᱩ ᱩᱱᱤ ᱵᱟᱠᱚ ᱠᱩᱥᱤᱣᱟᱭᱟ, ᱚᱱᱟᱛᱮ ᱵᱟᱠᱚ ᱥᱩᱨ ᱞᱮᱱᱟ᱾ ᱟᱪᱪᱷᱟ᱾ ᱮᱱᱛᱮ ᱨᱮᱦᱚᱸ ᱤᱧᱟᱹᱜ ᱜᱚᱲᱚ ᱛᱮ ᱤᱧ ᱠᱤᱪᱷᱩ ᱦᱚᱲ ᱦᱚᱦᱚ ᱡᱟᱣᱨᱟ ᱠᱟᱛᱮ, ᱥᱚᱪᱤᱵᱽ ᱫᱚ ᱤᱧ ᱜᱮ ᱯᱨᱚᱛᱷᱚᱢᱤᱧ ᱦᱩᱭᱱᱟ᱾ ᱦᱮᱸ, ᱦᱮᱸ, ᱦᱮᱸ᱾ ᱟᱨ ᱟᱹᱰᱤ ᱢᱚᱡᱟᱭ᱾ ᱵᱟᱦᱟ ᱯᱚᱨᱚᱵᱽ ᱞᱮ ᱦᱩᱭ ᱦᱚᱪᱚᱭᱟ᱾ ᱟᱫᱚ ᱡᱚᱛᱚ ᱦᱩᱭᱱᱟ᱾ ᱱᱚᱣᱟ ᱵᱟᱦᱟ ᱯᱚᱨᱚᱵᱽ ᱨᱮ ᱥᱟᱱᱟᱢ ᱟᱛᱳ ᱨᱮᱱ ᱡᱚᱛᱚ ᱦᱚᱲ ᱵᱚᱱ ᱡᱟᱣᱨᱟ ᱠᱚᱣᱟ ᱟᱨ ᱡᱚᱛᱚ ᱦᱚᱲ ᱵᱚᱱ ᱫᱚᱞ ᱨᱮᱵᱚᱱ ᱤᱱᱵᱷᱚᱞᱵᱷ ᱠᱚᱣᱟ᱾ ᱟᱪᱪᱷᱟ᱾ ᱛᱟᱦᱚᱞᱮ ᱠᱷᱟᱱ ᱟᱵᱚᱣᱟᱜ ᱢᱚᱡᱽ ᱦᱩᱭᱩᱜᱚᱜᱼᱟ, ᱮᱵᱚᱝ ᱦᱚᱲ ᱦᱚᱸ ᱵᱟᱠᱚ ᱫᱚᱥᱟᱨᱚᱯ ᱵᱚᱱᱟ᱾ ᱛᱟᱨᱯᱚᱨᱮ ᱦᱚᱲ ᱵᱟᱠᱚ ᱢᱮᱱᱟ ᱡᱮ ᱤᱧ ᱫᱚ ᱩᱱᱤᱭᱟᱜ ᱤᱭᱟᱹ ᱨᱮ ᱵᱟᱹᱧ ᱪᱟᱞᱟᱜᱼᱟ᱾ ᱠᱷᱩᱥᱤ ᱠᱚ ᱛᱟᱦᱮᱱᱟ᱾ ᱠᱷᱩᱥᱤ ᱠᱚ ᱛᱟᱦᱮᱱᱟ, ᱟᱫᱚ ᱵᱮᱥ, ᱚᱱᱠᱟ ᱠᱟᱛᱷᱟ ᱱᱟᱯᱟᱭᱟᱜ ᱠᱟᱱᱟ᱾ ᱦᱮᱸ, ᱟᱫᱚ ᱚᱱᱠᱟ ᱠᱟᱛᱷᱟ ᱦᱩᱭᱮᱱ ᱠᱷᱟᱡ ᱯᱚᱨᱚᱵᱚᱨᱛᱤ ᱨᱮ ᱩᱱᱤ ᱨᱚᱵᱤᱱ ᱩᱱ ᱡᱚᱠᱷᱟᱱ ᱫᱚ ᱠᱷᱩᱫᱩ ᱤᱭᱟᱹ ᱠᱚᱢᱤᱴᱤ ᱫᱚ ᱵᱟᱝ ᱦᱩᱭ ᱞᱮᱱᱟ, ᱢᱟᱱᱮ ᱟᱪᱪᱷᱟ, ᱚᱱᱠᱟ ᱡᱮᱱᱟᱨᱮᱞ ᱜᱟᱞᱢᱟᱨᱟᱣ ᱠᱟᱛᱮ ᱢᱚᱡᱽ ᱠᱚᱢᱤᱴᱤ ᱵᱚᱱ ᱜᱚᱴᱷᱚᱱᱟ, ᱠᱤᱱᱛᱩ ᱜᱚᱴᱷᱚᱱ ᱠᱮᱫᱟ ᱪᱮᱫ ᱞᱮᱠᱟ, ᱟᱠᱚ ᱯᱚᱨᱤᱵᱟᱨ ᱵᱷᱤᱛᱨᱤ ᱨᱮ, ᱢᱟᱱᱮ ᱯᱚᱨᱤᱵᱟᱨ ᱛᱚᱱᱛᱨᱚ ᱠᱮᱫᱟᱭ᱾ ᱟᱡᱨᱮᱱ ᱠᱚᱲᱟ ᱜᱮ ᱥᱮᱠᱨᱮᱴᱟᱨᱤ, ᱟᱡᱨᱮᱱ ᱡᱟᱶᱟᱭ ᱠᱚᱲᱟ ᱜᱮ ᱠᱮᱥᱤᱭᱟᱨ, ᱚᱱᱠᱟ ᱛᱮᱭᱟᱨ ᱠᱮᱫ ᱠᱚᱣᱟ ᱟᱨᱠᱤ᱾ ᱢᱟᱱᱮ ᱟᱪᱪᱷᱟ᱾ ᱛᱟᱦᱞᱮ ᱟᱞᱮ ᱫᱚ ᱵᱟᱞᱮ ᱵᱟᱲᱟᱭ ᱠᱟᱱ ᱛᱟᱦᱮᱸᱱᱟ᱾ ᱵᱟᱝᱞᱟ ᱫᱤᱥᱚᱢ᱾ ᱫᱤᱥᱚᱢ ᱨᱮ ᱪᱮᱫ ᱱᱚᱜᱼᱚᱭ ᱵᱟᱝᱞᱟ ᱫᱤᱥᱚᱢ ᱟᱹᱫᱤᱵᱟᱹᱥᱤ ᱡᱟᱦᱟᱸ ᱯᱚᱨᱤᱥᱚᱫᱮ ᱜᱚᱴᱷᱚᱱ ᱠᱮᱫ, ᱱᱚᱣᱟ ᱪᱮᱫ ᱵᱟᱝᱞᱟ ᱫᱤᱥᱚᱢ ᱥᱚᱨᱠᱟᱨ ᱩᱱᱤ ᱱᱚᱣᱟ ᱟᱹᱫᱤᱵᱟᱹᱥᱤ ᱤᱫᱤ ᱠᱟᱛᱮ ᱡᱟᱦᱟᱱᱟᱜ ᱚᱱᱠᱟ ᱯᱨᱚᱡᱮᱠᱴ ᱥᱮ ᱱᱤᱱᱟᱹᱜ ᱠᱟᱨᱳᱲ ᱦᱟᱡᱟᱨ ᱴᱟᱠᱟ ᱱᱚᱝᱠᱟ ᱵᱤᱞᱮ ᱯᱟᱥᱟ? ᱱᱚᱝᱠᱟ ᱢᱤᱫᱴᱮᱡ ᱢᱮᱱᱟᱜ ᱵᱤᱮᱱᱯᱤ, ᱦᱮᱸ, ᱦᱮᱸ, ᱦᱮᱸ᱾ ᱟᱨ ᱢᱤᱫᱴᱮᱡ ᱢᱮᱱᱟᱜ ᱡᱟᱹᱛᱤᱭᱚ ᱯᱟᱨᱴᱤ᱾ ᱚᱱᱟ ᱥᱮᱞᱮᱫ ᱛᱮ ᱟᱨ ᱢᱤᱫᱴᱮᱡ ᱫᱚᱞ ᱢᱮᱱᱟᱜᱼᱟ, ᱩᱯᱚᱫᱚᱞ ᱢᱮᱱᱟᱜᱼᱟ, ᱚᱱᱟ ᱫᱚ ᱦᱩᱭᱩᱜ ᱠᱟᱱᱟ ᱯᱟᱨᱴᱤ᱾ ᱟᱪᱪᱷᱟ᱾ ᱟᱨ ᱚᱱᱟ ᱨᱮᱱ ᱯᱨᱮᱥᱤᱰᱮᱱᱴ ᱟᱹᱰᱤ ᱫᱤᱱ ᱠᱚ ᱟᱹᱪᱩᱨᱚᱜ ᱠᱟᱱ ᱛᱟᱦᱮᱸᱫ, ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱩᱱᱤ ᱫᱚᱭ ᱢᱮᱛᱟ ᱫᱮᱭᱟ ᱡᱮ ᱢᱤᱫᱴᱮᱱ ᱟᱹᱫᱤᱵᱟᱹᱥᱤ ᱧᱩᱛᱩᱢ ᱛᱮ ᱢᱤᱫᱴᱮᱱ ᱫᱚᱞ ᱜᱚᱴᱷᱚᱱ ᱢᱮ᱾ ᱫᱚᱞ ᱜᱚᱴᱷᱚᱱ ᱛᱟᱦᱞᱮ ᱢᱮ᱾ ᱫᱚᱞ ᱜᱚᱴᱷᱚᱱ, ᱛᱟᱦᱞᱮ ᱠᱷᱟᱱ ᱚᱱᱟ ᱫᱚᱞ ᱜᱚᱴᱷᱚᱱ ᱞᱮᱠᱷᱟᱱ ᱩᱱᱠᱩ ᱫᱚᱞ ᱱᱤᱭᱮ ᱟᱢ ᱤᱧ ᱥᱟᱶᱛᱮᱢ ᱡᱚᱯᱲᱟᱣ ᱫᱟᱲᱮᱭᱟᱜᱼᱟ, ᱛᱟᱦᱞᱮ ᱟᱯᱮᱭᱟᱜ ᱚᱫᱷᱤᱠᱟᱨ ᱮᱢᱟ᱾ ᱟᱫᱚ ᱩᱱᱤ ᱢᱮᱱ ᱠᱮᱫᱟᱭ ᱵᱷᱳᱴ ᱥᱚᱢᱚᱭ ᱟᱹᱫᱤᱵᱟᱹᱥᱤ ᱠᱚᱣᱟᱜ ᱵᱷᱳᱴ ᱧᱟᱢᱚᱜᱚᱜᱼᱟ᱾ ᱤᱧ ᱡᱮ ᱫᱚᱞ ᱤᱧ ᱜᱚᱴᱷᱚᱱᱟ᱾ ᱦᱮᱸ᱾ ᱱᱤᱭᱟᱹ ᱥᱚᱢᱚᱭ ᱟᱨᱠᱤ ᱚᱱᱟ ᱵᱟᱝᱞᱟᱫᱮᱥ ᱟᱹᱫᱤᱵᱟᱹᱥᱤ ᱯᱚᱨᱤᱥᱚᱫᱽ, ᱱᱚᱣᱟ ᱤᱫᱤ ᱠᱟᱛᱮ ᱵᱷᱳᱴ ᱥᱚᱢᱚᱭ ᱵᱷᱳᱴ ᱧᱟᱢᱚᱜᱚᱜᱼᱟ ᱟᱹᱫᱤᱵᱟᱹᱥᱤ ᱠᱚᱣᱟᱜ᱾ ᱚᱱᱟ ᱦᱚᱸᱛᱚ ᱢᱤᱫᱴᱮᱡ ᱩᱫᱽᱫᱮᱥᱥᱚ᱾ ᱩᱱᱤ ᱢᱤᱫ ᱥᱚᱢᱚᱭ ᱞᱟᱹᱴᱩ ᱫᱚᱞ ᱥᱟᱶᱛᱮ, ᱫᱚᱞ ᱥᱟᱶᱛᱮ ᱡᱳᱴ ᱠᱟᱛᱮ ᱚᱸᱰᱮ ᱪᱮᱥᱴᱟ ᱞᱮᱫᱟ ᱠᱚ᱾ ᱟᱫᱚ ᱪᱮᱥᱴᱟ ᱠᱟᱛᱮ ᱢᱤᱫ ᱫᱷᱟᱣ ᱮ ᱛᱤᱸᱜᱩ ᱞᱟᱜᱟ ᱞᱮᱱᱟ, ᱟᱞᱮ ᱮᱞᱟᱠᱟ ᱨᱮᱜᱮ ᱢᱤᱫ ᱫᱷᱟᱣ ᱛᱤᱸᱜᱩ ᱞᱟᱜᱟ ᱞᱮᱱᱟ, ᱢᱟᱱᱮ ᱵᱷᱳᱴ ᱦᱚᱸ ᱵᱟᱭ ᱧᱟᱢ ᱞᱮᱫᱟ ᱩᱱᱤᱭᱟᱜ ᱟᱥᱚᱱ ᱠᱟᱨᱚᱱ᱾ ᱟᱪᱪᱷᱟ, ᱟᱪᱪᱷᱟ, ᱟᱪᱪᱷᱟ᱾ 200 ᱵᱷᱳᱴ ᱦᱚᱸ ᱵᱟᱭ ᱧᱟᱢ ᱞᱮᱫᱟ ᱮᱵᱚᱝ ᱥᱮᱥ ᱨᱮ ᱤᱭᱟᱹ ᱠᱮᱫᱟᱭ, ᱢᱟᱱᱮ ᱪᱮᱫ, ᱢᱟᱱᱮ ᱵᱚᱭᱠᱚᱴ ᱠᱮᱫᱟᱭ, ᱢᱟᱱᱮ ᱵᱟᱭ ᱤᱭᱟᱹ ᱞᱮᱫᱟᱭ᱾ ᱟᱫᱚ ᱟᱪᱪᱷᱟ᱾ ᱱᱤᱛᱚᱜ ᱩᱱ ᱠᱷᱚᱡ ᱜᱮ ᱩᱱᱤ ᱵᱟᱠᱚ ᱠᱩᱥᱤᱭᱟᱜ ᱚᱱᱟᱛᱮ ᱱᱚᱰᱮ ᱵᱟᱝᱞᱟ ᱫᱤᱥᱚᱢ ᱨᱮ ᱦᱚᱲ ᱠᱚ ᱵᱤᱵᱷᱚᱠᱛᱚ ᱪᱟᱵᱟᱭᱮᱱᱟ᱾ ᱟᱨ ᱵᱟᱹᱱᱩᱜ ᱠᱚᱣᱟ᱾ ᱟᱨ ᱩᱱᱤ ᱫᱚ ᱱᱤᱛᱚᱜ ᱫᱚ ᱩᱱᱤ ᱡᱮᱴᱟᱧ ᱞᱟᱹᱭᱟᱫ ᱢᱮ ᱡᱮ ᱣᱟᱨᱠᱟᱨᱥ ᱯᱟᱨᱴᱤ ᱟᱭ, ᱣᱟᱨᱠᱟᱨᱥ ᱫᱚᱞ ᱠᱷᱚᱡ ᱜᱮ ᱴᱟᱠᱟ ᱯᱚᱭᱥᱟ ᱠᱚ ᱮᱢᱟᱣᱟᱭᱟ ᱡᱮ ᱫᱚᱞ ᱜᱚᱴᱷᱚᱱ ᱞᱟᱹᱜᱤᱫ, ᱦᱚᱲ ᱡᱟᱣᱨᱟ ᱠᱚ ᱞᱟᱹᱜᱤᱫ᱾ ᱦᱮᱸ, ᱦᱮᱸ᱾ ᱚᱱᱟ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ ᱦᱚᱲᱮ ᱡᱟᱣᱨᱟ ᱠᱚᱣᱟ ᱟᱨ ᱚᱱᱟ ᱣᱟᱨᱠᱟᱨᱥ ᱯᱟᱨᱴᱤ ᱨᱟᱥᱮᱫ ᱠᱷᱟᱱ ᱢᱮᱱᱮᱱ ᱯᱨᱮᱥᱤᱰᱮᱱᱴ ᱚᱱᱟ ᱮᱢᱟᱣᱟᱭᱟ᱾ ᱟᱪᱪᱷᱟ, ᱟᱨ ᱚᱱᱟ ᱴᱟᱠᱟ ᱫᱚ ᱟᱡ ᱮ ᱡᱚᱢᱟ, ᱡᱚᱱᱚᱜᱚᱱ ᱥᱮ ᱟᱹᱫᱤᱵᱟᱹᱥᱤ ᱵᱟᱭ ᱮᱢᱟᱣ ᱠᱚᱣᱟ᱾ ᱚᱱᱟ ᱠᱟᱨᱚᱱ ᱛᱮ ᱡᱚᱱᱚᱜᱚᱱ ᱠᱚ ᱩᱫᱽᱨᱟᱹᱣ ᱪᱟᱵᱟᱭᱮᱱᱟ, ᱩᱱᱤ ᱫᱚ ᱟᱨ ᱵᱟᱠᱚ ᱜᱚᱲᱚ ᱟᱭᱟ᱾ ᱟᱪᱪᱷᱟ, ᱟᱪᱪᱷᱟ, ᱟᱪᱪᱷᱟ᱾ ᱚᱸᱰᱮ ᱠᱷᱚᱡ ᱩᱱᱤᱭᱟᱜ ᱠᱚᱭ ᱟᱠᱟᱫ ᱠᱚᱣᱟ ᱚᱱᱟ ᱠᱚ ᱴᱟᱠᱟ ᱟᱨᱠᱤ᱾ ᱦᱮᱸ, ᱦᱮᱸ, ᱦᱮᱸ᱾ ᱡᱚᱱᱚᱯᱨᱤᱭᱚᱛᱟ ᱵᱟᱹᱱᱩᱜ ᱛᱟᱭ ᱠᱟᱨᱚᱱ ᱛᱮ ᱥᱮᱥ ᱨᱮ ᱩᱱᱤ, ᱤᱧ ᱜᱮ ᱨᱚᱲ ᱫᱤᱧ ᱠᱟᱱ ᱛᱟᱦᱮᱸ, ᱱᱤᱡᱮ ᱦᱚᱸ ᱵᱟᱹᱧ ᱵᱟᱲᱟᱭᱟ ᱡᱮ ᱚᱱᱟ ᱵᱟᱦᱟ ᱡᱚᱠᱷᱚᱱ ᱠᱚᱢᱤᱴᱤ ᱜᱚᱴᱷᱚᱱ ᱦᱩᱭᱱᱟ, ᱯᱨᱚᱛᱷᱚᱢ ᱵᱚᱪᱷᱚᱨ ᱤᱧ ᱥᱚᱫᱚᱥᱥᱚ ᱥᱚᱪᱤᱵᱽ ᱤᱧ ᱦᱩᱭᱱᱟ, ᱟᱨ ᱤᱧ ᱫᱚᱦᱚ ᱠᱮᱫᱟ ᱡᱮ ᱡᱚᱛᱚ ᱦᱚᱲ ᱵᱚᱱ ᱡᱚᱯᱲᱟᱣ ᱠᱚᱣᱟ, ᱠᱤᱱᱛᱩ ᱵᱟᱭ ᱤᱭᱟᱹ ᱞᱮᱫᱟ, ᱵᱷᱤᱛᱨᱤ ᱵᱷᱤᱛᱨᱤ ᱛᱮ ᱪᱮᱥᱴᱟ ᱠᱮᱫᱟᱭ, ᱠᱚᱢᱤᱴᱤ ᱛᱮᱭᱟᱨ ᱠᱮᱫ ᱠᱚᱣᱟ, ᱟᱞᱮ ᱵᱟᱭ ᱵᱟᱲᱟᱭ ᱦᱚᱪᱚ ᱞᱮᱫ ᱞᱮᱭᱟ᱾ ᱛᱟᱨᱯᱚᱨᱮ ᱡᱚᱠᱷᱚᱱ ᱩᱱᱠᱩ ᱢᱚᱱᱛᱨᱤ ᱠᱚ ᱥᱟᱶᱛᱮ ᱱᱤᱛᱚᱜ ᱠᱮᱫᱟᱭ ᱡᱮ ᱟᱞᱮ ᱱᱚᱰᱮ ᱥᱟᱱᱛᱟᱞ ᱵᱤᱞᱩᱯᱛᱚᱜ ᱠᱟᱱᱟ, ᱚᱱᱟ ᱥᱟᱵ ᱨᱟᱠᱟᱵ ᱞᱟᱹᱜᱤᱫ ᱠᱟᱛᱮ ᱢᱮᱱ ᱠᱮᱫᱟ ᱡᱮ ᱴᱷᱤᱠ ᱜᱮᱠᱚ ᱮᱢᱚᱜᱚᱜᱼᱟ᱾ ᱦᱮᱸ᱾ ᱟᱫᱚ ᱯᱨᱟᱭ ᱵᱚᱪᱷᱚᱨ ᱯᱨᱟᱭ 5 ᱞᱟᱠᱷ ᱞᱮᱠᱟ ᱴᱟᱠᱟ ᱡᱟᱣᱨᱟ ᱞᱮᱱᱟ᱾ ᱡᱟᱣᱨᱟ ᱞᱮᱱᱟ, ᱟᱪᱪᱷᱟ᱾ 5 ᱞᱟᱠᱷ ᱞᱮᱠᱟ ᱞᱮᱱᱟ ᱟᱨ ᱨᱩᱴᱤᱱ ᱞᱮ ᱟᱹᱜᱩ ᱠᱮᱫᱮᱭᱟ᱾ ᱩᱱ ᱥᱚᱢᱚᱭ ᱨᱮ ᱯᱨᱟᱭ ᱦᱟᱱᱛᱮ 2-2.5 ᱞᱟᱠᱷ ᱴᱟᱠᱟ ᱛᱟᱦᱚᱞᱮ ᱦᱤᱥᱟᱹᱵ ᱞᱮ ᱠᱷᱚᱡᱟ, ᱦᱤᱥᱟᱹᱵ ᱵᱟᱭ ᱮᱢᱚᱜᱚᱜᱼᱟ᱾ ᱯᱚᱨᱮ ᱡᱚᱠᱷᱚᱱ ᱫᱚᱱᱫᱚ ᱞᱟᱜᱟᱣᱱᱟ, ᱱᱩᱭ ᱨᱚᱵᱤᱱ ᱟᱨ ᱢᱟᱱᱤᱠ ᱨᱚᱲ ᱦᱚᱪᱚ ᱞᱮᱫᱟ ᱤᱱᱠᱟᱹ ᱜᱮ᱾ ᱟᱪᱪᱷᱟ, ᱟᱪᱪᱷᱟ᱾ ᱟᱨ ᱦᱤᱡᱩᱜ ᱠᱟᱱ ᱛᱟᱦᱮᱸᱫ, ᱤᱧ ᱫᱚ ᱟᱹᱰᱤ ᱟᱸᱴ ᱠᱚ ᱠᱩᱥᱤᱭᱟᱹᱧᱟ ᱮᱵᱚᱝ ᱠᱚ ᱜᱟᱞᱢᱟᱨᱟᱣ ᱮᱵᱚᱝ ᱩᱱᱠᱩ ᱠᱚ ᱡᱚᱢ ᱧᱩ ᱛᱟᱦᱮᱸ ᱠᱟᱱ ᱛᱟᱦᱮᱸ ᱟᱨᱠᱤ᱾ ᱟᱪᱪᱷᱟ᱾ ᱵᱟᱦᱟ ᱦᱩᱭᱱᱟ, ᱵᱟᱦᱟ ᱦᱩᱭ ᱠᱟᱛᱮ ᱵᱟᱦᱟ ᱨᱮ ᱟᱞᱮ ᱠᱚ ᱠᱳᱱᱳ ᱚᱥᱛᱤᱛᱛᱚ ᱵᱟᱭ ᱫᱚᱦᱚ ᱞᱮᱫ ᱛᱟᱞᱮᱭᱟ᱾ ᱟᱡ ᱥᱴᱟᱯ ᱠᱚ ᱦᱤᱥᱟᱹᱵ ᱟᱡ ᱴᱷᱤᱠ ᱠᱮᱫᱟ ᱮᱵᱚᱝ ᱚᱨᱫᱷᱮᱠ ᱴᱟᱠᱟᱭ ᱢᱟᱨᱤᱝ ᱠᱟᱴᱤᱝ ᱠᱮᱫᱟ᱾ ᱢᱟᱨᱤᱝ ᱠᱟᱴᱤᱝ ᱠᱮᱫ ᱠᱷᱟᱡ ᱚᱱᱟ ᱵᱚᱪᱷᱚᱨ ᱪᱟᱞᱟᱣᱱᱟ᱾ ᱫᱤᱛᱤᱭᱚ ᱵᱚᱪᱷᱚᱨ 19 ᱥᱟᱞ ᱨᱮ ᱡᱚᱠᱷᱚᱱ ᱟᱵᱟᱨ ᱞᱮ ᱫᱩᱲᱩᱵᱚᱜᱼᱟ, ᱦᱚᱦᱚ ᱟᱹᱫᱤᱧᱟᱹ᱾ ᱟᱪᱪᱷᱟ᱾ ᱦᱚᱦᱚ ᱠᱟᱛᱮ ᱢᱮᱛᱟ ᱫᱤᱧᱟᱹ ᱡᱮ, "ᱨᱚᱢᱮᱥ, ᱚᱛᱤᱛ ᱨᱮ ᱱᱤᱭᱟᱹ ᱪᱮᱫ ᱵᱷᱩᱞ ᱦᱩᱭᱱᱟ, ᱚᱱᱟ ᱟᱞᱮᱭᱟᱜ ᱜᱮ ᱵᱷᱩᱞ᱾ ᱠᱟᱛᱮ ᱵᱚᱱ ᱠᱚᱨᱟᱣᱟ᱾" ᱠᱚᱨᱟᱣ ᱠᱟᱛᱮ ᱟᱵᱟᱨ ᱢᱟ ᱥᱟᱢᱱᱟ ᱱᱤᱭᱟᱹ ᱱᱚᱜᱼᱚᱭ ᱦᱩᱭᱮᱱ ᱦᱚᱞᱟ ᱢᱟᱦᱱᱫᱮᱨ ᱟᱨᱠᱤ ᱠᱚ᱾ ᱚᱱᱟ ᱫᱚ ᱦᱩᱭᱩᱜ ᱠᱟᱱᱟ 19 ᱨᱮᱭᱟᱜ ᱠᱟᱛᱷᱟ, 18 ᱨᱮᱢᱟ ᱪᱟᱞᱟᱣᱮᱱ, 19 ᱨᱮᱭᱟᱜ᱾ ᱟᱪᱪᱷᱟ, 19 ᱨᱮᱭᱟᱜ ᱠᱟᱛᱷᱟ, ᱟᱪᱪᱷᱟ᱾ ᱦᱳᱭ, ᱟᱫᱚ 19 ᱨᱮᱞᱮ ᱠᱚᱨᱟᱣ ᱠᱮᱫᱟ, 19 ᱨᱮᱞᱮ ᱠᱚᱨᱟᱣ ᱠᱮᱫ ᱠᱷᱟᱱ, ᱟᱫᱚ ᱛᱟᱭᱱᱚᱢ ᱛᱮ ᱩᱱ ᱡᱚᱠᱷᱟᱱ ᱢᱚᱴᱟᱢᱩᱴᱤ ᱢᱤᱫᱴᱮᱡ ᱠᱚᱢᱤᱴᱤ ᱞᱮ ᱜᱚᱴᱷᱚᱱ ᱮᱱᱟ᱾ ᱠᱚᱢᱤᱴᱤ ᱜᱚᱴᱷᱚᱱ ᱠᱟᱛᱮ ᱧᱮᱞ ᱦᱩᱭ ᱞᱮᱠᱟ ᱛᱟᱲᱟᱦᱩᱲᱟᱹ ᱱᱚᱛᱮ ᱨᱟᱡᱽᱥᱟᱦᱤ ᱨᱮᱦᱚᱸ ᱦᱮᱡ ᱮᱱᱟ, ᱟᱫᱚ ᱤᱧᱟᱹᱜ ᱦᱚᱸ ᱢᱤᱴᱤᱝ ᱫᱚ ᱫᱤᱱ ᱫᱷᱚᱨᱮ ᱟᱞᱮᱭᱟᱜ᱾ ᱟᱫᱚ ᱚᱱᱟᱛᱮ ᱱᱤᱛᱚᱜ ᱩᱱᱠᱩᱧ ᱢᱮᱛᱟ ᱠᱚᱣᱟ, ᱜᱟᱞᱢᱟᱨᱟᱣ ᱠᱮᱫᱟᱞᱮ ᱡᱮ ᱴᱷᱤᱠ ᱜᱮᱭᱟ, ᱛᱟᱦᱞᱮ ᱛᱤᱧ ᱪᱟᱞᱟᱣ ᱮᱱᱟ᱾ ᱛᱟᱦᱞᱮ ᱡᱚᱛᱚ ᱦᱚᱲ ᱟᱵᱚᱨᱮᱱ ᱠᱚᱢᱤᱴᱤ ᱨᱮ ᱚᱠᱚᱭ ᱠᱚ ᱢᱩᱠᱷᱤᱭᱟᱹ ᱢᱩᱠᱷᱤᱭᱟᱹ ᱦᱚᱲ, ᱱᱩᱠᱩ ᱢᱟᱱᱮ ᱛᱟᱹᱞᱤᱠᱟ ᱨᱮ ᱨᱟᱠᱟᱵ ᱠᱚᱯᱮ, ᱨᱟᱠᱟᱵ ᱠᱟᱛᱮ ᱢᱟ ᱠᱚᱨᱟᱣ ᱯᱮ᱾ ᱠᱷᱚᱡ ᱜᱤᱧ ᱡᱳᱜᱟᱡᱳᱜᱟ, ᱟᱫᱚ ᱯᱚᱨᱮ ᱠᱚ ᱢᱮᱱᱫᱟ, ᱦᱮᱸ, ᱡᱚᱛᱚ ᱛᱟᱹᱞᱤᱠᱟ ᱨᱮ ᱨᱟᱠᱟᱵ ᱮᱱᱟ, ᱩᱱ ᱨᱮᱦᱚᱸ ᱤᱧ ᱜᱮ ᱥᱚᱫᱚᱥᱥᱚ ᱥᱚᱪᱤᱵᱽ᱾ ᱮᱵᱚᱝ ᱤᱧᱟᱹᱜ ᱢᱟᱫᱽᱫᱷᱚᱢ ᱛᱮᱜᱮ ᱦᱚᱲ ᱪᱟᱞᱟᱜ ᱠᱟᱱᱟ ᱵᱟᱱᱟᱨ ᱦᱚᱲ᱾ ᱟᱪᱪᱷᱟ, ᱟᱪᱪᱷᱟ᱾ ᱟᱫᱚ ᱛᱟᱭᱱᱚᱢ ᱛᱮ ᱡᱮ ᱯᱚᱨᱚᱵᱚᱨᱛᱤ ᱨᱮ ᱯᱨᱟᱭ 8 ᱞᱟᱠᱷ ᱴᱟᱠᱟ ᱞᱮᱠᱟ ᱤᱭᱟᱹ ᱦᱮᱡ ᱞᱮᱱᱟ, ᱢᱟᱱᱮ ᱡᱟᱣᱨᱟ ᱞᱮᱱᱟ᱾ ᱡᱟᱣᱨᱟ ᱞᱮᱱᱟ᱾ ᱵᱤᱵᱷᱤᱱᱱᱚ ᱮᱢᱯᱤ ᱢᱚᱱᱛᱨᱤ ᱠᱚ, ᱮᱢᱚᱱᱠᱤ ᱵᱷᱟᱨᱚᱛ ᱨᱮᱱ ᱢᱤᱫᱴᱮᱱ ᱢᱚᱱᱛᱨᱤ ᱦᱮᱡ ᱞᱮᱱᱟ, ᱩᱱᱤ ᱦᱚᱸ ᱴᱟᱠᱟᱭ ᱮᱢ ᱦᱚᱴᱚ ᱞᱮᱫᱟᱭ᱾ ᱟᱪᱪᱷᱟ, ᱢᱟᱱᱮ ᱚᱱᱟ ᱫᱚ, ᱚᱱᱠᱟ ᱠᱟᱛᱮ ᱯᱨᱟᱭ ᱢᱟᱱᱮ ᱡᱟᱦᱟᱸᱭ ᱢᱚᱱᱛᱨᱤ ᱠᱚᱠᱚ ᱮᱢ ᱞᱮᱫ, ᱩᱱᱠᱩᱣᱟᱜ ᱴᱟᱠᱟ ᱜᱮ 8 ᱞᱟᱠᱷ ᱴᱟᱠᱟ? ᱦᱮᱸ, ᱦᱮᱸ, 8 ᱞᱟᱠᱷ ᱴᱟᱠᱟ᱾ ᱟᱨ ᱯᱟᱵᱽᱞᱤᱠᱟᱜ ᱴᱟᱠᱟ? ᱢᱚᱱᱛᱨᱤ ᱠᱚ ᱮᱢ ᱞᱮᱫᱟ᱾ ᱯᱟᱵᱽᱞᱤᱠ? ᱢᱚᱱᱛᱨᱤ ᱠᱚ ᱮᱢ ᱞᱮᱫᱟ, ᱠᱤᱪᱷᱩ ᱮᱱᱡᱤᱳ ᱠᱚ ᱛᱟᱦᱮᱸ ᱠᱟᱱᱟ ᱠᱚᱭᱮᱠᱴᱤ᱾ ᱟᱪᱪᱷᱟ᱾ ᱢᱟᱱᱮ ᱡᱚᱛᱚ ᱢᱤᱞᱮ ᱯᱨᱟᱭ 8 ᱞᱟᱠᱷ ᱴᱟᱠᱟ ᱞᱮᱠᱟ᱾ ᱟᱪᱪᱷᱟ, ᱟᱪᱪᱷᱟ᱾ 8 ᱞᱟᱠᱷ ᱴᱟᱠᱟ ᱡᱚᱠᱷᱚᱱ ᱚᱱᱟ ᱜᱚᱛᱚ ᱵᱚᱪᱷᱚᱨ ᱡᱮ ᱞᱟᱵᱷ ᱞᱮᱫᱟᱭ, ᱡᱮ ᱴᱟᱠᱟᱭ ᱧᱟᱢ ᱞᱮᱫ, ᱚᱱᱟ ᱨᱮᱭᱟᱜ ᱛᱟᱦᱞᱮ ᱚᱱᱟ ᱫᱤᱛᱤᱭᱚ ᱵᱚᱪᱷᱚᱨ ᱦᱚᱸ ᱩᱱᱤ ᱪᱮᱫ ᱪᱤᱠᱟ ᱠᱮᱫᱟᱭ, ᱡᱮ ᱚᱱᱟ 8 ᱞᱟᱠᱷ ᱴᱟᱠᱟ ᱢᱟᱨᱟᱣ ᱞᱟᱹᱜᱤᱫ ᱛᱮ ᱟᱡ ᱟᱡ ᱛᱮ ᱪᱤᱠᱟ ᱠᱮᱫᱟ, ᱟᱞᱮ ᱠᱚ ᱵᱟᱹᱭ ᱵᱟᱹᱭ ᱛᱮ ᱵᱚᱧᱪᱤᱛ ᱠᱮᱫ ᱞᱮᱭᱟ᱾ ᱵᱚᱧᱪᱤᱛ ᱞᱮ ᱟᱞᱮᱭᱟᱜ ᱯᱷᱟᱴᱚᱞ ᱫᱚ ᱛᱮᱭᱟᱨ ᱮᱱᱟ ᱟᱨ ᱩᱱᱤ ᱥᱟᱶᱛᱮ ᱵᱟᱞᱮ ᱥᱮᱞᱮᱫᱚᱜᱼᱟ᱾ ᱟᱪᱪᱷᱟ, ᱵᱟᱞᱮ ᱥᱮᱞᱮᱫᱚᱜ ᱠᱟᱨᱚᱱ ᱤᱱᱟᱹ ᱯᱚᱨᱮ ᱟᱨ, ᱦᱮᱸ᱾ 2000 ᱡᱚᱢ ᱠᱮᱜᱼᱟ, 2019 ᱨᱮᱦᱚᱸ 8 ᱞᱟᱠᱷ ᱴᱟᱠᱟ ᱡᱚᱢ ᱠᱮᱜᱼᱟ, ᱛᱟᱨᱯᱚᱨᱮ 2020 ᱨᱮ? ᱦᱮᱸ, 20 ᱨᱮ ᱠᱤᱱᱛᱩ ᱟᱵᱟᱨ ᱪᱮᱫ ᱪᱤᱠᱟ ᱠᱮᱫᱟᱭ? ᱟᱫᱚ ᱟᱞᱮ ᱜᱮᱞᱮ ᱥᱤᱫᱽᱫᱷᱟᱱᱛᱚ ᱠᱮᱫᱟ ᱡᱮ ᱛᱟᱦᱞᱮ ᱱᱚᱝᱠᱟ ᱦᱩᱭᱩᱜᱼᱟ, ᱛᱟᱦᱞᱮ ᱢᱤᱫᱴᱤᱡ ᱵᱚᱱ ᱵᱟᱦᱟᱭᱟ, ᱟᱵᱚ ᱵᱚᱱ ᱵᱟᱦᱟᱭᱟ᱾ ᱦᱮᱸ᱾ ᱵᱟᱦᱟ ᱨᱮᱭᱟᱜ ᱞᱮ ᱜᱟᱞᱢᱟᱨᱟᱣ ᱵᱟᱲᱟ ᱠᱮᱫᱟ, ᱵᱟᱦᱟ ᱨᱮᱭᱟᱜ ᱜᱟᱞᱢᱟᱨᱟᱣ ᱪᱟᱞᱟᱣ ᱠᱟᱛᱮ ᱢᱤᱫᱴᱮᱡ ᱫᱚᱱ ᱢᱚᱴᱟᱢᱩᱴᱤ ᱢᱟᱱᱮ ᱡᱟᱦᱟᱸ ᱞᱮᱠᱟ ᱜᱮᱯ ᱛᱟᱦᱮᱱᱟ ᱟᱨᱠᱤ᱾ ᱟᱪᱪᱷᱟ, ᱪᱮᱫ ᱫᱚᱱᱫᱚ ᱫᱚ ᱪᱮᱫ ᱛᱟᱦᱮᱱᱟ? ᱢᱟᱱᱮ ᱡᱷᱟᱢᱮᱞᱟ ᱫᱚ, ᱡᱟᱦᱟᱸ ᱡᱷᱟᱢᱮᱞᱟ ᱦᱩᱭᱮᱱ, ᱫᱚᱱᱫᱚ ᱦᱩᱭᱮᱱ, ᱪᱮᱫ ᱛᱟᱦᱮᱸ ᱠᱟᱱᱟ ᱡᱮ ᱵᱟᱝ ᱠᱚᱢᱤᱴᱤ ᱵᱟᱝ ᱦᱩᱭ ᱞᱮᱱᱟ, ᱠᱚᱢᱤᱴᱤ ᱵᱮᱱᱟᱜ ᱠᱟᱛᱷᱟ ᱵᱟᱝ ᱦᱩᱭ ᱞᱮᱱᱟ, ᱚᱱᱟ ᱠᱟᱨᱚᱱ ᱫᱚ ᱪᱮᱫ? ᱠᱟᱨᱚᱱ ᱫᱚ ᱦᱩᱭᱩᱜ ᱠᱟᱱᱟ ᱡᱮ ᱟᱞᱮ ᱥᱟᱶᱛᱮ ᱜᱟᱞᱢᱟᱨᱟᱣᱮᱫ ᱠᱟᱱᱟᱭ, ᱦᱮᱸ, ᱡᱚᱛᱚ ᱦᱚᱲ ᱛᱮᱵᱚᱱ ᱵᱟᱦᱟᱭᱟ᱾ ᱟᱪᱪᱷᱟ᱾ ᱢᱮᱱᱠᱷᱟᱱ ᱚᱱᱟ ᱥᱩᱫᱷᱩ ᱢᱩᱠᱷᱤᱠ ᱢᱟᱛᱨᱚᱭ ᱢᱮᱱᱮᱫ ᱠᱟᱱᱟ, ᱡᱮ ᱚᱱᱩᱥᱴᱷᱟᱱ ᱠᱚᱨᱟᱣ ᱠᱟᱛᱮ ᱡᱚᱠᱷᱚᱱ ᱚᱱᱟ ᱴᱟᱠᱟᱭ ᱧᱟᱢ ᱮᱫᱟ, ᱚᱱᱟ ᱟᱭᱟᱜ ᱯᱚᱠᱮᱴ ᱨᱮ ᱵᱷᱚᱨᱟᱣ ᱮᱫᱟ, ᱡᱚᱛᱚ ᱦᱚᱲ ᱦᱤᱥᱟᱹᱵ ᱵᱟᱭ ᱮᱢᱟ ᱠᱚ ᱠᱟᱱᱟ, ᱡᱟᱨ ᱠᱟᱨᱚᱱ ᱛᱮ ᱱᱚᱣᱟ ᱟᱪᱪᱷᱟ, ᱢᱟᱱᱮ ᱦᱟᱹᱠᱩ ᱦᱟᱹᱠᱩ ᱨᱚᱴᱮᱭᱟᱭ᱾ ᱦᱮᱸ? ᱦᱮᱸ, ᱦᱮᱸ᱾ ᱟᱫᱚ ᱱᱤᱛᱚᱜ ᱟᱵᱚ ᱟᱛᱳ ᱟᱛᱳ ᱢᱟᱢ ᱵᱟᱰᱟᱭ ᱜᱮ, ᱡᱮᱜᱩᱞᱳ ᱢᱟᱹᱡᱷᱤ ᱢᱮᱱᱟᱜ ᱠᱚᱣᱟ, ᱱᱩᱠᱩ ᱢᱟ ᱢᱟᱱᱮ ᱪᱮᱫ ᱦᱚᱸ ᱵᱟᱠᱚ ᱵᱟᱰᱟᱭᱟ, ᱵᱚᱠᱟ ᱨᱮᱱ ᱵᱚᱠᱟ᱾ ᱟᱨ ᱡᱟᱦᱟᱸ ᱞᱮᱠᱟ ᱫᱚᱦᱚ ᱢᱮᱱᱟᱜ ᱟᱫᱚᱧ ᱢᱮᱱᱮᱫᱼᱟ, 2020 ᱨᱮ ᱵᱟᱦᱟ ᱠᱚᱢᱤᱴᱤ ᱦᱮᱸ, 21 ᱨᱮᱭᱟᱜ ᱡᱮᱴᱟᱧ ᱞᱟᱹᱭ ᱟᱢᱟ, ᱟᱞᱮ 21 ᱚᱸᱰᱮ ᱡᱮᱴᱟᱧ ᱞᱟᱹᱭᱟᱢ ᱥᱚᱢᱵᱷᱚᱵᱚᱛᱚ ᱚᱱᱟ ᱫᱚ ᱟᱱᱩᱢᱟᱱᱤᱧ ᱞᱟᱹᱭᱟᱫ ᱢᱮᱭᱟ, ᱚᱱᱟ ᱯᱟᱥᱮᱡ ᱵᱟᱝ ᱡᱩᱛ ᱦᱩᱭᱩᱜ ᱠᱟᱱᱟ, ᱵᱟᱝ ᱫᱚ 18 ᱵᱟᱝ ᱟᱪᱪᱷᱟ, 18 ᱨᱮ ᱦᱳᱠ, 19 ᱨᱮ ᱦᱳᱠ, ᱟᱪᱪᱷᱟ, ᱦᱩᱭᱱᱟ᱾ ᱯᱚᱨᱮ ᱦᱟᱸᱜ ᱚᱱᱟ ᱤᱭᱟᱹ ᱠᱟᱛᱮ ᱛᱚᱛᱛᱷᱚ ᱧᱟᱢ ᱠᱟᱛᱮᱧ ᱵᱟᱰᱟᱭ ᱦᱚᱪᱚ ᱢᱮᱭᱟ ᱦᱟᱸᱜ᱾ ᱟᱪᱪᱷᱟ, ᱟᱪᱪᱷᱟ᱾ ᱦᱮᱸ, ᱟᱫᱚ ᱤᱭᱟᱹ, ᱪᱮᱫ ᱠᱚ ᱢᱮᱛᱟᱜ ᱠᱟᱱᱟ? ᱪᱮᱫ ᱠᱚ ᱢᱮᱛᱟᱜ ᱠᱟᱱᱟ? 21 ᱨᱮ ᱡᱮᱴᱟ ᱦᱩᱭᱮᱱ ᱛᱟᱞᱮᱭᱟ, ᱦᱮᱸ᱾ ᱟᱫᱚ 21 ᱨᱮ ᱠᱤᱱᱛᱩ ᱟᱞᱮ ᱞᱮ ᱵᱟᱦᱟ ᱦᱚᱦᱚᱣᱟᱜ ᱠᱚᱣᱟᱞᱮ ᱡᱚᱛᱚ ᱦᱚᱲ᱾ ᱡᱚᱛᱚ ᱦᱚᱲ ᱡᱚᱠᱷᱚᱱ ᱞᱮ ᱦᱚᱦᱚ, ᱩᱱ ᱡᱚᱠᱷᱟᱡ ᱨᱚᱵᱤᱱ ᱥᱚᱨᱮᱱ ᱩᱱᱤ ᱢᱮᱱ ᱠᱮᱫᱟᱭ, ᱨᱚᱵᱤᱱ ᱦᱚᱦᱚ ᱛᱮᱵᱚᱱ ᱪᱟᱞᱟᱜᱼᱟ᱾ ᱟᱪᱪᱷᱟ᱾ ᱱᱚᱝᱠᱟᱱᱟᱜ ᱢᱤᱫᱴᱮᱱ ᱤᱭᱟᱹ, ᱢᱟᱱᱮ, ᱟᱫᱚ ᱚᱱᱟ ᱵᱳᱭᱥᱚᱢᱢᱚᱭ ᱪᱷᱚᱲᱟᱣ ᱠᱮᱫ ᱠᱷᱟᱱ ᱟᱞᱮ ᱚᱱᱟᱛᱮ ᱩᱱᱤ ᱚᱱᱠᱟᱱ ᱠᱟᱛᱷᱟ ᱠᱟᱱᱟ᱾ ᱱᱮ ᱦᱚᱲ ᱟᱵᱚ ᱠᱚᱲᱟᱭ ᱩᱫᱩᱜ ᱫᱟ, ᱢᱚᱨᱡᱟᱫᱟ ᱤᱭᱟᱹ ᱩᱫᱩᱜ ᱫᱟ, ᱦᱚᱲ ᱧᱮᱞ ᱧᱮᱞ᱾ ᱟᱫᱚ ᱚᱱᱟ ᱤᱭᱟᱹᱛᱮ ᱩᱱᱤ ᱵᱟᱫ ᱠᱟᱛᱮ ᱟᱞᱮ ᱠᱤᱱᱛᱩ ᱵᱟᱦᱟ ᱞᱮ ᱟᱭᱳᱡᱚᱱ ᱠᱮᱫᱟ᱾ ᱫᱤᱱ ᱫᱷᱟᱨᱡᱚ ᱠᱮᱫᱟ, ᱛᱟᱹᱨᱤᱠᱷ ᱠᱮᱫᱟᱞᱮ᱾ ᱟᱪᱪᱷᱟ᱾ ᱥᱮᱴᱮᱨᱮᱱᱟ, 21 ᱨᱮ ᱥᱮᱴᱮᱨᱮᱱ ᱠᱷᱟᱡ ᱛᱟᱭᱱᱚᱢ ᱛᱮ ᱚᱱᱟ ᱫᱚ ᱵᱟᱦᱟ ᱠᱚᱢᱤᱴᱤ ᱫᱟᱨᱟᱭ ᱛᱮᱜᱮ, ᱵᱟᱦᱟ ᱠᱚᱢᱤᱴᱤ ᱛᱮᱭᱟᱨ ᱠᱟᱛᱮ ᱜᱮ? ᱢᱤᱫᱴᱮᱱ ᱢᱩᱨᱥᱤᱫ ᱠᱚᱢᱤᱴᱤ ᱞᱮ ᱛᱮᱭᱟᱨ ᱠᱮᱫᱟ ᱱᱚᱛᱩᱱ ᱛᱮ᱾ ᱦᱮᱸ, ᱢᱩᱨᱥᱤᱫ ᱠᱚᱢᱤᱴᱤ ᱞᱮ ᱛᱮᱭᱟᱨ ᱠᱮᱫᱟ, ᱢᱟᱱᱮ ᱚᱱᱟ ᱚᱠᱛᱮ ᱨᱮ ᱡᱟᱛᱮ ᱡᱮᱱᱚ ᱵᱟᱦᱟ ᱯᱟᱨᱚᱢᱚᱜ᱾ ᱠᱟᱨᱚᱱ ᱫᱚ ᱦᱩᱭᱩᱜ ᱠᱟᱱᱟ, ᱡᱮᱦᱮᱛᱩ ᱟᱡ ᱵᱟᱭ ᱥᱩᱨᱩᱜ ᱠᱟᱱᱟ ᱟᱨ ᱡᱮᱱᱟᱨᱮᱞ ᱢᱤᱴᱤᱝ ᱜᱚᱴᱷᱚᱱ ᱵᱟᱝ ᱦᱩᱭᱩᱜᱚᱜ ᱠᱟᱱᱟ, ᱟᱫᱚ ᱞᱮ ᱢᱮᱱᱫᱟ ᱵᱟᱦᱟ ᱪᱤᱠᱟ ᱛᱮᱵᱚᱱ ᱯᱟᱨᱚᱢᱟ, ᱟᱯᱟᱛᱚᱛᱚ ᱱᱤᱛᱚᱜ ᱢᱤᱫᱴᱮᱱ ᱢᱤᱴᱤᱝ ᱵᱚᱱ ᱜᱚᱴᱷᱚᱱ ᱞᱟᱹᱜᱤᱫ, ᱡᱮᱦᱮᱛᱩ ᱡᱚᱛᱚ ᱦᱚᱲ ᱵᱟᱠᱚ ᱦᱤᱡᱩᱜᱚᱜ ᱠᱟᱱᱟ᱾ 2021 ᱨᱮᱭᱟᱜ᱾ ᱦᱮᱸ, ᱟᱫᱚ ᱛᱤᱱᱟᱹᱜ ᱦᱚᱲ ᱫᱤᱱ ᱫᱷᱟᱨᱡᱚ ᱠᱮᱫᱟᱞᱮ ᱮᱵᱚᱝ ᱵᱟᱦᱟ ᱯᱚᱨᱚᱵᱽ ᱦᱩᱭ ᱦᱚᱪᱚᱭᱟ᱾ ᱟᱫᱚ ᱱᱚᱝᱠᱟ ᱜᱮ ᱢᱤᱫᱴᱮᱱ ᱫᱤᱱ ᱦᱩᱭᱮᱱ ᱛᱮ ᱟᱞᱮ ᱱᱚᱝᱠᱟ ᱜᱮ ᱱᱤᱭᱟᱹ ᱵᱟᱨ ᱞᱮ ᱥᱟᱯᱲᱟᱣ ᱢᱮᱱᱟᱜᱼᱟ᱾ ᱟᱪᱪᱷᱟ᱾ ᱯᱮ ᱫᱤᱱ ᱦᱩᱭᱩᱜᱚᱜᱼᱟ, ᱢᱤᱫᱴᱮᱱ ᱦᱩᱭᱩᱜ ᱠᱟᱱᱟ ᱩᱢ, ᱟᱪᱪᱷᱟ᱾ ᱢᱤᱫᱴᱮᱱ ᱦᱩᱭᱩᱜ ᱠᱟᱱᱟ ᱥᱟᱹᱨᱫᱤ ᱟᱨ ᱢᱤᱫᱴᱮᱱ ᱦᱩᱭᱩᱜ ᱠᱟᱱᱟ ᱵᱟᱥᱠᱮ᱾ ᱟᱪᱪᱷᱟ᱾ ᱟᱫᱚ ᱡᱮᱫᱤᱱ ᱩᱢ ᱢᱟᱦᱟ, ᱩᱱ ᱦᱤᱞᱳᱜ ᱦᱮᱡ ᱠᱟᱛᱮ ᱩᱱᱠᱩ ᱟᱵᱟᱨ ᱜᱚᱱᱰᱚᱜᱳᱞ ᱠᱚ ᱛᱮᱭᱟᱨ ᱠᱮᱫᱟ᱾ ᱩᱱᱠᱩ ᱠᱚ ᱛᱟᱦᱮᱸ ᱠᱟᱱᱟ ᱦᱟᱺᱰᱤ ᱯᱟᱹᱣᱨᱟᱹ ᱠᱚ ᱧᱩ ᱠᱟᱛᱮ ᱟᱠᱚ ᱯᱷᱮᱢᱤᱞᱤ ᱨᱮᱱ ᱜᱮ ᱠᱚᱭᱮᱠ ᱡᱚᱱ, ᱟᱪᱪᱷᱟ᱾ ᱟᱠᱚ ᱠᱚᱲᱟ ᱠᱚᱭᱮᱠ ᱡᱚᱱ, ᱟᱫᱚ ᱦᱟᱺᱰᱤ ᱧᱩ ᱠᱟᱛᱮ ᱠᱚ ᱦᱮᱡ ᱞᱮᱱᱟ᱾ ᱟᱫᱚ ᱟᱞᱮ ᱥᱟᱶᱛᱮ ᱯᱨᱟᱭ ᱢᱟᱱᱮ, ᱟᱫᱚ ᱟᱞᱮ ᱞᱮ ᱛᱟᱦᱮᱸ ᱠᱟᱱᱟ ᱯᱨᱟᱭ, ᱟᱫᱚ ᱠᱚᱭᱮᱠᱴᱤ ᱫᱤᱠᱩ ᱠᱚ ᱛᱟᱦᱮᱸ ᱠᱟᱱᱟ, ᱞᱟᱹᱭᱟ, ᱮᱢᱱᱤ ᱜᱮ ᱥᱚᱢᱟᱫᱷᱟ ᱟᱞᱚᱯᱮ ᱛᱟᱦᱮᱱ ᱛᱟᱭᱟ, ᱩᱱᱠᱩ ᱧᱮᱞ ᱞᱟᱹᱜᱤᱫ ᱠᱚ ᱪᱮᱥᱴᱟᱭᱮᱫᱟ᱾ ᱟᱫᱚ ᱥᱮᱥ ᱨᱮ ᱩᱱᱠᱩ ᱛᱚᱠᱡᱚᱠ ᱛᱚᱠᱡᱚᱠ ᱠᱟᱛᱮ ᱢᱮᱞᱟ ᱠᱤᱪᱷᱩ ᱦᱩᱭ ᱚᱱᱟᱛᱮ ᱚᱱᱟ ᱠᱤᱱᱛᱩ ᱟᱞᱮ ᱩᱯᱚᱡᱮᱞᱟ ᱪᱮᱭᱟᱨᱢᱮᱱ, ᱛᱷᱟᱱᱟ ᱨᱮᱱ ᱪᱮᱭᱟᱨᱢᱮᱱ ᱡᱮᱴᱟ ᱟᱞᱮ ᱞᱮ ᱢᱮᱛᱟᱭ ᱯᱤᱭᱳᱱᱳ, ᱟᱪᱪᱷᱟ᱾ ᱩᱱᱤᱭ ᱵᱟᱰᱟᱭ ᱠᱮᱫᱟ᱾ ᱵᱟᱰᱟᱭ ᱠᱮᱫ ᱠᱷᱟᱱ ᱩᱱᱤ ᱠᱤᱱᱛᱩ ᱟᱞᱮ ᱤᱭᱩᱱᱤᱭᱚᱱ ᱪᱮᱭᱟᱨᱢᱮᱱ ᱮ ᱯᱷᱳᱱ ᱟᱫᱮᱭᱟ᱾ ᱟᱪᱪᱷᱟ᱾ ᱪᱮᱭᱟᱨᱢᱮᱱ ᱯᱷᱳᱱ ᱠᱟᱛᱮ ᱢᱮᱛᱟ ᱠᱚᱣᱟᱭ ᱡᱮ ᱟᱯᱟᱛᱚᱛ ᱵᱟᱦᱟ ᱯᱩᱡᱟᱹ ᱵᱚᱱᱫᱚ ᱢᱮᱛᱟ ᱠᱚ ᱢᱮ, ᱯᱩᱡᱟᱹ ᱵᱚᱱᱫᱚ ᱦᱟᱛᱟᱲ ᱠᱚᱣᱟ᱾ ᱟᱨ ᱟᱪᱪᱷᱟ᱾ ᱡᱚᱛᱚ ᱦᱚᱲ ᱛᱤᱱ ᱠᱚᱨᱮ ᱵᱤᱠᱟᱞ ᱵᱮᱞᱟ ᱟᱪᱪᱷᱟ᱾ ᱡᱚᱛᱚ ᱦᱚᱲᱮᱢ ᱦᱚᱦᱚ ᱠᱚᱣᱟ, ᱚᱱᱟ ᱯᱚᱨᱤᱥᱚᱫ ᱨᱮ ᱦᱚᱦᱚ ᱠᱟᱛᱮ ᱛᱟᱨᱯᱚᱨᱮ ᱚᱸᱰᱮ ᱟᱸᱡᱚᱢ ᱛᱟᱠᱚ ᱢᱮ ᱪᱮᱫ ᱠᱟᱱᱟ ᱥᱚᱢᱚᱥᱥᱟ, ᱛᱟᱨᱯᱚᱨᱮ ᱥᱚᱢᱟᱫᱷᱟᱱ ᱨᱮᱭᱟᱜ ᱪᱮᱥᱴᱟᱭ ᱢᱮ ᱟᱨᱠᱤ᱾ ᱟᱪᱪᱷᱟ᱾ ᱟᱫᱚ ᱚᱱᱠᱟ ᱵᱟᱲᱟ ᱠᱟᱛᱮ ᱳᱭ ᱟᱞᱮᱭᱟᱜ ᱡᱷᱚᱜᱽᱲᱟ ᱠᱚᱣᱟ ᱠᱟᱛᱮ, ᱢᱟᱱᱮ ᱟᱞᱮ ᱞᱮ ᱫᱟᱞ ᱦᱩᱛᱩᱲ ᱠᱮᱫ ᱠᱚᱣᱟ ᱩᱱ ᱨᱮᱜᱮ᱾ ᱟᱫᱚ ᱟᱭᱢᱟ ᱫᱤᱠᱩ ᱠᱚ ᱛᱟᱦᱮᱸ ᱠᱟᱱᱟ, ᱟᱪᱪᱷᱟ, ᱟᱪᱪᱷᱟ᱾ ᱩᱱᱠᱩ ᱢᱮᱱᱫᱟ, "ᱟᱞᱚ ᱯᱮ ᱫᱟᱞ ᱠᱚᱣᱟ, ᱫᱟᱞ ᱞᱮᱠᱷᱟᱱ" ᱡᱟᱦᱮᱨ ᱛᱷᱟᱱ ᱨᱮᱭᱟᱜ ᱡᱟᱭᱜᱟ ᱠᱟᱱᱟ, ᱚᱸᱰᱮ ᱞᱟᱹᱲᱦᱟᱹᱭ ᱡᱷᱟᱜᱽᱲᱟ ᱵᱟᱝ ᱴᱷᱤᱠᱚᱜᱼᱟ᱾ ᱞᱟᱦᱟ ᱛᱮ ᱞᱟᱜᱟᱣ ᱞᱮᱠᱷᱟᱱ ᱟᱴᱟᱜ ᱦᱮᱸ, ᱦᱮᱸ᱾ ᱛᱚ ᱚᱱᱟ ᱤᱭᱟᱹᱛᱮ ᱵᱟᱞᱮ ᱞᱟᱜᱟᱣ ᱠᱚᱣᱟ᱾ ᱡᱟᱭᱦᱳᱠ, ᱛᱟᱭᱱᱚᱢ ᱛᱮ ᱟᱫᱚ ᱩᱱᱠᱩ ᱪᱮᱭᱟᱨᱢᱮᱱ ᱦᱚᱲ ᱠᱚ ᱫᱚ ᱛᱟᱨᱯᱚᱨᱮ ᱟᱯᱮ ᱪᱮᱭᱟᱨ ᱟᱪᱪᱷᱟ᱾ ᱟᱫᱚ ᱚᱱᱟ ᱩᱱ ᱦᱤᱞᱳᱜ ᱡᱚᱛᱚ ᱦᱚᱲ ᱞᱮ ᱪᱟᱞᱟᱣ ᱵᱟᱦᱟᱭᱮᱱ ᱜᱮᱭᱟ ᱦᱮᱡ ᱠᱟᱛᱮ᱾ ᱟᱫᱚ ᱵᱟᱦᱟ ᱵᱟᱲᱟ ᱠᱟᱛᱮ ᱵᱟᱦᱟ ᱠᱟᱛᱮ ᱢᱤᱫᱴᱮᱡ ᱵᱟᱦᱟ ᱯᱩᱡᱟᱹ ᱞᱮ ᱯᱟᱨᱚᱢ ᱠᱮᱫᱟ ᱟᱞᱮ ᱢᱚᱛᱚ ᱛᱮᱠᱚ ᱤᱫᱤᱭᱮᱱ ᱛᱟᱦᱮᱸᱫ᱾ ᱟᱫᱚ ᱤᱱᱟᱹ ᱯᱚᱨᱮ ᱟᱪᱪᱷᱟ᱾ ᱪᱟᱞᱟᱣᱱᱟ, ᱟᱞᱮ ᱦᱚᱸᱞᱮ ᱪᱟᱞᱟᱣᱮᱱ ᱠᱷᱟᱡ ᱞᱮ, ᱟᱫᱚ ᱯᱨᱟᱭ ᱦᱚᱞ ᱯᱮᱨᱮᱡ ᱦᱚᱲ, ᱱᱚᱜᱼᱚ ᱱᱚᱝᱠᱟ ᱦᱚᱞ ᱯᱮᱨᱮᱡ ᱦᱚᱲ ᱠᱚ ᱦᱮᱡ ᱮᱱᱟ᱾ ᱟᱪᱪᱷᱟ, ᱚᱸᱰᱮ ᱫᱚ ᱪᱮᱫ ᱠᱟᱛᱮ ᱪᱮᱫ ᱯᱷᱟᱭᱥᱟᱞᱟ ᱪᱮᱫ ᱦᱩᱭᱱᱟ? ᱚᱸᱰᱮ ᱪᱟᱞᱟᱣ ᱠᱟᱛᱮ ᱵᱤᱪᱟᱹᱨ ᱮᱛᱚᱦᱚᱵ ᱮᱱᱟ᱾ ᱵᱤᱪᱟᱹᱨ ᱮᱛᱚᱦᱚᱵ ᱠᱟᱛᱮ ᱟᱫᱚ ᱪᱮᱭᱟᱨᱢᱮᱱ ᱮ ᱢᱮᱱ ᱠᱮᱫᱟᱭ, ᱩᱱᱤ ᱠᱩᱞᱤᱭᱮᱫᱮ ᱠᱟᱱᱟ ᱨᱚᱵᱤᱱ ᱥᱚᱨᱮᱱ ᱵᱟ ᱩᱱᱤ ᱢᱟᱹᱱᱤᱠ, ᱟᱡ ᱵᱟᱵᱟ ᱯᱷᱮᱢᱤᱞᱤ ᱠᱩᱞᱤᱭᱮᱫ ᱠᱚᱣᱟ ᱡᱮ ᱟᱯᱮ ᱫᱚ ᱪᱮᱫᱟᱜ ᱱᱚᱣᱟ ᱵᱟᱦᱟ ᱫᱚᱯᱮ ᱜᱚᱱᱰᱚᱜᱳᱞ ᱯᱮ ᱞᱟᱜᱟᱣ ᱪᱮᱫᱟᱜ, ᱮᱵᱚᱝ ᱪᱮᱫᱟᱜ ᱵᱟᱯᱮ ᱥᱮᱞᱮᱫᱚᱜ ᱠᱟᱱᱟ, ᱮᱵᱚᱝ ᱪᱮᱫᱟᱜ ᱱᱚᱝᱠᱟ ᱦᱩᱭᱩᱜᱚᱜ ᱠᱟᱱᱟ? ᱵᱟᱞᱮ ᱵᱟᱲᱟᱭᱟ, ᱵᱟᱠᱚ ᱦᱚᱦᱚ ᱠᱟᱜ ᱞᱮᱭᱟ, ᱵᱟᱞᱮ ᱵᱟᱲᱟᱭᱟ᱾ ᱚᱱᱟ ᱤᱭᱟᱹᱛᱮ ᱩᱱᱤ ᱟᱡ ᱟᱡᱛᱮ ᱦᱚᱦᱚ ᱫᱟᱭ, ᱟᱞᱮ ᱫᱚ ᱵᱟᱞᱮ ᱵᱟᱲᱟᱭᱟ᱾ ᱚᱱᱟ ᱤᱭᱟᱹᱛᱮ ᱟᱞᱮ ᱫᱚ ᱩᱱ ᱡᱚᱠᱷᱟᱡ ᱪᱮᱭᱟᱨᱢᱮᱱ ᱟᱢ ᱜᱮᱢ ᱢᱮᱱᱮᱫ ᱠᱟᱱ ᱡᱮ ᱵᱟᱦᱟ ᱯᱚᱨᱚᱵᱽ ᱵᱟᱹᱧ ᱵᱟᱲᱟᱭᱟ᱾ ᱪᱤᱠᱟᱹᱛᱮ ᱵᱟᱢ ᱵᱟᱲᱟᱭᱟ? ᱤᱧ ᱴᱷᱮᱱ ᱢᱟ ᱠᱮᱞᱮᱱᱰᱟᱨ ᱦᱟᱱᱛᱮ 15 ᱫᱤᱱ ᱞᱟᱦᱟᱨᱮ᱾ ᱟᱪᱪᱷᱟ᱾ কে জানো, আমি বাংলাতে এটা কি জানো, আমি তো জানি না, তো আমি তো ক্যালেন্ডারও পাই না, আমি তো ᱦᱮᱸ, ᱟᱫᱚ ᱩᱱ ᱡᱚᱠᱷᱟᱡ ᱠᱚ ᱢᱮᱛᱟᱭ ᱠᱟᱱᱟ, জানেন না, এটা আবার কি ᱟᱫᱚ ᱟᱞᱮ ᱞᱮ ᱢᱮᱛᱟ ᱫᱮᱭᱟ ᱡᱮ ᱠᱮᱞᱮᱱᱰᱟᱨ, ᱪᱮᱭᱟᱨᱢᱮᱱ ᱞᱮ ᱢᱮᱛᱟᱭ ᱠᱟᱱᱟ ᱡᱮ ᱠᱮᱞᱮᱱᱰᱟᱨ আজ থেকে 3 বছর আগে এই ক্যালেন্ডার বাইর করা হয়েছে, এইভাবে আমাদের পার্বণ বাংলাদেশে আছে। ᱟᱫᱚ ᱩᱱ ᱡᱚᱠᱷᱟᱡ ᱟᱞᱮ ᱥᱮᱫ ᱪᱟᱨᱚ ᱫᱤᱠ ᱠᱷᱚᱱ ᱡᱮᱜᱩᱞᱳ ᱦᱚᱲ ᱠᱚ ᱛᱟᱦᱮᱸ ᱠᱟᱱᱟ, ᱟᱞᱮ ᱥᱚᱢᱚᱨᱛᱷᱚᱱ ᱩᱱ ᱡᱚᱠᱷᱟᱡ ᱠᱤᱱᱛᱩ ᱵᱟᱠᱚ ᱫᱟᱲᱮ ᱞᱮᱱᱟ ᱚᱸᱰᱮ᱾ ᱵᱟᱠᱚ ᱫᱟᱲᱮ ᱞᱮᱱᱠᱷᱟᱱ ᱚᱱᱠᱟ ᱚᱵᱚᱥᱛᱷᱟ ᱜᱮ ᱛᱟᱦᱮᱸᱭᱮᱱᱟ᱾ ᱚᱱᱠᱟ ᱚᱵᱚᱥᱛᱷᱟ ᱛᱟᱦᱮᱸ ᱠᱟᱛᱮ ᱟᱫᱚ ᱛᱟᱭᱱᱚᱢ ᱛᱮ ᱩᱱᱠᱩ ᱵᱟᱠᱚ ᱢᱟᱱᱟᱣ ᱞᱮᱫᱟ᱾ ᱵᱟᱠᱚ ᱢᱟᱱᱟᱣ ᱞᱮᱫ ᱠᱷᱟᱱ ᱩᱱᱠᱩ ᱠᱚ ᱩᱰᱩᱠ ᱦᱮᱡ ᱮᱱᱟ᱾ ᱩᱰᱩᱠ ᱦᱮᱡ ᱮᱱ ᱠᱷᱟᱱ ᱠᱚ ᱚᱸᱰᱮ ᱜᱮ ᱦᱟᱨᱟᱣ ᱮᱱᱟ᱾ ᱫᱤᱠᱩ ᱱᱤᱭᱟᱹ ᱛᱮ ᱢᱟᱱᱮ ᱟᱠᱚᱣᱟᱜ ᱠᱟᱛᱷᱟ ᱛᱮ ᱟᱠᱚ ᱜᱮᱠᱚ ᱦᱟᱨᱟᱣ ᱮᱱᱟ᱾ ᱦᱩᱭᱩᱜᱼᱟ᱾ ᱟᱫᱚ ᱩᱱᱤ ᱪᱮᱭᱟᱨᱢᱮᱱ ᱮ ᱰᱮᱴ ᱠᱮᱫᱟ, ᱢᱮᱱᱫᱟ, "ᱴᱷᱤᱠ ᱜᱮᱭᱟ, ᱛᱟᱦᱞᱮ ᱜᱟᱯᱟ ᱵᱚᱱ ᱦᱩᱭ ᱦᱚᱪᱚᱭᱟ᱾" ᱟᱫᱚᱭ ᱢᱮᱱᱫᱟ, "ᱦᱮᱸ, ᱴᱷᱤᱠ ᱜᱮᱭᱟ, ᱜᱟᱯᱟ᱾" ᱟᱫᱚ ᱚᱱᱮ ᱟᱵᱟᱨ ᱯᱚᱨᱮᱨ ᱫᱤᱱ ᱜᱟᱯᱟ ᱵᱚᱞᱛᱮ ᱰᱮᱴ ᱱᱟᱥᱮᱭᱟᱜ ᱢᱮᱱᱥᱮᱱ ᱠᱚᱜᱼᱟ, ᱢᱟᱱᱮ ᱜᱟᱯᱟ ᱵᱚᱞᱛᱮ ᱚᱱᱮ ᱚᱠᱟ ᱠᱚ ᱛᱟᱹᱨᱤᱠᱷ ᱠᱚᱛᱮ ᱛᱟᱦᱮᱸ ᱠᱟᱱᱟ, ᱢᱤᱫᱴᱮᱡ ᱟᱱᱩᱢᱟᱱᱤᱠ ᱢᱤᱫᱴᱮᱡ ᱰᱮᱴ ᱡᱩᱫᱤ ᱠᱮᱞᱮᱱᱰᱟᱨ ᱨᱮ ᱛᱟᱹᱨᱤᱠᱷ ᱛᱚ, ᱚᱱᱟ ᱛᱟᱦᱞᱮ ᱧᱮᱞ ᱦᱩᱭᱩᱜᱼᱟ ᱜᱚᱛᱚ ᱵᱟᱨᱟᱜ ᱠᱮᱞᱮᱱᱰᱟᱨ, ᱢᱟᱱᱮ ᱟᱪᱪᱷᱟ, ᱵᱟᱝᱟ, ᱚᱱᱟ ᱟᱭᱰᱤᱭᱟ ᱞᱟᱹᱭ ᱢᱮ ᱟᱨᱠᱤ, ᱞᱟᱦᱟ ᱛᱟᱭᱱᱚᱢ ᱢᱟᱹᱦᱱᱟᱹ ᱞᱟᱹᱭ ᱞᱮᱠᱷᱟᱡ ᱜᱮ ᱜᱟᱱᱚᱜᱼᱟ᱾ ᱵᱚᱞᱛᱮ ᱟᱵᱚ ᱚᱱᱟ ᱵᱟᱦᱟ ᱪᱟᱸᱫᱳ ᱯᱷᱟᱞᱜᱩᱱ ᱢᱟᱥ ᱡᱮᱴᱟ, ᱵᱟᱦᱟ ᱵᱚᱸᱜᱟ, 2023 ᱨᱮᱭᱟᱜ ᱜᱮ᱾ ᱚᱱᱟ ᱢᱟᱥ ᱨᱮᱭᱟᱜ ᱜᱮ᱾ ᱦᱮᱸ, ᱦᱮᱸ, 15-16 ᱥᱮᱡ᱾ ᱟᱪᱪᱷᱟ, ᱟᱪᱪᱷᱟ᱾ 23 ᱫᱚ ᱵᱟᱝ, ᱱᱚᱣᱟ 23 ᱫᱚ ᱵᱟᱝ, ᱦᱟᱱᱮ 21 ᱨᱮᱭᱟᱜ ᱡᱮᱴᱟᱧ ᱞᱟᱹᱭᱟᱢ ᱠᱟᱱᱟ᱾ ᱟᱪᱪᱷᱟ, 21 ᱨᱮᱭᱟᱜ ᱪᱟᱞᱟᱜ ᱠᱟᱱᱟ, ᱦᱮᱸ᱾ ᱟᱪᱪᱷᱟ᱾ ᱪᱟᱞᱟᱜ ᱠᱟᱱᱟ᱾ ᱟᱪᱪᱷᱟ᱾ ᱩᱱ ᱥᱚᱢᱚᱭ ᱨᱮᱭᱟᱜ, ᱟᱫᱚ ᱪᱮᱭᱟᱨᱢᱮᱱ ᱡᱚᱠᱷᱚᱱᱮ ᱠᱚ ᱟᱪᱪᱷᱟ᱾ ᱟᱫᱚ ᱡᱚᱠᱷᱚᱱ ᱟᱞᱮ ᱢᱟᱴᱷ ᱨᱮ ᱠᱤᱱᱛᱩ ᱜᱟᱞᱢᱟᱨᱟᱣ ᱦᱩᱭᱱᱟ, ᱪᱟᱨᱚᱫᱤᱠ ᱠᱷᱚᱱ ᱯᱨᱟᱭ ᱦᱟᱱᱛᱮ ᱢᱟᱱᱮ 350 ᱡᱚᱱ ᱦᱚᱲ᱾ ᱟᱪᱪᱷᱟ᱾ ᱟᱫᱚ ᱠᱚ ᱡᱟᱣᱨᱟᱭᱮᱱ ᱠᱷᱟᱡ ᱚᱸᱰᱮ ᱠᱤᱱᱛᱩ ᱩᱱᱟᱹᱜ ᱦᱚᱲ ᱛᱟᱞᱟᱨᱮ ᱚᱸᱰᱮ ᱚᱸᱰᱮ ᱵᱟᱭ ᱡᱤᱛᱟᱹᱣ ᱫᱟᱲᱮᱭᱟᱫᱟ, ᱮᱵᱚᱝ ᱵᱟᱭ ᱡᱤᱛᱟᱹᱣ ᱫᱟᱲᱮᱭᱟᱜ ᱠᱷᱟᱱ ᱩᱱᱠᱩ ᱠᱟᱛᱷᱟ ᱫᱚ ᱵᱟᱠᱚ ᱨᱚᱲ ᱦᱚᱪᱚᱣᱟᱜ ᱠᱚᱣᱟ, ᱩᱱᱠᱩ ᱠᱚ ᱜᱚᱱᱰᱚᱜᱳᱞᱮᱫ ᱠᱟᱱᱟ᱾ ᱟᱫᱚ ᱩᱱ ᱡᱚᱠᱷᱚᱱ ᱩᱱᱠᱩ ᱠᱚ ᱢᱮᱱ ᱠᱮᱫᱟ, ᱡᱮᱱᱟᱨᱮᱞ ᱠᱚᱢᱤᱴᱤ᱾ ᱟᱫᱚ ᱠᱚ ᱢᱮᱱ ᱠᱮᱫᱟ ᱡᱮ ᱨᱚᱢᱮᱥ ᱦᱟᱸᱥᱫᱟ ᱱᱩᱭ ᱦᱩᱭᱩᱜᱼᱟ ᱥᱮᱠᱨᱮᱴᱟᱨᱤ, ᱟᱵᱮᱱ ᱟᱢ ᱵᱟᱠᱷᱟᱡ ᱟᱢᱨᱮᱱ ᱥᱚᱵᱷᱟᱯᱚᱛᱤ᱾ ᱩᱱ ᱡᱚᱠᱷᱚᱱ ᱩᱱᱠᱩ ᱫᱚᱠᱚ ᱢᱮᱱ ᱠᱮᱫᱟ ᱪᱮᱫ ᱞᱮᱠᱟ, ᱢᱟᱱᱮ ᱵᱟᱝ ᱦᱩᱭᱩᱜᱚᱜᱼᱟ, ᱟᱞᱮ ᱫᱚ ᱵᱟᱞᱮ ᱢᱟᱱᱟᱣᱟ᱾ ᱩᱱᱠᱩᱣᱟᱜ ᱢᱤᱫᱴᱮᱱ ᱵᱤᱨᱳᱫᱷ ᱢᱮᱱᱟᱜᱼᱟ, ᱚᱱᱟ ᱫᱚ ᱦᱩᱭᱩᱜ ᱠᱟᱱᱟ ᱡᱮ ᱨᱚᱢᱮᱥ ᱦᱟᱸᱥᱫᱟ ᱫᱚ ᱠᱚᱢ ᱥᱤᱠᱠᱷᱤᱛᱚ ᱦᱚᱲ ᱠᱟᱱᱟᱭ ᱟᱨ ᱟᱞᱮ ᱫᱚ ᱩᱪᱪᱚ ᱥᱤᱠᱠᱷᱤᱛᱚ ᱦᱚᱲ ᱠᱟᱱᱟᱞᱮ, ᱚᱱᱟ ᱤᱭᱟᱹᱛᱮ ᱩᱱᱠᱩ ᱫᱚ ᱵᱟᱞᱮ ᱥᱮᱞᱮᱫᱚᱜᱼᱟ᱾ ᱚᱱᱠᱟᱱᱟᱜ ᱢᱤᱫᱴᱮᱱ ᱵᱳᱭᱥᱚᱢᱢᱚ ᱠᱚ᱾ ᱟᱫᱚ ᱚᱱᱠᱟᱱᱟᱜ ᱡᱚᱠᱷᱚᱱ ᱫᱷᱟᱨᱟ ᱨᱮ ᱵᱟᱠᱚ ᱦᱤᱡᱩᱜᱚᱜ ᱠᱟᱱ ᱠᱷᱟᱱ, ᱚᱸᱰᱮ ᱠᱤᱱᱛᱩ ᱟᱭᱢᱟ ᱠᱚ ᱚᱯᱚᱢᱟᱱ ᱠᱚᱭᱮᱱᱟ, ᱢᱟᱱᱮ ᱟᱹᱰᱤ ᱵᱟᱹᱲᱤᱡ ᱵᱟᱹᱲᱤᱡ ᱠᱟᱛᱷᱟ ᱠᱚ ᱮᱜᱮᱨ ᱠᱮᱫ ᱠᱚᱣᱟ᱾ ᱵᱟᱹᱲᱤᱡ ᱵᱟᱹᱲᱤᱡ ᱠᱟᱛᱷᱟ ᱠᱚ ᱮᱜᱮᱨ ᱠᱮᱫ ᱠᱚᱛᱮ ᱛᱟᱭᱱᱚᱢ ᱛᱮ ᱚᱸᱰᱮ ᱠᱷᱚᱡ ᱩᱱᱠᱩ ᱠᱚ ᱣᱟᱠ ᱟᱣᱩᱴ ᱠᱮᱫᱟ, ᱢᱟᱱᱮ ᱫᱟᱹᱲ ᱠᱮᱫᱟ ᱠᱚ, ᱵᱟᱝ ᱦᱩᱭ ᱞᱮᱱᱟ᱾ ᱟᱪᱪᱷᱟ᱾ ᱵᱟᱝ ᱦᱩᱭ ᱞᱮᱱ ᱠᱷᱟᱡ ᱯᱚᱨᱮ ᱟᱫᱚ ᱩᱱᱤ ᱱᱮᱛᱟ ᱡᱮᱴᱟ ᱨᱚᱵᱤᱱ ᱥᱚᱨᱮᱱ, ᱩᱱᱤ ᱨᱮᱱ ᱠᱚᱲᱟ ᱡᱟᱶᱟᱭ ᱜᱚᱢᱠᱮ ᱮᱵᱚᱝ ᱨᱮᱱᱩᱠᱟ, ᱩᱱᱠᱩ ᱫᱚᱠᱚ ᱢᱮᱱ ᱫᱟ ᱡᱮ ᱱᱚᱣᱟ ᱢᱤᱴᱤᱝ ᱨᱮ ᱫᱟᱹᱲ ᱠᱮᱫᱟ᱾ ᱟᱪᱪᱷᱟ᱾ ᱟᱫᱚ ᱨᱚᱵᱤᱱ ᱥᱚᱨᱮᱱ ᱮ ᱟᱢ ᱪᱮᱫ ᱮᱢ ᱢᱮᱱᱫᱟ? ᱡᱮᱱᱟᱨᱮᱞ ᱠᱚᱢᱤᱴᱤ ᱜᱚᱴᱷᱚᱱ ᱮᱢ ᱢᱮᱱᱫᱟ ᱥᱮ ᱵᱟᱝ? ᱟᱫᱚ ᱩᱱᱤ ᱢᱮᱱ ᱠᱮᱫᱟ ᱡᱮ ᱵᱟᱝ, ᱤᱧ ᱫᱚᱧ ᱜᱮᱭᱟ ᱜᱚᱴᱷᱚᱱ᱾ ᱢᱮᱱᱫᱟ ᱛᱟᱦᱞᱮ ᱛᱷᱚᱲᱟ ᱥᱚᱢᱚᱭ ᱢᱚᱛᱚ ᱟᱨ ᱢᱤᱫᱴᱮᱡ ᱦᱩᱭ ᱦᱚᱪᱚᱭ ᱦᱩᱭᱩᱜᱼᱟ᱾ ᱟᱫᱚ ᱩᱱ ᱡᱚᱠᱷᱚᱱ ᱩᱱᱤ ᱪᱮᱭᱟᱨᱢᱮᱱ ᱮ ᱢᱮᱱ ᱠᱮᱫᱟ, "ᱛᱟᱦᱞᱮ ᱦᱩᱭ ᱦᱚᱪᱚᱭ ᱯᱮ᱾" ᱟᱫᱚ ᱢᱮᱱᱫᱟ, "ᱛᱟᱦᱞᱮ ᱪᱮᱫ ᱪᱮᱠᱟᱭ ᱦᱩᱭᱩᱜᱼᱟ?" ᱟᱫᱚ ᱩᱱ ᱡᱚᱠᱷᱚᱱ ᱢᱮᱱ ᱠᱮᱫᱟ, "ᱛᱟᱦᱞᱮ ᱱᱤᱛᱚᱜ ᱱᱤᱭᱟᱹ ᱵᱟᱨᱟᱜ ᱞᱟᱹᱜᱤᱫ, ᱱᱤᱭᱟᱹ 21 ᱥᱟᱞ ᱞᱟᱹᱜᱤᱫ ᱢᱤᱫᱴᱮᱱ ᱤᱭᱟᱹ ᱵᱚᱱ ᱛᱮᱭᱟᱨᱟ, ᱢᱟᱱᱮ ᱨᱤᱞᱤᱡᱽ ᱫᱚ ᱦᱩᱭᱱᱟ, ᱨᱤᱞᱤᱡᱽ ᱫᱚ ᱦᱩᱭᱱᱟ, ᱥᱚᱵᱷᱟᱯᱚᱛᱤ᱾ ᱟᱪᱪᱷᱟ᱾ ᱛᱚ ᱤᱱᱟᱹ ᱯᱚᱨᱮ ᱥᱚᱵᱷᱟᱯᱚᱛᱤ ᱵᱟᱦᱟᱞ ᱦᱩᱭᱱᱟ, ᱚᱱᱠᱟ 1-1.5 ᱥᱚᱯᱛᱟᱦ ᱵᱷᱤᱛᱨᱤ ᱨᱮ᱾ ᱯᱚᱨᱮ ᱠᱤᱱᱛᱩ ᱩᱱᱠᱩ ᱠᱚ ᱪᱩᱯᱪᱟᱯ ᱱᱟ, ᱟᱨ ᱦᱚᱦᱚ ᱠᱟᱛᱮ ᱵᱟᱠᱚ ᱦᱤᱡᱩᱜᱼᱟ, ᱟᱠᱚ ᱵᱟᱠᱚ ᱦᱚᱦᱚᱭᱟ, ᱮᱵᱚᱝ ᱵᱟᱦᱟ ᱯᱚᱨᱚᱵᱽ ᱵᱟᱝ ᱦᱩᱭ ᱞᱮᱱᱟ᱾ ᱯᱚᱨᱮ ᱠᱷᱚᱡ ᱛᱮ ᱡᱮ ᱤᱧ ᱡᱩᱫᱤ ᱥᱚᱸᱜᱮ ᱨᱤᱧ ᱛᱟᱦᱮᱱ ᱠᱷᱟᱱ, ᱛᱟᱦᱞᱮ ᱩᱱᱠᱩ ᱴᱟᱠᱟ ᱵᱟᱠᱚ ᱩᱱᱠᱩ ᱟᱨ ᱵᱟᱦᱟ ᱵᱟᱵᱚᱱ ᱵᱟᱦᱟᱭᱟ, ᱵᱟᱝ ᱦᱩᱭᱩᱜᱼᱟ᱾ ᱢᱮᱱ ᱩᱫᱽᱫᱮᱥᱥᱚ ᱫᱚ ᱩᱱᱠᱩᱣᱟᱜ ᱫᱚ ᱴᱟᱠᱟ᱾ ᱦᱳᱭ, ᱦᱳᱭ᱾ ᱦᱮᱸ, ᱟᱫᱚ ᱯᱚᱠᱮᱴ ᱨᱮ ᱴᱟᱠᱟ ᱛᱟᱦᱮᱸᱭᱮᱱᱟ᱾ ᱦᱳᱭ᱾ ᱦᱮᱸ᱾ ᱩᱱᱤ ᱠᱚ ᱢᱮᱛᱟ ᱫᱮᱭᱟ ᱛᱟᱦᱞᱮ, ᱡᱮᱦᱮᱛᱩ ᱠᱚᱲᱟ ᱠᱟᱱᱟ, ᱠᱚᱢᱤᱴᱤ ᱠᱟᱱᱟ, ᱱᱚᱣᱟ ᱯᱟᱨᱚᱢ ᱞᱮᱱᱠᱷᱟᱱ 15 ᱫᱤᱱ ᱵᱷᱤᱛᱨᱤ ᱨᱮ ᱛᱟᱦᱞᱮ ᱡᱮᱱᱟᱨᱮᱞ ᱢᱤᱴᱤᱝ ᱱᱤᱛᱚᱜ ᱦᱚᱦᱚᱭ ᱯᱮ, ᱤᱧ ᱪᱮᱭᱟᱨᱢᱮᱱ ᱦᱚᱸᱧ ᱛᱟᱦᱮᱱᱟ, ᱟᱵᱟᱨ ᱩᱯᱚᱡᱮᱞᱟ ᱠᱷᱚᱱ ᱢᱟᱱᱱᱚᱜᱚᱱᱱᱚ ᱦᱚᱲ ᱠᱚ ᱛᱟᱦᱮᱱᱟ, ᱮᱞᱟᱠᱟᱵᱟᱥᱤ ᱠᱚ ᱛᱟᱦᱮᱱᱟ, ᱡᱚᱛᱚ ᱦᱚᱲ ᱛᱟᱞᱟᱨᱮ ᱢᱤᱫᱴᱮᱱ ᱡᱮᱱᱟᱨᱮᱞ ᱠᱚᱢᱤᱴᱤ ᱜᱚᱴᱷᱚᱱ ᱦᱩᱭᱩᱜᱼᱟ᱾ ᱟᱫᱚ ᱟᱭᱢᱟ ᱫᱷᱟᱣ ᱞᱮ ᱦᱚᱦᱚ ᱠᱮᱫᱟ, ᱛᱟᱞᱟᱨᱮ ᱵᱟᱠᱚ ᱥᱩᱨ ᱞᱮᱱᱟ, ᱢᱤᱫ ᱜᱷᱟᱹᱲᱤᱡ ᱛᱮ ᱵᱟᱠᱚ ᱥᱩᱨ ᱞᱮᱱᱟ᱾ ᱟᱪᱪᱷᱟ, ᱱᱤᱛ ᱫᱷᱟᱹᱵᱤᱡ᱾ 1 ᱛᱟᱹᱨᱤᱠᱷ ᱨᱮ, ᱢᱟᱨᱪ 1 ᱛᱟᱹᱨᱤᱠᱷ ᱨᱮ ᱵᱟᱦᱟ ᱩᱫᱽᱡᱟᱯᱚᱱ ᱵᱤᱥᱚᱭ ᱛᱮ ᱵᱟ ᱠᱚᱢᱤᱴᱤ ᱜᱚᱴᱷᱚᱱ ᱵᱤᱥᱚᱭ ᱛᱮ ᱢᱤᱫᱴᱮᱱ ᱢᱤᱴᱤᱝ ᱞᱮ ᱦᱚᱦᱚ ᱠᱮᱫᱟ᱾ ᱟᱪᱪᱷᱟ᱾ ᱮᱵᱚᱝ ᱚᱱᱟ ᱞᱮ ᱦᱚᱦᱚ ᱠᱮᱫᱟ ᱪᱮᱫ ᱞᱮᱠᱟ, ᱩᱱᱤ ᱢᱟ ᱡᱮᱦᱮᱛᱩ ᱚᱲᱟᱜ ᱚᱲᱟᱜ ᱪᱟᱞᱟᱣ ᱞᱮᱱᱠᱷᱟᱱ ᱚᱱᱮᱠ ᱥᱚᱢᱚᱭ ᱢᱮᱱᱟᱭ ᱡᱮ ᱤᱧ ᱫᱚ ᱵᱟᱠᱚ ᱦᱚᱦᱚ ᱠᱟᱣᱫᱤᱧᱟ, ᱥᱮ ᱵᱟᱞᱮ ᱧᱟᱢ ᱟᱠᱟᱫ ᱦᱚᱦᱚ, ᱚᱱᱠᱟ ᱦᱚᱸ ᱦᱚᱭᱛᱳ ᱢᱤᱫ ᱵᱟᱨ ᱦᱚᱲ᱾ ᱟᱪᱪᱷᱟ᱾ ᱟᱫᱚᱧ ᱵᱩᱫᱽᱫᱷᱤ ᱠᱮᱫᱟ ᱡᱮ ᱛᱩᱢᱫᱟᱜ ᱟᱨ ᱴᱟᱢᱟᱠ ᱛᱮᱵᱚᱱ ᱟᱪᱪᱷᱟ, ᱟᱪᱪᱷᱟ, ᱮᱠᱫᱚᱢ, ᱮᱠᱫᱚᱢ ᱴᱷᱤᱠ ᱜᱮᱭᱟ᱾ ᱦᱮᱸ, ᱟᱫᱚ ᱚᱱᱟ 1 ᱢᱟᱨᱪ ᱨᱮ, ᱟᱫᱚ ᱚᱱᱠᱟ ᱛᱩᱢᱫᱟᱜ ᱴᱟᱢᱟᱠ ᱠᱟᱛᱮ ᱚᱱᱟ 1 ᱢᱟᱨᱪ ᱢᱤᱴᱤᱝ ᱠᱷᱚᱡ ᱦᱟᱱᱛᱮ ᱟᱨᱦᱚᱸ 5-6 ᱫᱤᱱ ᱞᱟᱦᱟᱨᱮ ᱛᱩᱢᱫᱟᱜ ᱴᱟᱢᱟᱠ ᱛᱮᱠᱚ ᱨᱩ ᱠᱮᱫᱟ᱾ ᱨᱩ ᱠᱟᱛᱮ ᱢᱤᱴᱤᱝ ᱦᱩᱭᱩᱜᱼᱟ ᱵᱟᱦᱟ ᱵᱤᱥᱚᱭ ᱛᱮ᱾ ᱟᱫᱚ ᱠᱚ ᱦᱚᱦᱚ ᱟᱠᱚᱣᱟ, ᱢᱚᱴᱟᱢᱩᱴᱤ ᱠᱚ ᱦᱮᱡ ᱮᱱᱟ ᱦᱚᱲ, ᱜᱟᱞᱢᱟᱨᱟᱣ ᱠᱮᱫᱟᱞᱮ, ᱥᱤᱫᱽᱫᱷᱟᱱᱛᱚ ᱠᱮᱫᱟᱞᱮ, ᱩᱱᱤ ᱵᱟᱭ ᱦᱮᱡ ᱞᱮᱱᱟ ᱠᱤᱱᱛᱩ᱾ ᱯᱟᱹᱦᱤᱞ ᱫᱚ ᱟᱞᱮ ᱞᱮ ᱥᱤᱫᱽᱫᱷᱟᱱᱛᱚ ᱠᱮᱫᱟ ᱟᱵᱚᱣᱟᱜ ᱥᱤᱫᱽᱫᱷᱟᱱᱛᱚ ᱠᱮᱫᱟ ᱡᱮ ᱟᱵᱚ ᱢᱤᱫᱴᱮᱱ ᱵᱚᱱ ᱵᱟᱦᱟ ᱯᱚᱨᱚᱵᱽ ᱵᱚᱱ ᱩᱫᱽᱡᱟᱯᱚᱱᱟ, ᱢᱟᱱᱮ ᱢᱟᱱᱟᱣ᱾ ᱟᱫᱚ ᱞᱮ ᱥᱤᱫᱽᱫᱷᱟᱱᱛᱚ ᱠᱮᱫᱟ ᱡᱚᱛᱚ ᱚᱠᱟ ᱠᱚᱛᱮ, ᱟᱫᱚ ᱞᱮ ᱥᱤᱫᱽᱫᱷᱟᱱᱛᱚ ᱠᱮᱫᱟ ᱡᱮ ᱟᱵᱚᱣᱟᱜ ᱵᱟᱦᱟ ᱯᱚᱨᱚᱵᱽ ᱦᱩᱭᱩᱜᱼᱟ 9 ᱛᱟᱹᱨᱤᱠᱷ ᱠᱷᱚᱱ, 11 ᱢᱟᱨᱪ ᱫᱷᱟᱹᱨᱤᱡ, ᱯᱮ ᱫᱤᱱ᱾ ᱟᱪᱪᱷᱟ᱾ ᱟᱫᱚ ᱚᱱᱟ ᱠᱚᱢᱤᱴᱤ ᱞᱮ ᱥᱤᱫᱽᱫᱷᱟᱱᱛᱚ ᱠᱮᱫᱟ ᱟᱨ ᱥᱮ ᱵᱷᱟᱵᱮ ᱪᱤᱴᱷᱤ ᱞᱮ ᱪᱷᱟᱯᱟ ᱠᱮᱫᱟ, ᱜᱚᱴᱟ ᱴᱟᱺᱰᱤ ᱫᱤᱥᱚᱢ ᱡᱚᱛᱚ ᱜᱮ ᱦᱩᱭᱱᱟ᱾ ᱟᱪᱪᱷᱟ᱾ ᱦᱩᱭ ᱵᱟᱲᱟ ᱠᱟᱛᱮ ᱡᱚᱠᱷᱚᱱ ᱦᱚᱸ ᱟᱨ ᱵᱟᱨ ᱫᱤᱱ ᱪᱤᱴᱷᱤ ᱞᱮ ᱮᱢᱟᱜ ᱠᱚᱣᱟ, ᱮᱢ ᱵᱟᱲᱟ ᱠᱟᱛᱮ ᱢᱚᱱᱩ ᱠᱤᱱᱛᱩ ᱤᱛᱤ ᱢᱚᱫᱽᱫᱷᱮ ᱢᱤᱫᱴᱮᱱ ᱵᱩᱫᱽᱫᱷᱤ ᱥᱮᱸᱫᱽᱨᱟ ᱵᱟᱲᱟ ᱠᱮᱫᱟ᱾ ᱟᱪᱪᱷᱟ᱾ ᱚᱱᱟ ᱵᱩᱫᱽᱫᱷᱤ ᱫᱚ ᱪᱮᱫ ᱞᱮᱠᱟ ᱥᱮᱸᱫᱽᱨᱟ ᱵᱟᱲᱟᱭᱮᱫᱟ ᱡᱮ ᱪᱤᱠᱟᱹᱛᱤᱧ ᱵᱟᱝ ᱪᱟᱞᱟᱜ ᱵᱟ ᱱᱩᱭ ᱪᱤᱠᱟᱹᱛᱤᱧ ᱦᱟᱨᱟᱣᱮᱭᱟ, ᱚᱱᱟ ᱨᱮᱭᱟᱜ ᱵᱩᱫᱽᱫᱷᱤ ᱫᱚ᱾ ᱟᱫᱚ ᱡᱚᱠᱷᱚᱱ ᱟᱞᱮ 1 ᱛᱟᱹᱨᱤᱠᱷ ᱞᱮ ᱢᱤᱴᱤᱝ ᱠᱮᱫᱟ, 9, 10, 11, ᱢᱟᱱᱮ ᱚᱱᱟ ᱡᱟᱦᱮᱨ ᱛᱷᱟᱱ ᱫᱚᱠᱷᱚᱞ ᱞᱟᱹᱜᱤᱫ ᱛᱮ ᱵᱟ ᱚᱸᱰᱮ ᱯᱩᱡᱟᱹᱭ ᱞᱟᱹᱜᱤᱫ ᱛᱮ ᱩᱱᱤ ᱚᱱᱟ ᱛᱟᱞᱟᱨᱮ ᱟᱞᱮᱭᱟᱜ ᱛᱟᱦᱮᱸ ᱠᱟᱱᱟ ᱛᱮ ᱚᱱᱟ ᱵᱟᱦᱟ ᱯᱚᱨᱚᱵᱽ᱾ ᱵᱟᱦᱟ ᱯᱚᱨᱚᱵᱽ ᱨᱮᱭᱟᱜ ᱢᱟᱱᱮ 1 ᱛᱟᱹᱨᱤᱠᱷ ᱛᱟᱹᱨᱤᱠᱷ ᱢᱤᱴᱤᱝ ᱮ ᱦᱚᱦᱚ ᱠᱮᱫᱟ, ᱨᱚᱵᱤᱵᱟᱨ ᱛᱟᱦᱮᱸ ᱠᱟᱱᱟ, 2 ᱛᱟᱹᱨᱤᱠᱷ ᱢᱤᱴᱤᱝ ᱮ ᱦᱚᱦᱚ ᱠᱮᱫᱟ᱾ ᱠᱚᱭᱮᱠᱴᱤ ᱵᱚᱠᱟ ᱵᱚᱠᱟ ᱦᱚᱲᱮ ᱦᱚᱦᱚ ᱠᱮᱫ ᱠᱚᱣᱟ, ᱦᱚᱦᱚ ᱠᱟᱛᱮ ᱢᱮᱛᱟ ᱠᱚ ᱠᱟᱱᱟᱭ ᱡᱮ ᱟᱵᱚ ᱵᱚᱱ ᱵᱟᱦᱟᱜᱼᱟ, ᱪᱮᱫ ᱯᱮ ᱢᱮᱱᱫᱟ? ᱦᱮᱸ, ᱟᱨ ᱤᱭᱟᱹ ᱠᱟᱛᱷᱟᱭ ᱢᱮᱛᱟ ᱨᱮ ᱛᱟᱦᱮᱱᱟ, ᱩᱱᱤ ᱦᱤᱡᱩᱜᱼᱟ, ᱵᱟᱭ ᱦᱤᱡᱩᱜᱼᱟ, ᱩᱱᱤ ᱫᱚ ᱟᱵᱚ ᱛᱮᱵᱚᱱ ᱪᱮᱠᱟᱭᱟ᱾ ᱟᱪᱪᱷᱟ᱾ ᱟᱫᱚ ᱩᱱ ᱡᱚᱠᱷᱟᱡ ᱦᱟᱱᱟ ᱤᱭᱟᱹ ᱠᱟᱛᱮ ᱩᱱᱠᱩ ᱠᱚ ᱦᱟᱭᱮᱥᱴ ᱠᱚᱨᱮ ᱠᱚ ᱚᱠᱟ ᱠᱚ ᱢᱮᱱᱫᱟ, ᱦᱮᱸ, ᱴᱷᱤᱠ᱾ ᱦᱮᱸ᱾ ᱟᱫᱚ ᱠᱚ ᱢᱮᱱᱫᱟ ᱡᱮ ᱞᱟᱦᱟ ᱨᱮᱜᱮ ᱩᱱᱤ ᱛᱟᱦᱞᱮ ᱢᱤᱴᱤᱝ ᱨᱮ ᱟᱢ ᱪᱮᱫ ᱦᱩᱭᱩᱜ ᱠᱟᱱᱟ, ᱚᱱᱟ ᱫᱚ ᱪᱮᱫ ᱦᱩᱭᱩᱜ? ᱚᱱᱟ ᱫᱚ ᱵᱟᱝ ᱠᱟᱱᱟ, ᱟᱵᱚ ᱚᱠᱟᱴᱟᱜ ᱵᱚᱱ 2 ᱛᱟᱹᱨᱤᱠᱷ ᱠᱚ ᱢᱤᱴᱤᱝ ᱠᱮᱫᱟ, 2 ᱛᱟᱹᱨᱤᱠᱷ ᱛᱟᱦᱮᱸ ᱠᱟᱱᱟ ᱨᱚᱵᱤᱵᱟᱨ, 3 ᱛᱟᱹᱨᱤᱠᱷ ᱠᱚ ᱵᱟᱫ ᱟᱫᱟ ᱥᱳᱢᱵᱟᱨ, ᱢᱚᱝᱜᱚᱞᱵᱟᱨ ᱦᱤᱞᱳᱜ ᱛᱟᱦᱮᱸ ᱠᱟᱱᱟ ᱦᱤᱱᱫᱩᱣᱟᱜ ᱦᱳᱞᱤ ᱯᱩᱡᱟᱹ᱾ ᱦᱳᱞᱤ᱾ ᱦᱳᱞᱤ ᱠᱤᱱᱛᱩ ᱚᱸᱰᱮ ᱚᱱᱟ ᱡᱟᱦᱮᱨ ᱛᱷᱟᱱ ᱫᱚᱥᱨᱟᱭ ᱯᱩᱡᱟᱹ ᱦᱚᱪᱚ ᱠᱮᱫ ᱠᱚᱣᱟ᱾ ᱯᱩᱡᱟᱹ ᱠᱟᱛᱮ ᱯᱷᱮᱥᱵᱩᱠ ᱨᱮ ᱚᱱᱟ ᱠᱤᱪᱷᱩ ᱜᱮ ᱤᱭᱟᱹ ᱠᱮᱫᱟᱭ, ᱢᱟᱱᱮ ᱱᱳᱴ ᱠᱮᱫᱟᱭ, ᱪᱷᱚᱵᱤ ᱠᱮᱫᱟᱭ ᱟᱨ ᱯᱷᱮᱥᱵᱩᱠ ᱨᱮ ᱚᱱᱟᱜᱮ ᱟᱲᱟᱜ ᱵᱟᱲᱟᱭᱮᱫᱟ ᱡᱮ ᱱᱚᱝᱠᱟ ᱱᱚᱝᱠᱟ᱾ ᱟᱪᱪᱷᱟ, ᱚᱱᱠᱟ ᱵᱟᱲᱟ ᱠᱟᱛᱮ ᱛᱟᱭᱱᱚᱢ ᱛᱮ ᱟᱞᱮ ᱡᱚᱠᱷᱚᱱ 9 ᱛᱟᱹᱨᱤᱠᱷ ᱠᱤᱪᱷᱩ ᱞᱮ ᱟᱭᱳᱡᱚᱱ ᱠᱮᱫᱟ, ᱡᱚᱛᱚ ᱢᱟᱱᱮ ᱡᱟᱵᱚᱛᱤᱭᱟᱜ᱾ ᱦᱟᱺᱰᱤ ᱯᱟᱹᱣᱨᱟᱹ ᱧᱩ ᱦᱚᱪᱚ ᱠᱟᱜ ᱠᱚᱣᱟ? ᱦᱮᱸ, ᱟᱹᱭᱩᱵ ᱵᱮᱞᱟ 9ᱴᱟ ᱥᱮᱫ ᱧᱩ ᱟᱹᱜᱩ ᱦᱚᱪᱚ ᱠᱟᱛᱮ ᱚᱸᱰᱮ ᱢᱟᱴᱷ ᱨᱮ ᱪᱟᱞᱟᱣ ᱠᱟᱛᱮ ᱟᱞᱮ ᱢᱟᱞᱮ ᱢᱟᱱᱮ 10 ᱛᱟᱹᱨᱤᱠᱷ ᱦᱤᱞᱳᱜ ᱜᱷᱚᱴᱚᱱᱟ ᱠᱟᱱᱟ ᱛᱟᱦᱞᱮ ᱱᱤᱭᱟᱹ ᱫᱚ᱾ ᱨᱤᱦᱟᱨᱥᱮᱞ ᱠᱟᱱ ᱛᱟᱦᱮᱸᱞᱮ, ᱩᱱ ᱡᱚᱠᱷᱚᱱ ᱞᱮ ᱟᱸᱡᱚᱢ ᱠᱮᱫᱟ ᱯᱟᱹᱣᱨᱟᱹ ᱧᱩ ᱦᱚᱪᱚ ᱠᱟᱜ ᱠᱚᱣᱟ, ᱧᱩ ᱠᱟᱛᱮ ᱚᱱᱟ ᱢᱟᱴᱷ ᱨᱮᱭᱟᱜ ᱟᱞᱮᱭᱟᱜ ᱥᱟᱡᱟᱣ ᱛᱟᱦᱮᱸ ᱠᱟᱱ ᱨᱚᱝᱜᱤᱱ ᱠᱟᱜᱚᱡᱽ ᱠᱚ, ᱚᱱᱟ ᱠᱚ ᱚᱨ ᱪᱮᱯᱟᱜ ᱪᱟᱵᱟ ᱠᱮᱫᱟ᱾ ᱚᱨ ᱪᱮᱯᱟᱜ ᱪᱟᱵᱟ ᱠᱟᱛᱮ ᱚᱱᱟ ᱢᱟᱴᱷ ᱵᱟᱭ ᱮᱢᱟ ᱞᱮᱭᱟ, ᱥᱟᱢᱱᱮ ᱚᱱᱟ ᱴᱟᱸᱜᱟᱣ ᱞᱟᱹᱜᱤᱫ, ᱜᱟᱱ ᱵᱟᱡᱽᱱᱟ ᱦᱚᱪᱚ ᱞᱟᱹᱜᱤᱫ ᱢᱟᱴᱷ ᱵᱟᱭ ᱮᱢᱟ ᱞᱮᱭᱟ᱾ ᱟᱪᱪᱷᱟ᱾ ᱟᱫᱚ ᱵᱟᱭ ᱚᱱᱟ ᱥᱟᱢᱱᱮ ᱨᱮᱱᱟᱜ ᱴᱟᱸᱜᱟᱣ ᱯᱮ, ᱱᱚᱰᱮ ᱚᱱᱟ ᱟᱹᱠᱷᱨᱤᱧ ᱯᱮ᱾ ᱛᱟᱨᱯᱚᱨ ᱟᱞᱮ ᱢᱟ ᱱᱚᱰᱮ ᱞᱮ ᱨᱤᱦᱟᱨᱥᱮᱞ ᱠᱟᱱ, ᱤᱛᱤ ᱢᱚᱫᱽᱫᱷᱮ ᱚᱱᱟ ᱦᱚᱸ ᱩᱱᱠᱩ ᱤᱧ ᱠᱚ ᱦᱚᱦᱚ ᱠᱚ ᱦᱮᱡ ᱮᱱᱟ᱾ ᱢᱟᱱᱮ ᱤᱧ ᱴᱷᱮᱱ ᱦᱚᱦᱚᱭ ᱠᱳᱞ ᱠᱟᱜ ᱠᱚᱣᱟ᱾ ᱟᱫᱚ ᱤᱧ ᱫᱚ ᱨᱤᱦᱟᱨᱥᱮᱞ ᱪᱟᱞᱟᱜ ᱮᱱᱟ, ᱟᱫᱚᱧ ᱢᱮᱛᱟᱫᱟ, ᱱᱤᱛᱚᱜ ᱫᱚ ᱵᱟᱹᱧ ᱪᱟᱞᱟᱣ ᱫᱟᱲᱮᱭᱟᱜᱼᱟ᱾ ᱪᱮᱫ ᱞᱮᱠᱟ ᱨᱚᱲ ᱠᱚ ᱩᱱᱟᱹᱜ ᱫᱤᱱ ᱠᱚ ᱪᱮᱥᱴᱟ ᱠᱮᱫᱟ, ᱪᱮᱫᱟᱜ? ᱟᱨᱠᱤ ᱢᱮᱛᱟᱹᱧ ᱠᱟᱱᱟ ᱠᱚ ᱡᱮ ᱚᱱᱟ ᱡᱟᱦᱮᱨ ᱛᱷᱟᱱ ᱞᱟᱛᱟᱨ ᱨᱮ ᱟᱞᱮ ᱚᱱᱟ ᱠᱩᱢᱵᱟᱹ ᱞᱮ, ᱡᱟᱦᱮᱨ ᱥᱟᱹᱲᱤᱢ ᱞᱮ ᱛᱮᱭᱟᱨ ᱠᱮᱫᱟ, ᱚᱱᱟ ᱪᱟᱢ ᱚᱪᱚᱜ ᱠᱮᱫᱟ᱾ ᱛᱟᱨᱯᱚᱨ ᱚᱠᱚᱭ ᱦᱩᱠᱩᱢ ᱛᱮᱠᱚ ᱚᱪᱚᱜ ᱠᱮᱫᱟ, ᱱᱚᱝᱠᱟ ᱱᱟᱱᱟᱱ ᱛᱮ ᱟᱨᱠᱤ ᱤᱥᱩ ᱛᱮᱭᱟᱨ ᱠᱮᱫᱟ᱾ ᱤᱥᱩ ᱛᱮᱭᱟᱨ ᱠᱟᱛᱮ ᱟᱡ ᱜᱮᱭ ᱵᱟᱹᱲᱤᱡ ᱠᱮᱫᱟ, ᱟᱡ ᱜᱮᱭ ᱵᱟᱹᱲᱤᱡ ᱦᱤᱞᱳᱜ ᱠᱚ ᱧᱤᱫᱟᱹ ᱥᱮᱫ ᱠᱚ ᱵᱟᱹᱲᱤᱡ ᱠᱮᱫᱟ ᱠᱚ, ᱦᱟᱺᱰᱤ ᱯᱟᱹᱣᱨᱟᱹ ᱠᱚ ᱧᱩ ᱠᱟᱛᱮ ᱠᱚ, ᱩᱱᱠᱩ ᱚᱱᱟ ᱠᱚᱠᱚ ᱨᱟᱹᱯᱩᱫ ᱠᱮᱫᱟ ᱠᱚ, ᱚᱨ ᱛᱚᱯᱟᱜ ᱠᱮᱫᱟ ᱠᱚ ᱵᱟᱵᱮᱨ ᱠᱚ᱾ ᱟᱨ ᱫᱚᱥᱟᱨ ᱦᱤᱞᱳᱜ ᱟᱯᱮ ᱡᱚᱠᱷᱚᱱ ᱮᱴᱟᱜ ᱢᱟᱴᱷ ᱨᱮᱯᱮ ᱪᱚᱭᱮᱥ ᱠᱮᱫᱟ, ᱮᱴᱟᱜ ᱢᱟᱴᱷ ᱨᱮᱯᱮ ᱪᱟᱞᱟᱣ ᱱᱟᱯᱮ, ᱟᱫᱚ ᱩᱱ ᱦᱤᱞᱳᱜ, ᱚᱱᱟ ᱫᱚᱥᱟᱨ ᱦᱤᱞᱳᱜ, ᱩᱱ ᱦᱤᱞᱳᱜ ᱪᱮᱫ ᱛᱷᱟᱱᱟ ᱯᱩᱞᱤᱥ ᱠᱚ ᱵᱟᱯᱮ ᱡᱤᱰᱤ ᱞᱮᱫᱟ ᱥᱮ ᱵᱟᱯᱮ ᱤᱱᱯᱷᱚᱨᱢᱮᱥᱚᱱ ᱯᱮ ᱮᱢ ᱵᱟᱲᱟ ᱞᱮᱫᱟ? ᱥᱮ ᱪᱮᱭᱟᱨᱢᱮᱱ ᱠᱚ ᱵᱟᱯᱮ ᱵᱟᱰᱟᱭ ᱦᱚᱪᱚ ᱞᱮᱫᱮᱭᱟ? ᱦᱮᱸ, ᱢᱟ ᱚᱱᱟ ᱫᱚ ᱵᱟᱞᱮ ᱡᱤᱰᱤ ᱞᱮᱫᱟ᱾ ᱟᱫᱚ ᱢᱤᱫᱴᱮᱡ ᱠᱚ ᱢᱮᱛᱟᱣ ᱞᱮᱭᱟ ᱡᱮ ᱟᱭᱢᱟ ᱦᱚᱲ ᱜᱮ ᱯᱚᱨᱮ ᱠᱚ ᱢᱮᱛᱟ ᱞᱮᱭᱟ, ᱡᱮᱦᱮᱛᱩ ᱟᱯᱮ ᱚᱲᱟᱜ ᱨᱮ ᱵᱚᱞᱚ ᱠᱟᱛᱮ ᱠᱚ ᱚᱱᱠᱟ ᱠᱚ ᱜᱚᱱᱰᱚᱜᱳᱞᱮᱫ ᱠᱟᱱ ᱛᱟᱦᱮᱸ, ᱩᱱᱠᱩ ᱯᱮ ᱫᱟᱞ ᱞᱮᱠᱚ ᱠᱷᱟᱡ ᱴᱷᱤᱠ ᱠᱚᱜᱼᱟ, ᱠᱟᱨᱚᱱ ᱜᱚᱛᱚ ᱵᱟᱨ ᱢᱟᱠᱚ ᱦᱟᱨᱟᱣ ᱟᱠᱟᱱ, ᱱᱤᱭᱟᱹ ᱵᱟᱨ ᱫᱟᱞ ᱞᱮᱠᱚ ᱠᱷᱟᱡ ᱟᱨᱦᱚᱸ ᱠᱚ ᱦᱟᱨᱟᱣ᱾ ᱫᱟᱞ ᱠᱟᱛᱮ ᱫᱚ ᱢᱟᱱᱮ ᱥᱚᱢᱟᱫᱷᱟᱱ ᱛᱚ ᱵᱟᱝ ᱦᱩᱭᱩᱜᱼᱟ, ᱡᱮᱦᱮᱛᱩ ᱟᱭᱤᱱ ᱞᱟᱹᱜᱤᱫ᱾ ᱛᱚ ᱟᱵᱚᱨᱮᱱ ᱦᱚᱲ ᱟᱵᱚ ᱫᱚ ᱪᱮᱫᱟᱜ ᱵᱚᱱ ᱫᱟᱞ ᱠᱚᱣᱟ ᱥᱮ ᱪᱮᱫᱟᱜ ᱟᱵᱚ ᱫᱚᱵᱚᱱ ᱞᱟᱹᱲᱦᱟᱹᱭᱚᱜᱼᱟ, ᱥᱮ ᱵᱟᱝ? ᱠᱟᱨᱚᱱ ᱟᱵᱚ ᱫᱚ ᱢᱤᱫᱴᱮᱱ ᱟᱨ ᱵᱩᱡᱷᱟᱹᱣᱟᱱ ᱦᱚᱲ ᱠᱟᱱᱟ ᱵᱚᱱ, ᱟᱵᱚ ᱫᱚ ᱞᱟᱹᱲᱦᱟᱹᱭ ᱡᱷᱟᱜᱽᱲᱟ ᱴᱷᱮᱡ ᱫᱚ ᱵᱟᱵᱚ ᱪᱟᱞᱟᱜᱼᱟ᱾ ᱛᱚ ᱱᱚᱝᱠᱟᱱᱟᱜ ᱠᱷᱮᱛᱨᱮ ᱨᱮᱫᱚ ᱛᱷᱟᱱᱟ ᱯᱩᱞᱤᱥ ᱥᱮ ᱚᱠᱚᱭ ᱠᱚ ᱢᱮᱱᱟᱜ ᱠᱚᱣᱟ, ᱫᱚᱨᱠᱟᱨ ᱛᱟᱦᱮᱸ ᱠᱟᱱᱟ ᱡᱮ ᱯᱩᱞᱤᱥ ᱯᱨᱚᱴᱮᱠᱥᱚᱱ ᱦᱟᱛᱟᱣ, ᱡᱮ ᱥᱟᱨ ᱱᱚᱝᱠᱟ ᱟᱯᱮ ᱛᱟᱦᱮᱱ ᱛᱟᱞᱮ, ᱛᱟᱦᱮᱱ ᱯᱮ, ᱟᱨ ᱱᱚᱝᱠᱟ ᱵᱟᱨ ᱵᱟᱨ ᱱᱚᱝᱠᱟ ᱠᱚ ᱦᱤᱡᱩᱜ ᱠᱟᱱᱟ, ᱦᱟᱺᱰᱤ ᱢᱟᱛᱟᱞ ᱦᱚᱲ ᱠᱚ ᱦᱤᱡᱩᱜ ᱠᱟᱱᱟ, ᱚᱠᱚᱭ ᱠᱚ ᱦᱤᱡᱩᱜ ᱠᱟᱱᱟ ᱵᱟᱠᱚ ᱦᱤᱡᱩᱜ ᱠᱟᱱᱟ ᱟᱞᱮ ᱵᱟᱞᱮ ᱵᱟᱰᱟᱭᱟ ᱥᱚᱴᱷᱤᱠ, ᱠᱤᱱᱛᱩ ᱱᱚᱝᱠᱟ ᱠᱚ ᱨᱟᱹᱯᱩᱫ ᱟᱠᱟᱫ ᱛᱟᱞᱮᱭᱟ, ᱚᱱᱟᱛᱮ ᱮᱴᱟᱜ ᱢᱟᱴᱷ ᱞᱮ ᱪᱚᱭᱮᱥ ᱠᱮᱫᱟ, ᱮᱴᱟᱜ ᱢᱟᱴᱷ ᱨᱮ ᱢᱮᱱᱟᱜ ᱞᱮᱭᱟ, ᱥᱮ ᱵᱟᱝ? ᱥᱮ ᱠᱷᱩᱵ ᱴᱷᱤᱠ ᱠᱚᱜᱼᱟ ᱦᱚᱛᱮᱡ᱾ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ ᱪᱮᱫ, ᱟᱨ ᱢᱤᱫᱴᱮᱱ ᱩᱱᱠᱩ ᱯᱚᱨᱤᱵᱟᱨ ᱥᱩᱡᱳᱜᱽ ᱠᱚ ᱧᱟᱢ ᱟᱠᱟᱫᱟ ᱤᱧ ᱠᱟᱨᱚᱱ ᱛᱮ, ᱚᱱᱟ ᱫᱚ ᱦᱩᱭᱩᱜ ᱠᱟᱱᱟ ᱤᱧ ᱪᱟᱹᱠᱨᱤᱭᱟ᱾ ᱟᱨ ᱪᱟᱹᱠᱨᱤ ᱠᱟᱛᱮ ᱦᱟᱱᱛᱮ ᱜᱚᱴᱟ ᱜᱚᱴᱤᱧ ᱢᱮᱱᱴᱮᱱ ᱫᱟ ᱛᱚ, ᱟᱫᱚ ᱡᱩᱫᱤ ᱟᱞᱮ ᱨᱚᱵᱤᱵᱟᱨ ᱨᱮᱭᱟᱜ ᱵᱟ ᱥᱩᱠᱨᱵᱟᱨ ᱨᱮᱭᱟᱜ ᱜᱷᱚᱴᱚᱱᱟ ᱠᱟᱱᱟ, ᱟᱨ ᱥᱩᱠᱨᱵᱟᱨ ᱨᱮᱭᱟᱜ ᱜᱷᱚᱴᱚᱱᱟ ᱠᱟᱱᱟ, ᱵᱟᱝ, ᱮᱛᱚ ᱵᱤᱥᱚᱫᱵᱟᱨ ᱯᱩᱡᱟᱹ᱾ ᱟᱫᱚ ᱥᱩᱠᱨᱵᱟᱨ ᱡᱩᱫᱤ ᱟᱞᱮ ᱡᱩᱫᱤ ᱚᱸᱰᱮ ᱞᱮ ᱪᱟᱞᱟᱣ ᱞᱮᱱᱠᱷᱟᱱ ᱛᱷᱟᱱᱟ ᱨᱮ ᱮᱱᱛᱮᱫ ᱤᱭᱟᱹᱛᱮ, ᱢᱟᱱᱮ ᱚᱱᱟ ᱚᱵᱷᱤᱡᱳᱜᱽ ᱞᱮᱠᱷᱟᱡ ᱞᱮ, ᱛᱚᱠᱷᱚᱱ ᱫᱚ ᱚᱱᱠᱟ ᱠᱟᱛᱮ ᱜᱮ ᱜᱟᱞᱢᱟᱨᱟᱣ ᱦᱩᱭ ᱞᱮᱱᱟ᱾ ᱟᱫᱚ ᱛᱷᱟᱱᱟ ᱨᱮ ᱡᱩᱫᱤ ᱚᱵᱷᱤᱡᱳᱜᱽ ᱞᱮ ᱪᱟᱞᱟᱣ ᱩᱱ ᱡᱚᱠᱷᱟᱡ ᱤᱧ ᱠᱤᱱᱛᱩ ᱟᱵᱟᱨ ᱠᱚ ᱦᱚᱦᱚ ᱟᱹᱧᱟ ᱡᱮ ᱵᱟᱨ ᱫᱤᱱ ᱵᱟ ᱜᱟᱯᱟ ᱵᱟ ᱢᱮᱭᱟᱝ ᱦᱤᱡᱩᱜ ᱯᱮ, ᱱᱚᱰᱮ ᱜᱟᱞᱢᱟᱨᱟᱣ ᱦᱩᱭᱩᱜᱼᱟ᱾ ᱟᱫᱚ ᱩᱱ ᱡᱟᱦᱟᱸ ᱥᱚᱢᱵᱷᱚᱵ ᱵᱟᱝ ᱠᱟᱱᱟ, ᱡᱮᱦᱮᱛᱩ ᱟᱢ ᱪᱟᱹᱠᱨᱤᱭᱮᱫ ᱠᱟᱱᱟᱢ᱾ ᱦᱮᱸ, ᱦᱮᱸ, ᱦᱮᱸ᱾ ᱛᱷᱟᱱᱟ ᱨᱮ ᱳᱭ ᱢᱩᱦᱩᱨᱛᱮ ᱡᱟᱦᱟᱱᱟᱜ ᱚᱱᱟ ᱡᱮ ᱤᱧ ᱱᱩᱭ ᱪᱤᱠᱟᱛᱮ ᱱᱚᱝᱠᱟ ᱯᱩᱞᱤᱥ ᱯᱨᱚᱥᱟᱥᱚᱱ ᱛᱟᱞᱟᱨᱮ ᱪᱤᱠᱟᱛᱮ ᱡᱷᱟᱢᱞᱟ ᱨᱮᱧ ᱯᱷᱟᱸᱥᱟᱣ ᱮᱭᱟ, ᱡᱟᱛᱮ ᱩᱱᱤ ᱰᱤᱭᱩᱴᱤ ᱦᱚᱸ ᱴᱷᱤᱠ ᱢᱚᱛᱚᱱ ᱵᱟᱭ ᱰᱤᱭᱩᱴᱤ ᱫᱟᱲᱮᱭᱟᱜ, ᱪᱟᱹᱠᱨᱤ ᱨᱮᱦᱚᱸ ᱠᱷᱚᱡ ᱦᱚᱸ ᱡᱟᱛᱮ ᱚᱸᱰᱮ ᱴᱟᱭᱤᱢ ᱦᱮᱡ ᱞᱮ ᱟᱢ ᱥᱟᱶᱛᱮᱧ ᱜᱟᱞᱢᱟᱨᱟᱜ ᱠᱟᱱ, ᱱᱚᱝᱠᱟ ᱜᱮ ᱟᱞᱮᱭᱟᱜ ᱚᱯᱷᱤᱥ ᱟᱫᱟᱞᱚᱛ ᱛᱷᱟᱱᱟ ᱥᱮ ᱵᱤᱵᱷᱤᱱᱱᱚ ᱢᱤᱴᱤᱝ ᱨᱮ ᱱᱚᱝᱠᱟ ᱜᱤᱧ ᱜᱟᱞᱢᱟᱨᱟᱣᱟ᱾ ᱟᱨ ᱤᱧ ᱞᱮᱠᱟ ᱟᱛᱳ ᱨᱮᱱ ᱦᱚᱲ ᱜᱟᱞᱢᱟᱨᱟᱣ ᱦᱚᱲ ᱵᱟᱹᱱᱩᱜ ᱠᱚᱣᱟ, ᱩᱱᱠᱩ ᱠᱚ ᱴᱷᱮᱠᱟᱣ ᱠᱚ ᱞᱮᱠᱟᱱ ᱦᱚᱲ ᱫᱚ ᱮᱠᱢᱟᱛᱨᱚ ᱤᱧ᱾ ᱤᱧ ᱡᱩᱫᱤ ᱩᱯᱚᱥᱛᱷᱤᱛ ᱤᱧ ᱛᱟᱦᱮᱱ ᱠᱷᱟᱡ, ᱛᱟᱦᱚᱞᱮ ᱫᱚ ᱡᱚᱛᱚᱧ ᱜᱮᱡᱮᱨ ᱠᱚᱣᱟ᱾ ᱟᱨ ᱚᱱᱠᱟ ᱵᱟᱠᱚ ᱧᱟᱢᱟ, ᱱᱤᱭᱟᱹ ᱠᱟᱛᱷᱟ ᱵᱟᱠᱚ ᱨᱚᱲ ᱫᱟᱲᱮᱭᱟᱜᱼᱟ᱾ ᱟᱫᱚ ᱛᱟᱦᱚᱞᱮ 2000 ᱡᱚᱠᱷᱚᱱ ᱯᱮ ᱵᱟᱝ, ᱚᱸᱰᱮ ᱟᱞᱮᱭᱟᱜ ᱚᱠᱟᱴᱟᱜ ᱵᱟᱦᱟ ᱢᱮᱱᱟᱜᱼᱟ, ᱦᱮᱸ? ᱚᱱᱟ ᱵᱟᱦᱟ ᱯᱚᱨᱚᱵᱽ ᱫᱚ ᱚᱱᱟ ᱚᱠᱟᱴᱟᱜ ᱡᱟᱦᱮᱨ ᱜᱟᱲ ᱢᱮᱱᱟᱜᱼᱟ, ᱦᱮᱸ, ᱦᱮᱸ᱾ ᱚᱱᱟ ᱫᱚ ᱥᱚᱨᱠᱟᱨᱤ ᱧᱩᱛᱩᱢ ᱠᱟᱱᱟ, ᱩᱱᱠᱩᱣᱟᱜ ᱜᱮ ᱢᱟᱴᱷ ᱠᱟᱱᱟ ᱚᱱᱟ ᱫᱚ᱾ ᱠᱤᱪᱨᱤᱡ ᱛᱩᱧ ᱛᱟᱵ᱾ ᱟᱪᱪᱷᱟ, ᱟᱪᱪᱷᱟ᱾ ᱟᱫᱚ ᱚᱱᱟ ᱛᱟᱵ ᱫᱚ ᱟᱭᱢᱟ ᱫᱤᱱ ᱪᱟᱞᱟᱣ ᱚᱱᱟ ᱛᱟᱵ ᱫᱚ ᱠᱤᱱᱛᱩ ᱜᱮᱞᱚᱭᱮᱱᱟ᱾ ᱚᱱᱟ ᱫᱚ ᱡᱚᱢ ᱫᱩᱲᱩᱵ ᱠᱮᱫᱟ ᱠᱟᱛᱷᱟ, ᱢᱟᱱᱮ ᱡᱚᱢ ᱫᱩᱲᱩᱵ ᱠᱮᱫᱟ᱾ ᱦᱮᱸ, ᱟᱫᱚ ᱚᱱᱟ ᱛᱟᱵ ᱨᱮᱱᱟᱜ, ᱚᱱᱟ ᱛᱟᱵ ᱛᱚᱲᱟ ᱨᱮᱫᱚ ᱟᱪᱪᱷᱟ, ᱟᱪᱪᱷᱟ᱾ ᱟᱫᱚ ᱛᱟᱵ ᱛᱚᱲᱟ ᱡᱚᱛᱚ ᱵᱟᱨ ᱚᱱᱮ ᱵᱟᱞᱮ ᱵᱟᱦᱟ ᱟᱹᱜᱩ ᱠᱮᱫᱟ, ᱡᱟᱦᱟᱸ ᱞᱮᱠᱟ ᱠᱟᱛᱮ ᱡᱷᱟᱢᱮᱞᱟ ᱡᱷᱟᱢᱮᱞᱟ ᱛᱮ ᱵᱟᱞᱮ ᱵᱟᱦᱟ ᱟᱹᱜᱩ ᱠᱮᱫᱟ᱾ ᱦᱮᱸ, ᱦᱮᱸ᱾ ᱛᱚ ᱵᱟᱦᱟ ᱟᱹᱜᱩ ᱥᱚᱨᱠᱟᱨ ᱠᱤᱱᱛᱩ ᱟᱞᱮ ᱛᱷᱚᱲᱟ ᱫᱟᱹᱵᱤ ᱞᱮ ᱮᱢ ᱞᱮᱫᱟ ᱡᱮ ᱱᱚᱝᱠᱟ ᱟᱞᱮ ᱵᱟᱦᱟ ᱧᱩᱛᱩᱢ ᱛᱮ ᱡᱮᱱᱚ ᱫᱟᱹᱵᱤ ᱞᱮ ᱮᱢ ᱠᱮᱫ ᱠᱷᱟᱱ ᱚᱱᱟ ᱠᱤᱱᱛᱩ ᱟᱪᱪᱷᱟ᱾ ᱵᱟᱡᱮᱴ ᱯᱟᱥ ᱦᱩᱭ ᱮᱱᱟ, ᱚᱱᱟ ᱟᱞᱮ ᱚᱱᱟ ᱯᱟᱨᱵᱚᱛᱤᱯᱩᱨ ᱟᱞᱮᱭᱟᱜ ᱛᱷᱟᱱᱟ ᱨᱮ ᱧᱩᱛᱩᱢ, ᱚᱱᱟ ᱛᱷᱟᱱᱟ ᱨᱮ᱾ ᱟᱫᱚ ᱚᱱᱟ ᱴᱟᱠᱟ ᱛᱟᱭᱱᱚᱢ ᱛᱮ ᱟᱫᱚ ᱩᱱᱤ ᱫᱚ ᱛᱟᱭᱱᱚᱢ ᱛᱮ ᱢᱮᱱ ᱠᱮᱫᱟ ᱡᱮ ᱱᱚᱣᱟ 5 ᱞᱚᱠᱷᱚ ᱴᱟᱠᱟ ᱵᱟᱡᱮᱴ ᱦᱮᱡ ᱟᱠᱟᱱᱟ, 5 ᱞᱚᱠᱷᱚ ᱴᱟᱠᱟ ᱫᱚ ᱤᱧ ᱫᱚ ᱟᱴᱴᱤ ᱟᱛᱳ ᱨᱤᱧ ᱮᱢᱟ, ᱟᱴᱴᱤ ᱢᱟᱹᱡᱷᱤ ᱨᱮ 1 ᱞᱟᱠᱷ ᱠᱟᱛᱮ᱾ ᱟᱪᱪᱷᱟ, ᱟᱪᱪᱷᱟ᱾ ᱟᱴᱴᱤ ᱡᱟᱦᱮᱨ ᱨᱮ ᱦᱤᱡᱩᱜᱼᱟ᱾ ᱟᱪᱪᱷᱟ᱾ ᱟᱫᱚ ᱩᱱ ᱡᱚᱠᱷᱚᱱ ᱤᱧ ᱫᱚ ᱨᱟᱡᱽᱥᱟᱦᱤ ᱨᱮᱜᱤᱧ ᱪᱟᱹᱠᱨᱤ ᱠᱟᱱ ᱛᱟᱦᱮᱸᱜᱼᱟ᱾ ᱦᱮᱸ᱾ ᱟᱫᱚ ᱩᱱ ᱡᱚᱠᱷᱚᱱ ᱪᱟᱹᱠᱨᱤ ᱠᱟᱱ ᱛᱟᱦᱮᱸ ᱠᱷᱟᱡ ᱤᱧ, ᱱᱚᱣᱟ ᱠᱷᱚᱵᱚᱨ ᱡᱚᱠᱷᱚᱱ ᱟᱞᱮ ᱱᱩᱭ ᱨᱚᱵᱤᱱ ᱥᱚᱨᱮᱱ ᱵᱟ ᱢᱟᱹᱱᱢᱤ ᱟᱞᱮ ᱱᱚᱣᱟ ᱴᱟᱠᱟ ᱱᱚᱰᱮ ᱟᱹᱜᱩ ᱞᱮᱠᱷᱟᱱ ᱛᱟᱦᱞᱮ ᱠᱟᱡᱽ ᱨᱮ ᱦᱩᱭᱩᱜᱼᱟ᱾ ᱟᱫᱚ ᱩᱱᱠᱤᱱ ᱠᱤᱱᱛᱩ ᱩᱱᱤ ᱪᱮᱭᱟᱨᱢᱮᱱ ᱛᱟᱹᱠᱤᱱ ᱫᱟᱹᱲ ᱫᱟᱹᱲ ᱠᱟᱱᱟ ᱟᱭᱢᱟ ᱫᱤᱱ ᱫᱷᱚᱨᱮ᱾ ᱡᱚᱛᱚ ᱠᱳᱱᱳ ᱯᱟᱛᱛᱟ ᱵᱟᱹᱠᱤᱱ ᱧᱟᱢ ᱞᱮᱫᱟ, ᱯᱟᱛᱛᱟ ᱵᱟᱭ ᱮᱢᱟ ᱠᱤᱱᱟ, ᱢᱮᱱᱫᱟ ᱩᱱᱤ ᱫᱚ ᱟᱨ ᱚᱦᱚᱧ ᱮᱢ ᱫᱟᱲᱮ ᱠᱚᱣᱟ᱾ ᱚᱸᱰᱮ ᱡᱮᱦᱮᱛᱩ ᱵᱟᱦᱟ ᱦᱩᱭ ᱵᱟᱲᱟ ᱟᱠᱟᱱᱟ, ᱱᱚᱰᱮ ᱦᱩᱭ ᱠᱚᱜᱼᱟ, ᱚᱱᱠᱟᱭ ᱢᱮᱱ ᱠᱮᱫᱟ᱾ ᱟᱫᱚ ᱩᱱᱤ ᱩᱱ ᱡᱚᱠᱷᱟᱡ ᱵᱟᱭ ᱮᱢᱟᱫᱮᱭᱟ, ᱨᱩᱣᱟᱹᱲ ᱠᱟᱜ ᱠᱤᱱᱟᱹᱭ, ᱨᱩᱣᱟᱹᱲ ᱠᱟᱜ ᱠᱤᱱᱟᱹᱭ, ᱟᱨ ᱢᱟᱱᱮ ᱩᱱᱤᱭᱟᱜ ᱠᱟᱛᱷᱟ ᱡᱮ ᱟᱴᱴᱤ ᱡᱟᱭᱜᱟ ᱨᱮᱜᱮ ᱮᱢᱟᱭ᱾ ᱤᱧ ᱥᱚᱢᱚᱭ ᱞᱚᱲᱟᱭ ᱥᱚᱝᱜᱨᱟᱢ ᱠᱟᱛᱮ ᱩᱱᱤ ᱫᱚᱧ ᱠᱞᱤᱭᱟᱨ ᱠᱮᱫᱮᱭᱟ᱾ ᱟᱪᱪᱷᱟ, ᱟᱪᱪᱷᱟ᱾ ᱟᱫᱚ ᱩᱱᱤ ᱠᱤᱱᱛᱩ ᱤᱧ ᱯᱷᱳᱱ ᱟᱹᱫᱤᱧᱟ, ᱯᱷᱳᱱ ᱟᱫᱚᱭ ᱢᱮᱛᱟᱫᱤᱧ ᱨᱚᱵᱤᱱ ᱥᱚᱨᱮᱱᱟᱜ ᱜᱷᱚᱴᱚᱱᱟ ᱡᱚᱛᱚᱭ ᱞᱟᱹᱭ ᱵᱟᱲᱟ ᱟᱹᱫᱤᱧᱟ ᱡᱮ ᱱᱚᱝᱠᱟ ᱱᱚᱝᱠᱟ᱾ ᱟᱫᱚᱧ ᱢᱮᱛᱟᱭ ᱠᱟᱱᱟ, "ᱴᱷᱤᱠ ᱜᱮᱭᱟ, ᱟᱪᱪᱷᱟ, ᱪᱮᱫ ᱦᱩᱭᱩᱜ ᱠᱟᱱᱟ, ᱤᱧ ᱪᱟᱞᱟᱣ ᱞᱮᱱ ᱜᱮ᱾" ᱟᱫᱚ ᱚᱱᱮ ᱵᱤᱥᱚᱛᱵᱟᱨ ᱤᱧ ᱪᱟᱞᱟᱣ ᱮᱱᱟ, ᱯᱚᱨᱮᱨ ᱫᱤᱱ ᱥᱩᱠᱨᱵᱟᱨ ᱦᱤᱞᱳᱜ ᱥᱮᱛᱟᱜ ᱨᱮ ᱟᱞᱮ ᱚᱸᱰᱮ ᱯᱨᱟᱭ ᱟᱫᱷᱟ ᱜᱷᱚᱱᱴᱟ ᱞᱟᱜᱟᱜᱼᱟ ᱪᱟᱞᱟᱜ ᱩᱱᱠᱩ ᱚᱲᱟᱜ ᱟᱞᱮ ᱴᱷᱮᱱ ᱠᱷᱚᱱ᱾ ᱟᱫᱚ ᱵᱟᱨᱭᱟ ᱢᱚᱴᱚᱨ ᱥᱟᱭᱠᱮᱞ ᱛᱮᱞᱮ ᱪᱟᱞᱟᱣ ᱮᱱᱟ᱾ ᱪᱟᱞᱟᱣ ᱠᱟᱛᱮ ᱩᱱᱤ ᱴᱷᱮᱱ ᱞᱮ ᱫᱩᱲᱩᱵ ᱮᱱᱟ᱾ ᱟᱫᱚᱞᱮ ᱢᱮᱛᱟᱭ ᱠᱟᱱᱟ, "ᱱᱚᱣᱟ ᱴᱟᱠᱟ ᱛᱟᱦᱞᱮ ᱪᱮᱫ ᱮᱢ ᱵᱩᱫᱽᱫᱷᱤ ᱠᱮᱫᱟ ᱱᱚᱣᱟ ᱴᱟᱠᱟ ᱫᱚ?" ᱟᱫᱚᱭ ᱢᱮᱛᱟᱫ ᱞᱮᱭᱟ ᱡᱮ, "ᱤᱧ ᱫᱚᱧ ᱵᱩᱫᱽᱫᱷᱤ ᱠᱟᱫᱟ ᱱᱚᱣᱟ ᱟᱛᱳ ᱨᱮ ᱟᱴᱴᱤ, ᱛᱟᱦᱞᱮ ᱠᱷᱟᱱ 1 ᱞᱟᱠᱷ ᱴᱟᱠᱟ ᱠᱟᱛᱮ ᱠᱚ ᱧᱟᱢᱟ ᱟᱨ ᱟᱴᱴᱤ ᱡᱟᱦᱮᱨ ᱛᱷᱟᱱ ᱦᱩᱭᱩᱜᱚᱜᱼᱟ᱾" ᱤᱧ ᱢᱮᱛᱟᱣ ᱫᱮᱭᱟ ᱡᱮ, "ᱚᱠᱟᱴᱟᱜ ᱥᱤᱫᱽᱫᱷᱟᱱᱛᱚᱢ ᱦᱟᱛᱟᱣ ᱠᱟᱜ, ᱚᱱᱟ ᱫᱚ ᱴᱷᱤᱠ ᱜᱮᱭᱟ, ᱵᱟᱝ ᱠᱷᱟᱨᱟᱯᱟ᱾" ᱟᱫᱚ ᱤᱧ ᱵᱩᱡᱷᱟᱹᱣ ᱟᱫᱮᱭᱟ ᱡᱮ, "ᱧᱮᱞ ᱢᱮ, ᱟᱞᱮ 12 ᱠᱚᱱᱟ ᱟᱛᱳ ᱨᱮ ᱚᱸᱰᱮ ᱡᱮᱦᱮᱛᱩ ᱵᱟᱦᱟ ᱦᱩᱭᱱᱟ ᱠᱚᱭᱮᱠ ᱵᱚᱪᱷᱚᱨ, ᱫᱤᱥᱚᱢ ᱡᱟᱦᱟᱸ ᱤᱭᱟᱹ ᱦᱩᱭᱱᱟ ᱡᱮ ᱱᱚᱣᱟ ᱫᱚ ᱜᱚᱴᱟ ᱠᱩᱞᱦᱤ ᱠᱚ ᱵᱟᱰᱟᱭ ᱠᱮᱫᱟ ᱡᱮ ᱱᱚᱰᱮ ᱢᱤᱫᱴᱮᱱ ᱡᱟᱦᱮᱨ ᱛᱷᱟᱱ ᱞᱮᱠᱟ ᱫᱚ ᱵᱟᱦᱟ ᱞᱮᱠᱟ ᱦᱩᱭᱩᱜᱚᱜ ᱠᱟᱱᱟ᱾" ᱟᱫᱚ ᱡᱚᱛᱚ ᱛᱷᱟᱱᱟ ᱨᱮᱱ ᱦᱚᱲ ᱢᱤᱞᱮ ᱟᱨ ᱡᱚᱛᱚ ᱦᱚᱲ ᱵᱚᱱ ᱩᱫᱽᱡᱟᱯᱚᱱᱟ ᱱᱚᱣᱟ ᱫᱚ᱾ ᱩᱱ ᱡᱚᱠᱷᱚᱱ ᱩᱱᱤ ᱚᱱᱟ ᱢᱮᱛᱟᱭ ᱡᱚᱠᱷᱚᱱ ᱟᱫᱚ ᱩᱱᱤ ᱟᱹᱛᱤᱧ ᱵᱟᱲᱟ ᱠᱟᱛᱮ ᱢᱮᱱᱫᱟ, "ᱟᱢ ᱡᱚᱠᱷᱚᱱᱮᱢ ᱢᱮᱱᱫᱟ, ᱟᱢᱟᱜ ᱠᱟᱛᱷᱟ ᱫᱚ ᱵᱟᱹᱧ ᱵᱩᱡᱽ ᱫᱟᱲᱮᱭᱟᱜᱼᱟ᱾" ᱛᱟᱨᱯᱚᱨᱮ ᱚᱱᱠᱟ ᱠᱟᱛᱮ ᱜᱮ ᱫᱚ ᱨᱟᱹᱜᱤ ᱦᱚᱪᱚ ᱠᱮᱫᱮᱭᱟ, ᱨᱟᱹᱜᱤ ᱦᱚᱪᱚ ᱠᱟᱛᱮ ᱟᱵᱟᱨ ᱯᱤᱭᱳᱱᱳ ᱚᱯᱷᱤᱥ ᱠᱚ ᱪᱟᱞᱟᱣ ᱮᱱᱟ᱾ ᱯᱤᱭᱳᱱᱳ ᱚᱯᱷᱤᱥ ᱪᱟᱞᱟᱣ ᱮᱱ ᱠᱷᱟᱱ ᱞᱮ ᱢᱮᱛᱟ ᱫᱮᱭᱟ ᱡᱮ ᱚᱱᱟ ᱴᱟᱠᱟ ᱫᱚ ᱮᱴᱟᱜ ᱨᱮᱫᱚ ᱵᱟᱞᱮ, ᱯᱚᱨᱚᱵᱽ ᱦᱩᱭ ᱵᱟᱲᱟᱭᱮᱱᱟ, ᱱᱚᱰᱮ ᱜᱮᱞᱮ ᱮᱢᱟ᱾ ᱟᱫᱚ ᱚᱱᱟᱜᱮ ᱢᱟᱱᱮ ᱤᱭᱟᱹ, ᱢᱟᱱᱮ ᱴᱷᱤᱠ ᱛᱟᱦᱞᱮ ᱟᱯᱮ ᱪᱟᱞᱟᱣ ᱠᱟᱛᱮ ᱫᱩᱲᱩᱵᱚᱜ ᱯᱮ, ᱫᱩᱲᱩᱵ ᱠᱟᱛᱮ ᱜᱚᱴᱟ ᱯᱟᱨᱵᱚᱛᱤ ᱛᱷᱟᱱᱟ ᱨᱮᱱ ᱦᱚᱲ ᱢᱤᱞᱮ ᱢᱤᱫᱴᱮᱱ ᱠᱚᱢᱤᱴᱤ ᱜᱚᱴᱷᱚᱱ ᱯᱮ, ᱠᱚᱢᱤᱴᱤ ᱜᱚᱴᱷᱚᱱ᱾ ᱟᱨ ᱱᱚᱣᱟ ᱴᱟᱠᱟ ᱟᱨ ᱰᱷᱮᱨ ᱫᱤᱱ ᱥᱚᱢᱚᱭ ᱵᱟᱹᱱᱩᱜᱼᱟ, ᱠᱚᱭᱮᱠ ᱫᱤᱱ ᱵᱷᱤᱛᱨᱤ ᱨᱮ ᱟᱯᱮ ᱚᱱᱟ ᱟᱡᱟᱜ ᱠᱚ ᱮᱢᱚᱜ ᱠᱟᱱᱟ, ᱚᱱᱟ ᱨᱮᱡᱤᱥᱴᱨᱤ ᱯᱮ, ᱨᱮᱡᱤᱥᱴᱨᱤ ᱠᱟᱛᱮ ᱛᱟᱨᱯᱚᱨᱮ ᱱᱚᱣᱟ ᱡᱟᱭᱜᱟ ᱨᱮ ᱛᱮᱭᱟᱨ ᱯᱮ, ᱠᱚᱢᱤᱴᱤ ᱞᱤᱥᱴ ᱮᱢᱟᱹᱧ ᱯᱮ᱾ ᱟᱪᱪᱷᱟ, ᱢᱩᱪᱟᱹᱫ ᱨᱮ ᱚᱱᱟ 8 ᱞᱟᱠᱷ ᱴᱟᱠᱟ ᱫᱚ ᱢᱩᱪᱟᱹᱫ ᱟᱨ ᱠᱷᱟᱡ ᱥᱯᱮᱥ ᱠᱚ ᱮᱢᱟᱜᱼᱟ ᱱᱟᱦᱟᱜ᱾ ᱦᱮᱸ᱾ ᱟᱪᱪᱷᱟ, ᱟᱪᱪᱷᱟ, ᱥᱚᱨᱴ ᱠᱚᱨᱮᱧ ᱞᱟᱹᱭᱫᱟ, ᱚᱱᱟ ᱦᱳᱭ, ᱚᱱᱟ 8 ᱞᱟᱠᱷ ᱴᱟᱠᱟ ᱢᱩᱪᱟᱹᱫ ᱨᱮ ᱪᱤᱠᱟᱭᱱᱟ? ᱡᱟᱭᱜᱟ ᱡᱮᱴᱟ ᱛᱟᱸᱛ ᱛᱟᱦᱮᱸ ᱠᱟᱱ, ᱚᱱᱟ ᱥᱚᱨᱠᱟᱨᱤ ᱡᱟᱭᱜᱟ ᱨᱮ ᱟᱞᱮ ᱠᱤᱱᱛᱩ ᱚᱱᱟ 8 ᱞᱟᱠᱷ ᱴᱟᱠᱟ ᱨᱮᱭᱟᱜ ᱠᱟᱹᱢᱤ ᱞᱮ ᱮᱦᱚᱵ ᱠᱮᱫᱟ, ᱡᱟᱦᱮᱨ ᱜᱟᱲ ᱦᱩᱭ ᱮᱱᱟ᱾ ᱮᱵᱚᱝ ᱥᱚᱨᱠᱟᱨᱤ ᱴᱟᱠᱟ ᱠᱟᱱᱟ᱾ ᱱᱤᱛᱚᱜ ᱢᱟᱹᱱᱤ ᱛᱟᱠᱚ ᱫᱚᱠᱚ ᱢᱮᱱᱫᱟ ᱡᱮ ᱟᱫᱚ ᱚᱱᱟ ᱫᱚ ᱟᱞᱮ ᱢᱚᱛᱚ ᱜᱮᱞᱮ ᱵᱷᱳᱜᱟ, ᱟᱨ ᱟᱞᱮᱭᱟᱜ ᱜᱮ ᱚᱱᱟ ᱫᱚ, ᱚᱱᱟᱛᱮ ᱩᱱᱠᱩ ᱠᱚ ᱵᱮᱵᱽᱥᱟᱭᱟ ᱯᱟᱹᱦᱤᱞ ᱞᱮᱠᱟ᱾ ᱟᱫᱚ ᱚᱱᱟ ᱱᱤᱭᱮ ᱜᱮ ᱜᱚᱱᱰᱚᱜᱳᱞ, ᱟᱞᱮ ᱫᱚ ᱱᱚᱰᱮ ᱥᱚᱨᱠᱟᱨᱤ ᱡᱟᱭᱜᱟ ᱠᱟᱱᱟ, ᱥᱚᱨᱠᱟᱨᱤ ᱡᱟᱭᱜᱟ ᱠᱟᱱᱟ, ᱟᱯᱮ ᱢᱚᱛᱚ ᱪᱟᱜ ᱯᱮ ᱡᱚᱢᱟ, ᱪᱮᱫᱟᱜ ᱚᱱᱟ ᱫᱚ ᱵᱟᱝ ᱦᱩᱭᱩᱜᱼᱟ, ᱡᱮᱱᱟᱨᱮᱞ ᱠᱚᱢᱤᱴᱤ ᱜᱚᱴᱷᱚᱱ ᱦᱩᱭᱩᱜᱼᱟ, ᱵᱟᱝᱠᱷᱟᱱ ᱫᱚ ᱵᱟᱞᱮ ᱦᱚᱪᱚ ᱯᱮᱭᱟ᱾ ᱱᱚᱰᱮ ᱠᱷᱚᱱ ᱜᱮ ᱴᱟᱠᱟ ᱨᱮᱭᱟᱜ ᱢᱟᱱᱮ ᱡᱟᱦᱮᱨ ᱜᱟᱲ ᱯᱮ ᱵᱮᱱᱟᱣ ᱠᱟᱫᱟ, ᱚᱲᱟᱜ ᱯᱮ ᱛᱮᱭᱟᱨ ᱥᱮ ᱪᱮᱫ ᱞᱮᱠᱟ ᱯᱮ ᱛᱮᱭᱟᱨ ᱠᱟᱫᱟ, ᱪᱤᱠᱟᱣ ᱠᱟᱫᱟ ᱟᱨᱠᱤ? ᱵᱟᱡᱮᱴ ᱪᱮᱫ ᱞᱮᱠᱟ ᱚᱱᱟ 8 ᱞᱟᱠᱷ ᱴᱟᱠᱟ ᱨᱮᱭᱟᱜ ᱵᱟᱡᱮᱴ ᱫᱚ? ᱥᱮ ᱚᱱᱟ ᱠᱷᱚᱨᱪᱟ ᱵᱟᱨᱪᱟ ᱡᱟ ᱯᱟᱲᱟᱣ ᱠᱟᱱ ᱚᱱᱟ ᱠᱚ ᱞᱟᱹᱜᱤᱫ ᱟᱨ ᱵᱟᱹᱠᱤ ᱴᱟᱠᱟ ᱯᱮ ᱥᱮᱵᱷ ᱠᱟᱜᱼᱟ, ᱪᱮᱫ ᱞᱮᱠᱟ? ᱦᱮᱸ, ᱩᱱᱠᱩ ᱠᱚ ᱡᱚᱢ ᱠᱮᱫᱟ ᱠᱤᱪᱷᱩ ᱫᱚ᱾ ᱢᱚᱴᱟᱢᱩᱴᱤ ᱠᱟᱹᱢᱤ ᱦᱩᱭ ᱟᱠᱟᱱᱟ ᱯᱨᱟᱭ ᱚᱱᱟ ᱚᱨᱫᱷᱮᱠ ᱴᱟᱠᱟ ᱨᱮᱭᱟᱜ᱾ ᱟᱪᱪᱷᱟ᱾ ᱚᱨᱫᱷᱮᱠ ᱴᱟᱠᱟ ᱢᱚᱡᱽ ᱛᱮ ᱠᱟᱹᱢᱤ ᱵᱟᱝ ᱦᱩᱭ ᱟᱠᱟᱱᱟ, ᱯᱨᱟᱭ 7-8 ᱞᱟᱠᱷ ᱴᱟᱠᱟ ᱨᱮᱭᱟᱜ ᱠᱟᱹᱢᱤ ᱡᱚᱢ ᱠᱮᱫᱟ᱾ ᱟᱫᱚ ᱟᱨ ᱢᱤᱫᱴᱮᱡ ᱤᱧ ᱢᱮᱱᱮᱫ ᱠᱟᱱᱟ, ᱡᱮᱦᱮᱛᱩ ᱚᱱᱟ ᱢᱟ ᱥᱚᱨᱠᱟᱨᱟᱜ ᱵᱟᱭ ᱪᱟᱱᱥ ᱡᱟᱦᱟᱸ ᱛᱤᱥᱚᱜ ᱛᱟᱭᱚᱢ ᱫᱟᱨᱟᱢ ᱛᱮ ᱥᱚᱨᱠᱟᱨ ᱡᱩᱫᱤ ᱢᱮᱱᱟ ᱱᱚᱣᱟ ᱫᱚ ᱤᱧᱟᱹᱜ ᱡᱟᱭᱜᱟ ᱠᱟᱱᱟ, ᱤᱧ ᱦᱟᱛᱟᱣᱟ, ᱛᱚᱠᱷᱚᱱ? ᱦᱮᱸ, ᱚᱵᱚᱥᱥᱳᱭ ᱢᱮᱱ ᱫᱟᱲᱮᱭᱟᱜᱼᱟᱭ᱾ ᱦᱮᱸ᱾ ᱱᱤᱛ ᱦᱚᱸᱭ ᱢᱮᱱ ᱫᱟᱲᱮᱭᱟᱜᱼᱟ, ᱱᱤᱛ ᱦᱚᱸᱭ ᱢᱮᱱ ᱫᱟᱲᱮᱭᱟᱜᱼᱟ᱾ ᱟᱨ ᱩᱱᱤ ᱡᱮ ᱱᱤᱛ ᱦᱚᱸ ᱩᱱᱠᱩ ᱠᱤᱱᱛᱩ ᱡᱮᱱᱟᱨᱮᱞ ᱠᱚᱢᱤᱴᱤ ᱜᱚᱴᱷᱚᱱ ᱨᱮ ᱵᱟᱠᱚ ᱦᱤᱡᱩᱜᱚᱜ ᱠᱟᱱᱟ᱾ ᱱᱤᱛ ᱨᱮᱦᱚᱸ ᱟᱞᱮᱨᱮᱱ ᱤᱭᱩᱱᱤᱭᱚᱱ ᱠᱟᱣᱩᱱᱥᱤᱞ ᱪᱮᱭᱟᱨᱢᱮᱱ ᱟᱜ ᱠᱟᱛᱷᱟ ᱵᱟᱠᱚ ᱟᱸᱡᱚᱢ ᱮᱫᱟ, ᱛᱷᱟᱱᱟ ᱠᱚᱢᱤᱴᱤᱭᱟᱜ ᱠᱟᱛᱷᱟ ᱵᱟᱠᱚ ᱢᱟᱱᱮ ᱤᱭᱟᱹ ᱟᱸᱡᱚᱢ ᱮᱫᱟ᱾ ᱟᱨ ᱟᱹᱰᱤ ᱠᱚᱢ ᱥᱚᱝᱠᱷᱟ ᱨᱮᱜᱮ ᱢᱮᱱᱟᱜ ᱠᱚᱣᱟ ᱱᱤᱛᱚᱜ ᱫᱚ᱾ ᱟᱫᱚ ᱵᱟᱹᱭ ᱵᱟᱹᱭ ᱛᱮᱠᱚ ᱦᱟᱨᱟᱜᱼᱟ, ᱦᱟᱨᱟ ᱠᱚᱣᱟᱞᱮ᱾ ᱟᱨ ᱡᱚᱛᱚ ᱠᱷᱚᱱ ᱞᱟᱹᱴᱩ ᱠᱟᱛᱷᱟ ᱦᱩᱭᱩᱜ ᱠᱟᱱᱟ ᱪᱮᱫ, ᱚᱱᱟ ᱤᱧ ᱦᱟᱸᱜ ᱚᱱᱟ ᱟᱞᱮᱭᱟᱜ ᱡᱟᱦᱮᱨ ᱜᱟᱲ ᱥᱚᱢᱵᱚᱱᱫᱷᱮ ᱵᱤᱥᱛᱟᱨᱤᱛᱚ ᱦᱟᱸᱜ ᱚᱞ ᱠᱟᱛᱮ, ᱨᱤᱯᱳᱨᱴ ᱚᱞ ᱠᱟᱛᱮ ᱦᱚᱸ ᱞᱮᱠᱷᱟᱡ ᱵᱮᱥᱤᱧ ᱟᱹᱭᱠᱟᱹᱣᱟ᱾ ᱟᱨ ᱱᱮᱜᱼᱮ ᱱᱤᱭᱟᱹ ᱱᱚᱜᱼᱚᱭ ᱟᱫᱷᱟ ᱜᱷᱚᱱᱴᱟ ᱞᱮᱠᱟ, ᱢᱚᱴᱟᱢᱩᱴᱤ ᱦᱟᱸᱜ ᱯᱨᱟᱭ 1 ᱜᱷᱚᱱᱴᱟ ᱨᱮᱭᱟᱜ ᱵᱷᱤᱰᱤᱭᱳ, ᱱᱚᱣᱟ ᱤᱧ ᱢᱤᱫᱴᱮᱡ ᱪᱮᱱᱮᱞ ᱨᱮ ᱦᱟᱸᱜ ᱤᱧ ᱟᱯᱞᱳᱰ ᱮᱫ ᱠᱟᱱᱟ ᱯᱩᱨᱟᱹ, ᱦᱮᱸ᱾ ᱟᱨ ᱡᱟᱦᱟᱸᱴᱟᱜ ᱮᱰᱤᱴᱤᱝ ᱫᱚ ᱦᱟᱸᱜ ᱵᱟᱝ ᱛᱟᱦᱮᱱᱟ ᱦᱟᱸᱜ, ᱱᱚᱝᱠᱟ ᱜᱮ ᱪᱮᱫ ᱞᱮᱠᱟ ᱞᱟᱝ ᱨᱚᱲ ᱠᱮᱜᱼᱟ ᱱᱚᱝᱠᱟ ᱜᱮ, ᱟᱨ ᱚᱱᱟ ᱱᱟᱦᱟᱜ ᱤᱧ ᱥᱮᱭᱟᱨ ᱟᱢᱟ ᱱᱟᱦᱟᱜ᱾ ᱟᱨ ᱵᱟᱹᱠᱤᱴᱟᱜ ᱡᱟᱦᱟᱸ ᱚᱱᱟ ᱢᱤᱫᱴᱮᱱ ᱚᱞ ᱠᱟᱛᱮᱢ ᱠᱳᱞᱟᱹᱧ ᱠᱷᱟᱡ ᱱᱟᱦᱟᱜ, ᱛᱟᱦᱚᱞᱮ ᱠᱷᱟᱡ ᱫᱚ ᱢᱤᱫᱴᱮᱱ ᱱᱤᱭᱩᱡᱽ ᱞᱮᱠᱟ ᱢᱤᱫᱴᱮᱱ ᱢᱟᱱᱮ ᱰᱤᱴᱮᱞ ᱛᱮ ᱤᱧ ᱫᱩᱧ ᱞᱟᱹᱭ ᱵᱟᱲᱟᱭᱮᱫᱟ ᱟᱨᱠᱤ, ᱢᱟᱱᱮ ᱚᱠᱟᱴᱟᱜ ᱥᱚᱢᱚᱥᱥᱟ, ᱱᱚᱣᱟ ᱥᱚᱢᱟᱫᱷᱟᱱ ᱪᱮᱫ ᱦᱩᱭᱩᱜᱼᱟ᱾ ᱦᱮᱸ, ᱛᱚ ᱱᱚᱣᱟ ᱠᱚ ᱤᱧ, ᱦᱮᱸ, ᱟᱫᱚ ᱱᱤᱭᱟᱹ ᱦᱚᱸ ᱦᱟᱸᱜ ᱤᱧ ᱟᱯᱞᱳᱰ ᱜᱚᱫ ᱠᱟᱜ ᱟᱹᱧ ᱦᱟᱸᱜ᱾ ᱟᱫᱚ ᱛᱟᱦᱚᱞᱮ ᱢᱤᱫ ᱠᱟᱱᱟ ᱡᱮ ᱨᱚᱵᱤᱱ ᱠᱚᱫᱚ ᱟᱠᱚᱣᱟᱜ ᱯᱚᱨᱤᱵᱟᱨ ᱨᱮᱜᱮ, ᱱᱩᱠᱩ ᱫᱚ ᱥᱚᱢᱟᱡᱽ ᱫᱩᱞᱟᱹᱲ ᱫᱚ ᱵᱟᱝ, ᱱᱩᱠᱩ ᱫᱚ ᱴᱟᱠᱟ ᱫᱩᱞᱟᱹᱲ ᱵᱟᱝ᱾ ᱢᱟᱱᱮ ᱥᱚᱢᱟᱡᱽ, ᱚᱵᱚᱥᱥᱳᱭ᱾ ᱢᱟᱱᱮ ᱥᱟᱶᱛᱟ ᱥᱩᱥᱟᱹᱨ ᱞᱟᱹᱜᱤᱫ ᱫᱚ ᱵᱟᱝ, ᱩᱱᱠᱩ ᱫᱚ ᱢᱟᱱᱮ ᱢᱤᱫ ᱠᱟᱛᱷᱟ ᱫᱚ ᱱᱩᱠᱩᱣᱟᱜ ᱫᱚ ᱴᱟᱨᱜᱮᱴ ᱫᱚ ᱯᱚᱭᱥᱟ ᱨᱮᱜᱮ, ᱴᱟᱠᱟ ᱨᱮᱜᱮ, ᱫᱷᱚᱱ ᱨᱮᱜᱮ, ᱫᱚᱣᱞᱚᱛ ᱨᱮᱜᱮ᱾ ᱥᱚᱨᱠᱟᱨᱟᱜ ᱴᱟᱠᱟ ᱪᱮᱠᱟᱛᱮ ᱥᱮ ᱵᱟᱦᱟ ᱵᱚᱸᱜᱟ ᱥᱮ ᱵᱟᱦᱟ ᱠᱚᱢᱤᱴᱤ ᱧᱩᱛᱩᱢ ᱛᱮ ᱡᱟᱦᱟᱸ ᱴᱟᱠᱟ ᱧᱟᱢᱚᱜᱚᱜᱼᱟ, ᱚᱱᱟ ᱴᱟᱠᱟ ᱪᱮᱠᱟᱛᱮ ᱚᱲᱟᱜ ᱥᱮᱫ ᱯᱚᱠᱮᱴ ᱨᱮ ᱪᱮᱠᱟᱛᱮ ᱵᱚᱞᱚᱜᱼᱟ, ᱛᱟᱦᱮᱸ ᱥᱚᱢᱟᱡᱽ ᱨᱮ ᱥᱮ ᱫᱤᱥᱚᱢ ᱨᱮ ᱢᱤᱫᱴᱮᱱ ᱵᱟᱦᱟ ᱵᱚᱸᱜᱟ ᱤᱫᱤ ᱠᱟᱛᱮ ᱢᱚᱡᱽ ᱡᱟᱦᱟᱱᱟᱜ ᱦᱩᱭᱩᱜ ᱵᱟᱰᱟᱭ ᱫᱟᱲᱮᱭᱟᱜᱼᱟ ᱡᱮ ᱟᱞᱮᱭᱟᱜ ᱵᱟᱦᱟ ᱯᱚᱨᱚᱵᱽ ᱠᱟᱱᱟ᱾ ᱱᱚᱝᱠᱟᱱᱟᱜ ᱜᱩᱱᱟᱹᱱ ᱪᱤᱱᱛᱟᱹ ᱴᱟᱠᱟ ᱧᱟᱢᱚᱜ ᱥᱚᱢᱚᱭ ᱵᱟᱦᱟ ᱠᱚᱢᱤᱴᱤ ᱧᱩᱛᱩᱢ ᱛᱮ, ᱦᱮᱸ᱾ ᱦᱳᱭ, ᱦᱳᱭ᱾ ᱟᱫᱚ ᱢᱩᱪᱟᱹᱫ ᱨᱮ ᱦᱟᱸᱜ ᱢᱤᱫᱴᱮᱡ ᱤᱧ ᱠᱩᱞᱤ ᱠᱟᱢᱟ ᱱᱟᱦᱟᱜ᱾ ᱡᱮᱦᱮᱛᱩ ᱮᱱᱟᱱᱚᱜ ᱮᱢ ᱞᱟᱹᱭ ᱠᱮᱫ ᱛᱟᱵᱚᱱᱟ ᱡᱮ ᱦᱳᱞᱤ ᱵᱚᱸᱜᱟ, ᱦᱤᱱᱫᱩᱣᱟᱜ ᱛᱟᱦᱮᱸ ᱠᱟᱱᱟ ᱦᱳᱞᱤ, ᱦᱮᱸ? ᱦᱤᱱᱫᱩᱣᱟᱜ ᱛᱟᱦᱮᱸ ᱠᱟᱱᱟ ᱦᱳᱞᱤ 7-8 ᱛᱟᱹᱨᱤᱠᱷ᱾ ᱛᱚ ᱟᱯᱮ ᱫᱚ ᱵᱟᱝᱞᱟ ᱫᱤᱥᱚᱢ ᱨᱮ ᱫᱷᱚᱨᱚᱢ ᱪᱮᱫ ᱯᱮ ᱚᱞᱮᱫ ᱠᱟᱱᱟ? ᱟᱞᱮ ᱱᱚᱛᱮ ᱫᱚ ᱚᱠᱚᱭ ᱫᱚᱠᱚ ᱥᱟᱯᱳᱨᱴ ᱫᱟ ᱥᱟᱹᱨᱤ, ᱚᱠᱚᱭ ᱫᱚᱠᱚ ᱥᱟᱯᱳᱨᱴ ᱫᱟ ᱥᱟᱨᱱᱟ, ᱚᱱᱛᱮ ᱞᱟᱹᱜᱤᱫ ᱵᱟᱝ, ᱵᱷᱟᱨᱚᱛ ᱨᱮ ᱞᱮᱠᱟ ᱜᱮ ᱪᱟᱞᱟᱜ ᱠᱟᱱᱟ ᱟᱨᱠᱤ᱾ ᱟᱪᱪᱷᱟ, ᱟᱪᱪᱷᱟ᱾ ᱥᱮ ᱴᱷᱤᱠ ᱜᱮᱭᱟ, ᱥᱟᱨ, ᱚᱱᱠᱟ ᱜᱮ, ᱱᱚᱛᱮ ᱨᱮᱦᱚᱸ ᱚᱱᱠᱟ ᱜᱮ᱾ ᱟᱫᱚ ᱱᱚᱣᱟ ᱫᱚ ᱦᱟᱸᱜ ᱥᱚᱢᱟᱫᱷᱟᱱ ᱦᱩᱭᱩᱜᱚᱜᱼᱟ᱾ ᱡᱚᱠᱷᱚᱱ ᱵᱷᱟᱨᱚᱛ ᱫᱤᱥᱚᱢ ᱨᱮ ᱯᱟᱨᱞᱟᱢᱮᱱᱴ ᱨᱮ ᱡᱚᱠᱷᱚᱱ ᱯᱟᱥ ᱞᱮᱱ ᱠᱷᱟᱡ, ᱡᱟᱦᱟᱸᱴᱟᱜ ᱫᱷᱚᱨᱚᱢ ᱠᱚᱞᱚᱢ ᱠᱳᱰ ᱯᱟᱥᱚᱜᱚᱜ ᱟᱨ ᱥᱟᱨᱱᱟ ᱫᱷᱚᱨᱚᱢ ᱠᱚᱞᱚᱢ ᱠᱳᱰ ᱯᱟᱥᱚᱜᱚᱜ᱾ ᱢᱮᱱᱠᱷᱟᱱ ᱢᱤᱫᱴᱮᱱ ᱯᱟᱥᱚᱜ ᱨᱮᱭᱟᱜ ᱫᱚ ᱢᱤᱫᱴᱮᱱ ᱥᱟᱨᱴᱤᱯᱷᱤᱠᱮᱴ, ᱢᱟᱱᱮ ᱢᱟᱱ ᱥᱚᱱᱢᱟᱱ, ᱡᱮ ᱵᱟᱝ ᱤᱧᱟᱹᱜ ᱦᱚᱸ ᱰᱤᱜᱽᱨᱤ ᱢᱮᱱᱟᱜᱼᱟ᱾ ᱪᱷᱟᱹᱛᱤᱠ ᱠᱚ, ᱢᱟᱱᱮ ᱫᱤᱠᱩ ᱠᱚᱵᱚᱱ ᱞᱟᱹᱭ ᱫᱟᱲᱮᱭᱟᱠᱚ, ᱵᱟᱝ, ᱟᱞᱮᱭᱟᱜ ᱦᱚᱸ ᱫᱷᱚᱨᱚᱢ ᱢᱮᱱᱟᱜ ᱛᱟᱞᱮ ᱜᱮᱭᱟ᱾ ᱟᱨ ᱩᱱᱠᱩ ᱦᱚᱸ ᱡᱟᱛᱮ ᱠᱚ ᱵᱟᱰᱟᱭ ᱫᱟᱲᱮᱭᱟᱜᱼᱟ ᱠᱚ, ᱛᱚᱠᱷᱚᱱ ᱠᱚ ᱪᱟᱞᱟᱜ ᱟᱠᱚ, ᱛᱚᱠᱷᱚᱱ ᱥᱟᱱᱛᱟᱲ ᱟᱹᱫᱤᱵᱟᱹᱥᱤᱭᱟᱜ ᱢᱤᱫᱴᱮᱡ ᱫᱷᱚᱨᱚᱢ ᱢᱮᱱᱟᱜᱼᱟ, ᱚᱱᱟ ᱧᱩᱛᱩᱢ ᱫᱚ ᱥᱟᱨᱱᱟ ᱥᱟᱹᱨᱤ᱾ ᱜᱮ ᱯᱟᱥᱚᱜᱚᱜ, ᱢᱤᱫᱴᱮᱡ ᱯᱟᱥ ᱞᱮᱱ ᱠᱷᱟᱱ ᱜᱮ ᱚᱱᱟ ᱫᱚ ᱚᱞ ᱤᱱᱰᱤᱭᱟ ᱱᱟᱦᱟᱜ ᱛᱚᱠᱷᱚᱱ ᱫᱚ ᱦᱚᱲ ᱜᱮ, ᱚᱱᱟ ᱛᱮᱫᱚ ᱚᱥᱩᱵᱤᱫᱷᱟ ᱵᱟᱝ ᱠᱟᱱᱟ᱾ ᱟᱨ ᱚᱱᱟ ᱤᱫᱤ ᱠᱟᱛᱮ ᱡᱟᱦᱟᱸ ᱚᱱᱮ ᱡᱟᱹᱥᱛᱤ ᱠᱟᱹᱯᱷᱟᱹᱨᱤᱭᱟᱹ ᱠᱟᱛᱮ, ᱢᱟᱱᱮ ᱡᱷᱟᱜᱽᱲᱟ ᱡᱷᱟᱜᱽᱲᱤ ᱥᱮ ᱛᱚᱨᱠᱚ ᱵᱤᱛᱚᱨᱠᱚ ᱠᱟᱛᱮ ᱞᱟᱵᱷ ᱵᱟᱹᱱᱩᱜᱼᱟ᱾ ᱦᱮᱸ᱾ ᱟᱭᱢᱟ ᱥᱟᱨᱦᱟᱣ, ᱟᱢ ᱡᱮ ᱟᱢ ᱦᱮᱸ, ᱦᱮᱸ, ᱦᱮᱸ᱾ ᱤᱭᱟᱹ ᱫᱟᱲᱮᱭᱟᱫᱟ᱾ ᱟᱪᱪᱷᱟ᱾ ᱤᱧᱟᱹᱜ ᱚᱱᱟ ᱤᱭᱟᱹ ᱡᱟᱦᱮᱨ ᱜᱟᱲ ᱨᱮ ᱦᱟᱸᱜ ᱢᱚᱴᱟᱢᱩᱴᱤ ᱛᱤᱦᱤᱧ ᱫᱚ ᱦᱟᱸᱜ ᱜᱟᱯᱟ ᱢᱚᱬᱮ ᱚᱞ ᱠᱟᱛᱮᱧ ᱯᱳᱥᱴ ᱟᱢᱟ, ᱦᱮᱸ? ᱟᱪᱪᱷᱟ, ᱟᱪᱪᱷᱟ, ᱟᱢᱟᱜ ᱥᱚᱢᱚᱭ ᱢᱚᱛᱚ ᱛᱮ, ᱟᱢᱟᱜ ᱞᱮᱠᱟ, ᱦᱮᱸ, ᱢᱚᱴᱟᱢᱩᱴᱤ 2 ᱫᱤᱱ, 3 ᱫᱤᱱ, 4 ᱫᱤᱱ ᱞᱟᱜᱟᱣ ᱦᱚᱪᱚᱣᱟᱱ, ᱚᱥᱩᱵᱤᱫᱷᱟ ᱵᱟᱝ ᱠᱟᱱᱟ᱾ ᱟᱨ ᱛᱟᱞᱟ ᱛᱟᱞᱟ ᱨᱮ ᱱᱚᱝᱠᱟ ᱜᱮ ᱦᱟᱸᱜ ᱞᱟᱝ ᱜᱟᱞᱚᱪ ᱜᱚᱴᱟᱭᱟ, ᱡᱟᱦᱟᱱᱟᱜ ᱥᱚᱢᱚᱥᱥᱟᱢ ᱞᱟᱹᱭᱟ, ᱱᱚᱝᱠᱟ ᱞᱟᱝ ᱜᱟᱞᱢᱟᱨᱟᱣ ᱮᱱ ᱜᱮ, ᱟᱨ ᱠᱷᱟᱱ ᱱᱚᱝᱠᱟ ᱚᱞ ᱠᱟᱛᱮ, ᱱᱚᱝᱠᱟ ᱴᱟᱭᱤᱯ ᱠᱟᱛᱮ, ᱚᱞ ᱠᱟᱛᱮ ᱚᱱᱠᱟᱢ ᱠᱳᱞ ᱵᱟᱲᱟᱣᱫᱤᱧ ᱜᱮ ᱢᱮᱥᱮᱡᱽ ᱛᱮ᱾ ᱚᱵᱚᱥᱛᱷᱟ ᱨᱮ ᱢᱮᱱᱟᱜ ᱠᱚᱣᱟ, ᱚᱸᱰᱮᱱ ᱠᱚ ᱥᱟᱱᱛᱟᱲ ᱠᱚᱣᱟᱜ ᱢᱮᱱᱴᱟᱞᱤᱴᱤ ᱪᱮᱫ ᱞᱮᱠᱟ ᱚᱵᱚᱥᱛᱷᱟ ᱨᱮ ᱢᱮᱱᱟᱜ ᱠᱚᱣᱟ, ᱦᱮᱸ, ᱡᱮ ᱚᱸᱰᱮ ᱜᱷᱟᱨᱮᱞᱩ ᱥᱚᱢᱚᱥᱥᱟ ᱪᱮᱫ ᱞᱮᱠᱟ ᱢᱮᱱᱟᱜᱼᱟ, ᱥᱟᱢᱟᱡᱤᱠ ᱵᱮᱵᱚᱥᱛᱷᱟ ᱪᱮᱫ ᱞᱮᱠᱟ ᱢᱮᱱᱟᱜᱼᱟ, ᱢᱟᱹᱡᱷᱤ ᱠᱚ ᱪᱮᱫ ᱞᱮᱠᱟ ᱢᱮᱱᱟᱜ ᱠᱚᱣᱟ, ᱚᱸᱰᱮᱱ ᱠᱚ ᱦᱚᱲ ᱪᱮᱫ ᱞᱮᱠᱟ ᱠᱚ ᱫᱷᱚᱨᱢᱟᱱᱛᱚᱨᱤᱛᱚ ᱢᱚᱫᱽᱫᱷᱮ ᱱᱤᱭᱟᱹ ᱠᱚᱜᱮ ᱞᱟᱝ ᱟᱞᱳᱪᱚᱱᱟᱭᱟ ᱱᱟᱦᱟᱜ᱾ ᱢᱟᱱᱮ ᱡᱟᱦᱟᱸᱴᱟᱜ ᱜᱮ ᱥᱚᱢᱚᱥᱥᱟᱢ ᱧᱮᱞ ᱠᱮᱫᱟ ᱥᱮ ᱥᱚᱢᱟᱫᱷᱟᱱ ᱞᱮᱠᱟᱢ ᱧᱮᱞ ᱴᱷᱤᱠ ᱫᱟᱲᱮᱭᱟᱜ ᱠᱟᱱᱟ, ᱚᱱᱟ ᱢᱟᱱᱮ ᱥᱚᱸᱜᱮ ᱥᱚᱸᱜᱮ ᱛᱮ ᱦᱳᱭ ᱱᱚᱝᱠᱟ ᱵᱷᱤᱰᱤᱭᱳ ᱠᱚᱞᱤᱝ ᱠᱟᱛᱮ ᱦᱩᱭ ᱦᱚᱪᱚᱣᱟᱱ ᱥᱮ ᱵᱟᱝ ᱴᱟᱭᱤᱯ ᱠᱟᱛᱮ ᱠᱷᱟᱡ ᱢᱚᱡᱚᱜᱼᱟ ᱟᱨᱠᱤ᱾ ᱦᱮᱸ᱾ ᱛᱟᱦᱞᱮ ᱠᱚᱣᱟ ᱥᱮ ᱱᱚᱛᱮ ᱱᱩᱠᱩ ᱠᱚ ᱵᱟᱲᱟᱭ ᱫᱟᱲᱮᱭᱟᱜᱼᱟ, ᱳ, ᱵᱟᱝᱞᱟ ᱫᱤᱥᱚᱢ ᱨᱮᱦᱚᱸ ᱥᱟᱱᱛᱟᱲ ᱱᱚᱝᱠᱟᱱ ᱥᱚᱢᱚᱥᱥᱟ ᱨᱮ ᱢᱮᱱᱟᱜ᱾ ᱪᱮᱫ ᱞᱮᱠᱟ ᱱᱚᱣᱟ ᱤᱱᱰᱤᱭᱟ ᱨᱮ ᱱᱤᱛᱚᱜ ᱚᱱᱟ ᱥᱟᱨᱱᱟ ᱫᱷᱚᱨᱚᱢ ᱯᱨᱚᱪᱟᱨ ᱞᱟᱹᱜᱤᱫ ᱫᱚ ᱟᱹᱰᱤ ᱟᱸᱴ ᱡᱳᱨ ᱛᱳᱨ ᱞᱟᱜᱟᱣ ᱢᱮᱱᱟᱭᱟ ᱥᱟᱞᱠᱷᱟᱱ ᱢᱩᱨᱢᱩ᱾ ᱥᱟᱞᱠᱷᱟᱱ ᱢᱩᱨᱢᱩᱣᱟᱜ ᱠᱟᱛᱷᱟ ᱦᱩᱭᱱᱟ ᱢᱤᱫᱴᱮᱱ ᱜᱮ ᱡᱮ ᱟᱵᱚᱣᱟᱜ ᱥᱚᱢᱟᱡᱽ ᱫᱚ ᱵᱟᱹᱲᱤᱡ ᱟᱠᱟᱱ ᱦᱟᱺᱰᱤ ᱠᱟᱨᱚᱱ ᱛᱮᱜᱮ ᱵᱟᱹᱲᱤᱡ ᱟᱠᱟᱱᱟ᱾ ᱡᱚᱛᱚ ᱠᱷᱚᱡ ᱞᱟᱹᱴᱩ ᱠᱟᱨᱚᱱ ᱫᱚ ᱦᱩᱭᱩᱜ ᱠᱟᱱᱟ ᱦᱟᱺᱰᱤ ᱠᱟᱨᱚᱱ ᱛᱮᱜᱮ ᱟᱵᱚᱣᱟᱜ ᱥᱚᱢᱟᱡᱽ ᱞᱟᱛᱟᱨ ᱟᱠᱟᱱᱟ, ᱦᱟᱺᱰᱤ ᱠᱟᱨᱚᱱ ᱛᱮᱜᱮ ᱵᱚᱸᱜᱟ ᱵᱩᱨᱩ ᱵᱚᱱ ᱵᱟᱹᱲᱤᱡ ᱟᱠᱟᱫᱟ, ᱢᱟᱱᱮ ᱦᱤᱲᱤᱧ ᱟᱠᱟᱫᱟ ᱵᱚᱱ᱾ ᱦᱮᱸ, ᱩᱱᱤ ᱡᱩᱠᱛᱤ ᱛᱚᱨᱠᱚ ᱵᱷᱟᱜᱮ ᱜᱮᱭᱟ, ᱠᱟᱨᱚᱱ ᱦᱟᱺᱰᱤ ᱵᱚᱱ ᱧᱩ ᱞᱮᱠᱷᱟᱡ ᱜᱮ ᱢᱟᱱᱮ ᱢᱟᱛᱟᱞ ᱠᱚ ᱵᱮᱱᱟᱣ ᱢᱮᱛᱟ ᱵᱚᱱᱟ᱾ ᱟᱨ ᱛᱤᱦᱤᱧ ᱡᱩᱫᱤ ᱚᱱᱟ ᱵᱚᱸᱜᱟ ᱢᱮᱱᱛᱮ ᱵᱚᱱ ᱵᱚᱸᱜᱟᱣᱟᱜ ᱠᱷᱟᱡ ᱵᱚᱱ ᱧᱩᱭ ᱜᱮᱭᱟ᱾ ᱦᱮᱸ, ᱵᱚᱸᱜᱟ ᱢᱮᱱᱛᱮ ᱵᱚᱱ ᱵᱚᱸᱜᱟᱣᱟᱜ ᱠᱷᱟᱡ ᱵᱚᱱ ᱧᱩᱭ ᱜᱮᱭᱟ, ᱡᱮᱦᱮᱛᱩ ᱵᱚᱸᱜᱟᱣᱟᱜ ᱯᱨᱚᱥᱟᱫᱽ ᱢᱮᱱᱛᱮ ᱵᱚᱱ ᱧᱩᱭᱟᱵᱚᱱ᱾ ᱛᱚ ᱚᱱᱟᱛᱮ ᱩᱱᱤᱭᱟᱜ ᱢᱟᱱᱮ ᱛᱷᱚᱴ ᱫᱚ ᱦᱩᱭᱩᱜ ᱡᱮ ᱱᱚᱣᱟ ᱫᱚ ᱛᱟᱦᱞᱮ ᱵᱚᱸᱜᱟ ᱜᱮ ᱵᱟᱝ ᱴᱷᱤᱠᱚᱜᱼᱟ᱾ ᱵᱚᱸᱜᱟ ᱜᱮ ᱵᱟᱝ ᱴᱷᱤᱠᱚᱜᱼᱟ᱾ ᱱᱚᱣᱟ ᱫᱚ ᱚᱠᱟᱴᱟᱜ ᱫᱷᱚᱨᱚᱢ ᱨᱮᱦᱚᱸ ᱚᱱᱠᱟ ᱢᱟᱱᱮ ᱦᱩᱵᱟᱹᱦᱩ ᱵᱟᱠᱚ ᱢᱮᱱ ᱠᱟᱫᱟ ᱡᱮ ᱵᱚᱸᱜᱟᱭ ᱜᱮ ᱞᱟᱜᱟᱜᱼᱟ᱾ ᱟᱫᱚ ᱥᱟᱭᱮᱱᱴᱤᱯᱷᱤᱠ ᱧᱮᱞᱚᱜ ᱠᱟᱱᱟ ᱵᱟᱝ ᱱᱩᱭ ᱜᱮ, ᱱᱚᱣᱟ ᱫᱚ ᱵᱮᱥ ᱠᱟᱛᱷᱟ ᱠᱟᱱ ᱜᱮᱭᱟ ᱟᱨ ᱵᱮᱥᱟᱜ ᱠᱟᱱ ᱜᱮᱭᱟ᱾ ᱛᱚ ᱚᱱᱠᱟ ᱜᱮ ᱱᱚᱣᱟ ᱨᱮᱦᱚᱸ ᱟᱹᱰᱤ ᱜᱟᱱ ᱦᱚᱲ ᱵᱟᱠᱚ ᱠᱩᱥᱤᱭᱟᱭ ᱠᱟᱱᱟ᱾ ᱛᱚᱵᱮ ᱱᱚᱣᱟ ᱫᱚ ᱢᱤᱫᱴᱮᱱ ᱵᱷᱟᱜᱮ ᱠᱟᱛᱷᱟ, ᱢᱟᱱᱮ ᱱᱤᱥᱟ ᱢᱩᱠᱛᱚ ᱥᱚᱢᱟᱡᱽ ᱢᱤᱫᱴᱮᱱ ᱛᱮᱭᱟᱨ ᱞᱟᱹᱜᱤᱫ᱾ ᱟᱨ ᱡᱚᱠᱷᱚᱱ ᱜᱮ ᱢᱤᱫᱴᱮᱱ ᱱᱤᱥᱟ ᱢᱩᱠᱛᱚ ᱥᱚᱢᱟᱡᱽ ᱛᱮᱭᱟᱨ, ᱰᱟᱦᱟᱨ ᱛᱩᱫᱩᱜᱚᱜᱼᱟ᱾ ᱟᱨ ᱢᱟᱛᱟᱞ ᱦᱚᱲᱟᱜ ᱫᱚ ᱛᱤᱱᱟᱹᱜ ᱰᱟᱦᱟᱨ ᱛᱩᱫᱩᱜᱚᱜᱼᱟ? ᱳᱭ ᱛᱩᱢᱵᱩᱫ ᱜᱮ ᱰᱟᱦᱟᱨ ᱜᱮ ᱧᱮᱞᱚᱜᱚᱜᱼᱟ᱾ ᱟᱨ ᱢᱤᱫᱴᱮᱱ ᱞᱟᱹᱭ ᱢᱮ, ᱟᱹᱰᱤ ᱱᱟᱯᱟᱭ ᱱᱟᱯᱟᱭ ᱤᱭᱟᱹ ᱢᱮᱱ ᱠᱮᱫᱟ᱾ ᱢᱤᱫᱴᱮᱱ ᱞᱟᱹᱭ ᱢᱮᱥᱮ ᱡᱮ ᱵᱷᱟᱨᱚᱛ ᱫᱤᱥᱚᱢ ᱨᱮ ᱱᱤᱛᱚᱜ ᱵᱚᱨᱛᱚᱢᱟᱱ ᱞᱟᱦᱟ ᱜᱮᱭᱟ᱾ ᱥᱟᱹᱨᱤ ᱫᱚ ᱢᱮᱱ ᱞᱮᱠᱷᱟᱡ ᱫᱚ ᱟᱹᱰᱤ ᱠᱚᱢᱟᱣ ᱜᱮ, ᱦᱮᱸ᱾ ᱢᱮᱱ ᱫᱟᱲᱮᱭᱟᱜ ᱟᱢ, ᱱᱚᱫᱤᱭᱟ ᱰᱤᱥᱴᱨᱤᱠᱴ, 24 ᱯᱚᱨᱜᱚᱱᱟ, ᱵᱟᱨᱭᱟ ᱢᱮᱱᱟᱜᱼᱟ, ᱢᱤᱫ ᱫᱚ ᱟᱨ ᱵᱟᱸᱠᱩᱲᱟ, ᱯᱩᱨᱩᱞᱤᱭᱟ, ᱢᱟᱞᱫᱟ ᱨᱮᱭᱟᱜ ᱠᱟᱹᱥᱤᱭᱟᱜ ᱡᱟᱭᱜᱟ, ᱢᱟᱱᱮ, ᱟᱨ ᱱᱚᱣᱟ ᱠᱚ ᱦᱮᱸ, ᱱᱤᱭᱟᱹ ᱠᱚ ᱡᱟᱭᱜᱟ ᱜᱮ᱾ ᱟᱨ ᱱᱤᱭᱟᱹ ᱠᱚ ᱡᱟᱭᱜᱟ ᱨᱮᱜᱮ, ᱟᱨ ᱢᱟᱱᱮ, ᱟᱨ ᱢᱮᱱ ᱫᱟᱲᱮᱭᱟᱜ ᱡᱩᱫᱤ ᱯᱟᱨᱥᱮᱱᱴᱮᱡᱽ ᱚᱱᱩᱡᱟᱭᱤ ᱛᱮᱢ ᱧᱮᱞ ᱞᱮᱠᱷᱟᱡ ᱫᱚ ᱵᱷᱟᱜᱮ ᱠᱚ ᱠᱷᱚᱡᱚᱜ ᱠᱟᱱᱟ, ᱟᱨ 99, 98% ᱠᱷᱚᱡ ᱯᱞᱟᱥ ᱦᱚᱲ ᱜᱮ ᱥᱟᱹᱨᱤ ᱥᱟᱨᱱᱟ ᱫᱚᱠᱚ ᱠᱷᱚᱡᱚᱜᱚᱜ ᱠᱟᱱᱟ ᱟᱨᱠᱤ᱾ ᱟᱭᱢᱟ ᱥᱟᱨᱦᱟᱣ᱾ ᱟᱨ ᱟᱞᱮ ᱫᱚ ᱫᱚᱥᱛᱚ ᱫᱤᱥᱚᱢ ᱨᱮᱫᱚ ᱟᱞᱮ ᱫᱚ ᱢᱤᱫᱴᱮᱱ ᱥᱚᱝᱜᱚᱴᱷᱚᱱ ᱢᱮᱱᱟᱜ ᱛᱟᱞᱮᱭᱟ, ᱯᱟᱥᱮᱡ ᱧᱮᱞ ᱵᱟᱲᱟ ᱟᱠᱟᱱ, ᱚᱱᱟ ᱨᱤᱧ ᱚᱞ ᱵᱟᱲᱟ ᱟᱠᱟᱫ, ᱫᱷᱚᱨᱚᱢ ᱵᱤᱥᱚᱭ ᱛᱮ ᱵᱟ ᱮᱴᱟᱜ ᱤᱧ ᱚᱞ ᱟᱠᱟᱫ᱾ ᱧᱮᱞ ᱵᱟᱲᱟ ᱟᱠᱟᱫ ᱜᱮᱭᱟ᱾ ᱟᱞᱮᱭᱟᱜ ᱡᱮᱴᱟ ᱫᱚ ᱵᱟᱝᱞᱟᱫᱮᱥ ᱫᱤᱥᱚᱢ ᱥᱟᱹᱨᱤ ᱥᱟᱨᱱᱟ ᱜᱟᱶᱛᱟ ᱜᱮ᱾ ᱟᱞᱮᱭᱟᱜ ᱚᱱᱠᱟ ᱨᱟᱥᱛᱟ, ᱚᱱᱟ ᱠᱟᱨᱚᱱ ᱫᱚ ᱦᱩᱭᱩᱜ ᱠᱟᱱᱟ, ᱟᱯᱮ ᱡᱮᱦᱮᱛᱩ ᱵᱷᱟᱨᱚᱛ ᱫᱤᱥᱚᱢ ᱨᱮᱱ ᱟᱯᱮ ᱟᱨ ᱥᱟᱹᱨᱤ ᱨᱮᱱ ᱡᱟᱦᱟᱸ ᱫᱚ ᱢᱮᱱᱟᱜ ᱠᱚᱣᱟ, ᱱᱚᱣᱟ ᱫᱚ ᱵᱟᱨᱭᱟ ᱥᱚᱝᱜᱚᱴᱷᱚᱱ ᱢᱮᱱᱟᱜᱼᱟ, ᱡᱟᱦᱟᱸ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱵᱷᱟᱨᱚᱛ ᱡᱟᱠᱟᱛ ᱢᱟᱹᱡᱷᱤ, ᱛᱚ ᱱᱩᱭ, ᱢᱟᱱᱮ ᱥᱚᱨᱴᱠᱟᱴ ᱛᱮᱫᱚ ᱟᱥᱮᱠᱟ, ᱟᱨ ᱵᱟᱨᱭᱟ ᱥᱚᱝᱜᱚᱴᱷᱚᱱ ᱢᱮᱱᱟᱜᱼᱟ᱾ ᱛᱚ ᱱᱩᱠᱤᱱ ᱜᱮᱠᱤᱱ ᱠᱷᱚᱡᱚᱜᱚᱜ ᱠᱟᱱᱟ ᱥᱟᱹᱨᱤ ᱫᱚ᱾ ᱟᱨᱦᱚᱸ ᱚᱱᱟ ᱡᱟᱭᱜᱟ ᱠᱷᱚᱡ, ᱚᱱᱮ ᱡᱟᱦᱟᱸ ᱡᱟᱦᱟᱸ ᱡᱟᱭᱜᱟ ᱠᱳᱞᱠᱟᱛᱟ ᱥᱟᱭᱤᱰ ᱨᱮ ᱠᱚᱭᱮᱠᱴᱤ ᱩᱱᱠᱩ ᱠᱚᱠᱚ ᱠᱷᱚᱡᱚᱜᱚᱜ ᱠᱟᱱᱟ᱾ ᱟᱨ ᱵᱟᱹᱠᱤ ᱡᱟᱦᱟᱸ ᱡᱟᱭᱜᱟ ᱢᱮᱱᱟᱜ, ᱡᱮᱞᱮᱠᱟ ᱡᱷᱟᱲᱠᱷᱚᱸᱰ, ᱵᱤᱦᱟᱨ ᱥᱴᱮᱴ ᱦᱩᱭᱱᱟ, ᱟᱥᱟᱢ ᱥᱴᱮᱴ ᱦᱩᱭᱱᱟ, ᱯᱚᱪᱷᱤᱢ ᱵᱟᱝᱜᱟᱞ ᱥᱴᱮᱴ ᱦᱩᱭᱱᱟ, ᱟᱨ ᱩᱲᱤᱥᱥᱟ ᱥᱴᱮᱴ ᱦᱩᱭᱱᱟ, ᱟᱨᱦᱚᱸ ᱮᱴᱟᱜ ᱮᱴᱟᱜ ᱥᱴᱮᱴ ᱨᱮᱦᱚᱸ ᱢᱮᱱᱟᱜ ᱠᱚᱜᱮᱭᱟ, ᱥᱚᱝᱠᱷᱟ ᱛᱮᱠᱚ ᱠᱚᱢᱟᱣ ᱜᱮ ᱨᱮᱦᱚᱸ, ᱟᱨ ᱱᱚᱣᱟ ᱠᱚ ᱡᱟᱭᱜᱟ ᱨᱮᱫᱚ ᱥᱟᱨᱱᱟ ᱜᱮᱠᱚ ᱠᱷᱚᱡᱚᱜᱚᱜ ᱠᱟᱱᱟ᱾ ᱢᱟᱱᱮ ᱱᱤᱛᱚᱜ ᱠᱷᱟᱡ ᱫᱚ ᱢᱟᱱᱮ ᱢᱚᱴᱟᱢᱩᱴᱤ ᱯᱩᱨᱟᱹ ᱠᱞᱤᱭᱟᱨ ᱧᱚᱜ ᱮᱱ ᱛᱟᱢᱟ ᱟᱨᱠᱤ, ᱚᱱᱟᱛᱮ ᱟᱨᱠᱤ ᱰᱤᱴᱮᱞ ᱧᱚᱜ ᱤᱧ ᱞᱟᱹᱭᱟᱫ ᱢᱮᱭᱟ ᱟᱨᱠᱤ᱾ ᱦᱮᱸ᱾ ᱟᱫᱚ ᱢᱤᱫᱴᱮᱱ ᱱᱟᱥᱮᱱᱟᱜ ᱞᱟᱹᱭ ᱢᱮᱥᱮ ᱵᱟᱨᱭᱟ ᱯᱮᱭᱟ ᱞᱟᱭᱤᱱ, ᱡᱮ ᱚᱸᱰᱮ ᱱᱩᱠᱩ ᱥᱟᱹᱨᱤ ᱫᱷᱚᱨᱚᱢ ᱠᱚ ᱢᱮᱱᱮᱫ ᱠᱟᱱᱟ᱾ ᱟᱨ ᱱᱚᱣᱟ ᱨᱮᱫᱚ ᱧᱮᱞ ᱢᱮ, ᱥᱟᱨᱱᱟ ᱫᱚ ᱡᱮᱦᱮᱛᱩ ᱡᱚᱱᱚᱥᱚᱝᱠᱷᱟ ᱰᱷᱮᱨ ᱜᱮᱭᱟ, ᱚᱱᱠᱟ ᱞᱮᱠᱟᱛᱮᱢ ᱧᱮᱞ ᱞᱮᱠᱷᱟᱡ ᱦᱩᱭᱩᱜᱼᱟ, MLA ᱵᱮᱱᱟᱣ ᱠᱚ ᱦᱩᱭᱩᱜᱼᱟ, ᱢᱟᱱᱮ ᱥᱚᱨᱠᱟᱨ ᱜᱮ ᱴᱷᱤᱠᱟ᱾ ᱢᱩᱱᱰᱟᱹᱭ ᱦᱩᱭ ᱦᱚᱪᱚᱣᱟᱱ, ᱩᱱᱤ ᱦᱚᱸ ᱟᱹᱫᱤᱵᱟᱹᱥᱤ ᱠᱟᱱ ᱜᱮᱭᱟᱭ, ᱦᱮᱸ, ᱟᱨ ᱥᱟᱱᱛᱟᱲ ᱠᱟᱱᱮᱢ, ᱩᱱᱤ ᱦᱚᱸᱢ ᱟᱹᱫᱤᱵᱟᱹᱥᱤ ᱠᱟᱱ ᱜᱮᱭᱟ᱾ ᱢᱟᱱᱮ ᱩᱱ ᱥᱚᱢᱚᱭ ᱫᱚ ᱦᱟᱸᱜ ᱚᱸᱰᱮ ᱫᱚ, ᱮᱱᱠᱷᱟᱱ ᱩᱱ ᱥᱚᱢᱚᱭ ᱫᱚ ᱥᱟᱱᱛᱟᱲ ᱫᱚ ᱵᱟᱢ ᱢᱮᱱᱟ ᱱᱟᱦᱟᱜ, ᱩᱱ ᱥᱚᱢᱚᱭ ᱫᱚ ST card ᱮᱢ ᱢᱮᱱᱟ, ᱥᱤᱰᱩᱞ ᱴᱨᱟᱭᱤᱵᱽ ᱠᱟᱹᱱᱟᱹᱧ ᱥᱟᱨ, ᱥᱮ ᱵᱟᱝ? ᱚᱸᱰᱮ ᱫᱚ ᱦᱟᱸᱜ ᱡᱮ ᱟᱢ ᱛᱟᱦᱞᱮ ᱥᱤᱰᱩᱞ ᱴᱨᱟᱭᱤᱵᱽ ᱟᱞᱚᱢ ᱞᱟᱹᱭᱚᱜᱼᱟ, ᱟᱹᱫᱤᱵᱟᱹᱥᱤᱧ ᱵᱟᱝ ᱠᱟᱱᱟ, ᱤᱧ ᱥᱟᱱᱛᱟᱲ ᱠᱟᱹᱱᱟᱹᱧ᱾ ᱱᱚᱣᱟ ᱟᱨ ᱵᱟᱝᱠᱷᱟᱱ ᱫᱚ ᱡᱩᱠᱛᱤ ᱵᱟᱝ ᱯᱟᱨᱯᱷᱮᱠᱴᱚᱜᱼᱟ᱾ ᱟᱨ ᱱᱤᱛᱚᱜ ᱵᱚᱱ ᱧᱮᱞ ᱞᱮᱠᱷᱟᱱ, ᱢᱟᱱᱮ ᱚᱠᱚᱭ ᱨᱮᱱ ᱦᱚᱲ ᱰᱷᱮᱨ ᱜᱮᱭᱟ ᱠᱚ, ᱩᱱᱠᱩ ᱨᱮᱱ ᱥᱚᱨᱠᱟᱨ ᱩᱱᱠᱩ ᱥᱮᱫ ᱜᱮ ᱰᱷᱮᱨᱮ ᱠᱚᱭᱚᱜᱟ, ᱢᱟᱱᱮ MP, MLA ᱠᱷᱟᱡ ᱥᱟᱨᱱᱟ ᱜᱮ ᱵᱷᱟᱜᱮᱭᱟ᱾ ᱪᱮᱫᱟᱜ? ᱱᱩᱠᱩ ᱰᱷᱮᱨ MP ᱠᱚ ᱵᱮᱱᱟᱣ ᱫᱟᱲᱮᱭᱟᱠᱚᱣᱟ᱾ ᱢᱟᱱᱮ ᱥᱟᱨᱱᱟ ᱥᱮᱫ ᱞᱮᱠᱟᱛᱮ ᱡᱩᱫᱤ ᱠᱷᱨᱤᱥᱴᱟᱱ ᱠᱚ ᱞᱮᱠᱟ ᱥᱮ ᱢᱩᱥᱞᱤᱢ ᱠᱚ ᱞᱮᱠᱟ ᱡᱩᱫᱤ ᱢᱤᱫ ᱨᱮᱱ ᱦᱚᱲ ᱚᱠᱚᱭᱴᱟᱜ ᱠᱚ ᱢᱮᱱᱟ ᱯᱨᱚᱫᱷᱟᱱ ᱢᱚᱱᱛᱨᱤ ᱞᱮ ᱛᱤᱸᱜᱩᱭᱟ, ᱩᱱᱤ ᱜᱮ ᱥᱚᱨᱠᱟᱨᱮ ᱛᱮᱭᱟᱨᱚᱜᱼᱟ᱾ ᱠᱟᱨᱚᱱ ᱵᱷᱟᱨᱚᱛ ᱨᱮᱫᱚ ᱢᱟᱱᱮ ᱟᱹᱫᱤᱵᱟᱹᱥᱤ ᱜᱮ ᱟᱹᱰᱤ ᱥᱟᱸᱜᱮ ᱢᱮᱱᱟᱜ ᱠᱚᱣᱟ᱾ ᱮᱢᱚᱱᱠᱤ ᱮᱢᱚᱱ ᱥᱴᱮᱴ ᱵᱟᱹᱱᱩᱜᱼᱟ ᱡᱮ ᱟᱹᱫᱤᱵᱟᱹᱥᱤ ᱵᱟᱹᱱᱩᱜ ᱠᱚᱣᱟ᱾ ᱡᱚᱛᱚ ᱥᱴᱮᱴ ᱨᱮᱜᱮ ᱢᱟᱱᱮ ᱵᱷᱟᱜᱮ ᱟᱹᱫᱤᱵᱟᱹᱥᱤ ᱢᱮᱱᱟᱜ ᱠᱚᱣᱟ᱾ ᱛᱚ ᱚᱱᱠᱟ ᱞᱮᱠᱟᱛᱮ ᱧᱮᱞ ᱞᱮᱠᱷᱟᱱ ᱥᱟᱨᱱᱟ ᱜᱮ ᱟᱹᱰᱤ ᱴᱷᱤᱠᱟ᱾ ᱟᱨ ᱡᱩᱫᱤ ᱢᱮᱱ ᱞᱮᱠᱷᱟᱡ ᱚᱱᱟ ᱨᱚᱵᱤᱱ, ᱢᱟᱱᱮ ᱨᱚᱵᱤᱱ ᱢᱮᱱ ᱞᱮᱠᱷᱟᱡ ᱵᱟᱝ ᱛᱷᱚᱲᱟ ᱜᱮᱭᱟᱞᱮ ᱦᱚᱲ, ᱛᱟᱦᱞᱮ ᱛᱷᱚᱲᱟ ᱠᱷᱟᱡ ᱞᱮ ᱡᱚᱢᱟ᱾ ᱨᱮᱭᱟᱜ ᱫᱚ ᱟᱨ ᱵᱟᱝ ᱠᱟᱱᱟ᱾ ᱦᱮᱸ, ᱱᱚᱰᱮ ᱫᱚ ᱦᱩᱭᱩᱜᱚᱜ ᱠᱟᱱᱟ ᱱᱚᱰᱮ ᱟᱢᱟᱜ ᱯᱟᱣᱟᱨ ᱨᱮᱭᱟᱜ᱾ ᱥᱟᱨᱱᱟ ᱫᱷᱚᱨᱚᱢ ᱠᱚᱞᱚᱢ ᱠᱳᱰ ᱵᱚᱱ ᱞᱟᱜᱟᱣ ᱠᱟᱱᱟ, ᱠᱟᱨᱚᱱ ᱪᱮᱫ? ᱯᱟᱣᱟᱨ᱾ ᱦᱮᱸ, ᱛᱚ ᱯᱟᱣᱟᱨ ᱫᱚ ᱚᱠᱟ ᱠᱷᱚᱱᱮᱢ ᱧᱟᱢᱟ? ᱰᱷᱮᱨ ᱥᱟᱸᱜᱮ ᱦᱚᱲᱮᱢ ᱛᱟᱦᱮᱱᱟ, ᱤᱞᱮᱠᱥᱚᱱ ᱵᱷᱳᱴ ᱨᱮᱭᱟᱜ ᱵᱮᱯᱟᱨ ᱦᱤᱡᱩᱜᱼᱟ, ᱛᱚᱵᱮ ᱛᱚ ᱯᱟᱣᱟᱨ ᱫᱚᱢ ᱧᱟᱢᱟ᱾ ᱟᱨ ᱱᱟᱥᱮᱭᱟᱜ ᱦᱚᱲᱮᱢ ᱛᱟᱦᱮᱱ ᱠᱷᱟᱡ, ᱛᱟᱦᱚᱞᱮ ᱠᱷᱟᱡ ᱫᱚ ᱟᱢᱟᱜ ᱯᱟᱣᱟᱨ ᱫᱚ ᱵᱟᱝ ᱛᱟᱦᱮᱱᱟ᱾ ᱦᱟᱹᱛᱤᱭᱟᱹᱨ ᱫᱚ ᱱᱤᱛᱚᱜ ᱵᱟᱨᱭᱟ ᱜᱮ, ᱢᱤᱫᱴᱮᱱ ᱦᱩᱭᱱᱟ ᱡᱩᱢᱤᱫ ᱨᱮᱭᱟᱜ ᱫᱟᱲᱮ, ᱢᱟᱱᱮ ᱵᱷᱳᱴ ᱨᱮᱭᱟᱜ ᱫᱟᱲᱮ, ᱟᱨ ᱢᱤᱫᱴᱮᱱ ᱦᱩᱭᱱᱟ ᱱᱳᱴ ᱨᱮᱭᱟᱜ ᱫᱟᱲᱮ᱾ ᱢᱮᱱᱟᱜᱼᱟ, ᱩᱱᱠᱩ ᱵᱟᱨᱭᱟ, ᱵᱟᱨ ᱦᱚᱲ ᱛᱮᱦᱚᱸ ᱜᱚᱴᱟ ᱫᱤᱥᱚᱢ ᱠᱤᱱ ᱪᱟᱹᱞᱩ ᱫᱟᱲᱮᱭᱟᱜᱼᱟ᱾ ᱥᱮ ᱵᱟᱝ? ᱟᱨ ᱚᱠᱚᱭᱟᱜ ᱵᱷᱳᱴ ᱰᱷᱮᱨ ᱢᱮᱱᱟᱜᱼᱟ, ᱩᱱᱠᱩ ᱦᱚᱸ ᱥᱚᱨᱠᱟᱨ ᱠᱚ ᱪᱟᱹᱞᱩ ᱫᱟᱲᱮᱭᱟᱜᱼᱟ᱾ ᱦᱚᱸᱜᱼᱚ ᱱᱚᱝᱠᱟ᱾ ᱱᱟᱥᱮᱱᱟᱜ ᱞᱟᱹᱭ ᱢᱮᱥᱮ, ᱡᱮ ᱱᱤᱭᱟᱹ ᱵᱟᱨᱤᱧ ᱧᱮᱞ ᱠᱮᱫᱟ ᱯᱚᱥᱪᱤᱢᱵᱚᱝᱜᱚ ᱨᱮ, ᱡᱮ ᱢᱤᱫᱴᱮᱡ ᱥᱟᱹᱨᱤ ᱮᱱᱰ ᱥᱟᱨᱱᱟ᱾ ᱱᱚᱣᱟ ᱥᱟᱹᱨᱤ ᱟᱨ ᱥᱟᱨᱱᱟ ᱯᱟᱥ ᱨᱮᱭᱟᱜ ᱠᱟᱨᱚᱱ ᱫᱚ ᱦᱩᱭᱩᱜᱚᱜ, ᱯᱚᱞᱤᱴᱤᱠᱮᱞ ᱢᱮᱴᱟᱨ ᱢᱮᱱᱟᱜ ᱠᱟᱫᱟ᱾ ᱦᱮᱸ, ᱱᱤᱭᱟᱹ ᱡᱷᱟᱲᱠᱷᱚᱸᱰ ᱥᱚᱨᱠᱟᱨ ᱦᱚᱸ ᱚᱸᱰᱮ ᱥᱟᱨᱱᱟ ᱟᱨ ᱟᱹᱫᱤᱵᱟᱹᱥᱤ, ᱢᱟᱱᱮ ᱟᱹᱫᱤᱵᱟᱹᱥᱤ ᱥᱟᱨᱱᱟ ᱫᱷᱚᱨᱚᱢ ᱱᱚᱝᱠᱟᱭ ᱚᱞ ᱦᱚᱪᱚ ᱠᱟᱜᱼᱟ᱾ ᱳᱭᱮᱥᱴ ᱵᱮᱝᱜᱚᱞ ᱥᱚᱨᱠᱟᱨ ᱡᱟᱦᱟᱸ ᱢᱚᱢᱚᱛᱟ ᱵᱮᱱᱟᱨᱡᱤ ᱢᱮᱱᱟᱭ, ᱴᱤᱮᱢᱥᱤ ᱥᱚᱨᱠᱟᱨ, ᱦᱮᱸ, ᱩᱱᱤ ᱦᱚᱸ ᱚᱱᱟᱜᱮᱭ ᱚᱞ ᱦᱚᱪᱚ ᱠᱟᱱᱟ, ᱫᱷᱚᱨᱚᱢ ᱱᱚᱣᱟ ᱢᱮᱱ ᱠᱟᱛᱮ ᱵᱤᱞᱮ ᱯᱟᱥ ᱠᱟᱛᱮ ᱩᱱᱤ ᱥᱮᱱᱴᱨᱟᱞ ᱛᱮᱭ ᱠᱳᱞ ᱠᱟᱜᱼᱟᱭ᱾ ᱛᱚ ᱱᱚᱰᱮ ᱢᱤᱫᱴᱮᱱ ᱯᱚᱞᱤᱴᱤᱠᱮᱞ ᱞᱤᱰᱟᱨ ᱠᱟᱱᱟ ᱠᱚ, ᱯᱟᱨᱴᱤ ᱨᱮᱱ ᱢᱟᱹᱞᱤᱠ ᱠᱟᱱᱟ ᱠᱚ, ᱱᱩᱠᱩ ᱫᱚ ᱵᱤᱧ ᱦᱚᱸ ᱡᱟᱛᱮ ᱜᱚᱡᱚᱜᱚᱜ, ᱵᱟᱝ ᱨᱟᱹᱯᱩᱫᱚᱜ᱾ ᱛᱚ ᱚᱱᱟᱛᱮ ᱤᱧ ᱫᱚ ᱥᱟᱨᱱᱟᱣᱟᱜ ᱵᱷᱳᱴ ᱦᱚᱸ ᱞᱟᱜᱟᱣᱟᱹᱧᱟ ᱟᱨ ᱤᱧ ᱫᱚ ᱥᱟᱹᱨᱤ ᱵᱟᱞᱟ ᱵᱷᱳᱴ ᱦᱚᱸ ᱞᱟᱜᱟᱣᱟᱹᱧᱟ᱾ ᱤᱧᱟᱹᱜ ᱛᱚ ᱱᱚᱰᱮ ᱛᱟᱯᱚᱨᱮ ᱟᱠᱚ ᱠᱚ ᱠᱷᱚᱡᱚᱜ ᱠᱟᱱᱟ, ᱡᱚᱠᱷᱚᱱ ᱥᱟᱹᱨᱤ ᱦᱚᱸᱠᱚ ᱠᱷᱚᱡᱚᱜ ᱠᱟᱱᱟ, ᱮᱢᱟᱣᱟᱯᱮᱭᱟᱹᱧ, ᱥᱟᱨᱱᱟ ᱯᱮ ᱠᱷᱚᱡᱚᱜ ᱠᱟᱱᱟ, ᱮᱢᱟᱣᱟᱯᱮᱭᱟᱹᱧ᱾ ᱛᱚ ᱚᱱᱟ ᱥᱮ ᱚᱠᱟᱴᱟᱜ ᱯᱮ ᱠᱩᱥᱤᱭᱟᱜᱼᱟ, ᱦᱮᱸ, ᱚᱱᱟ ᱫᱚ ᱟᱯᱮᱭᱟᱜ ᱵᱮᱯᱟᱨ ᱠᱟᱱᱟ᱾ ᱛᱚ ᱚᱱᱠᱟ ᱞᱮᱠᱟᱛᱮ ᱩᱱᱠᱩ ᱫᱚ ᱯᱟᱨᱴᱤ ᱨᱮᱱ ᱢᱟᱹᱞᱤᱠ ᱠᱟᱱᱟ ᱠᱚ, ᱵᱷᱳᱴ ᱞᱟᱜᱟᱣ ᱠᱚᱣᱟ᱾ ᱦᱮᱸ, ᱛᱚ ᱚᱱᱟ ᱞᱟᱹᱜᱤᱫ ᱛᱮ ᱩᱱᱠᱩ ᱫᱚ ᱚᱱᱠᱟ ᱵᱷᱟᱵᱮ ᱛᱮᱠᱚ ᱠᱳᱞ ᱠᱟᱫᱟ ᱠᱚ᱾ ᱟᱨ ᱚᱱᱟ ᱠᱷᱚᱡ ᱞᱟᱹᱴᱩ ᱢᱟᱨᱟᱝ ᱠᱟᱛᱷᱟ ᱡᱤᱱᱤᱥ ᱫᱚ ᱦᱩᱭᱩᱜ ᱠᱟᱱᱟ ᱡᱮ ᱢᱩᱠᱠᱷᱚᱢᱚᱱᱛᱨᱤ ᱪᱮᱫ ᱮ ᱠᱳᱞ ᱠᱮᱫᱟ, ᱵᱟᱭ ᱠᱳᱞ ᱠᱮᱫᱟ, ᱥᱮ ᱥᱟᱨᱱᱟ ᱫᱷᱚᱨᱚᱢᱮ ᱠᱳᱞ ᱠᱮᱫᱟ, ᱥᱮ ᱥᱟᱹᱨᱤ ᱫᱷᱚᱨᱚᱢᱮ ᱠᱳᱞ ᱠᱮᱫᱟ, ᱚᱱᱟ ᱥᱴᱮᱴ ᱥᱚᱨᱠᱟᱨᱮ ᱠᱳᱞ ᱠᱮᱫᱟ, ᱚᱱᱟ ᱨᱮᱫᱚ ᱟᱹᱰᱤ ᱞᱟᱹᱴᱩ ᱫᱚ ᱢᱮᱴᱟᱨ ᱫᱚ ᱵᱟᱭ ᱥᱟᱵ ᱮᱫ ᱠᱟᱱᱟ᱾ ᱱᱤᱛᱚᱜ ᱫᱚ ᱢᱮᱴᱟᱨ ᱫᱚᱭ ᱥᱟᱵ ᱮᱫ ᱠᱟᱱᱟ ᱡᱮ ᱥᱮᱱᱴᱨᱟᱞ ᱥᱚᱨᱠᱟᱨ, ᱩᱱᱤᱜᱮ ᱥᱟᱨᱴᱤᱯᱷᱤᱠᱮᱴ ᱫᱚᱭ ᱮᱢᱚᱜᱚᱜᱼᱟ᱾ ᱢᱟᱱᱮ ᱱᱤᱭᱟᱹ ᱠᱟᱱ ᱜᱮᱭᱟ ᱦᱤᱥᱟᱹᱵ ᱫᱚ᱾ ᱟᱪᱪᱷᱟ, ᱡᱮᱦᱮᱛᱩ ᱤᱭᱟᱹ ᱪᱟᱞᱟᱣ ᱠᱟᱱᱟ᱾ ᱟᱫᱚ ᱚᱱᱮᱧ ᱢᱮᱱ ᱠᱮᱫ, ᱢᱟᱱᱮ ᱤᱧᱟᱹᱜ ᱵᱤᱪᱟᱹᱨ ᱫᱚ ᱚᱱᱮᱧ ᱢᱮᱱ ᱠᱮᱫ, ᱡᱟᱦᱟᱸᱴᱟᱜ ᱜᱮ ᱥᱟᱨᱴᱤᱯᱷᱤᱠᱮᱴ ᱥᱮ ᱢᱚᱛᱞᱚᱵ, ᱡᱟᱛᱮ ᱤᱧ ᱫᱤᱠᱩᱧ ᱢᱮᱱ ᱫᱟᱠᱚ ᱟᱨ ᱫᱤᱠᱩ ᱠᱚ ᱵᱩᱡᱷᱟᱹᱣ ᱫᱟᱲᱮᱭᱟᱜ ᱡᱮ ᱤᱧᱟᱹᱜ ᱫᱷᱚᱨᱚᱢ ᱢᱮᱱᱟᱜᱼᱟ᱾ ᱟᱨ ᱵᱟᱝᱠᱷᱟᱱ ᱤᱧᱟᱹᱜ ᱢᱟ ᱫᱷᱚᱨᱚᱢ ᱢᱟ ᱞᱟᱦᱟ ᱠᱷᱚᱡ ᱜᱮ ᱢᱮᱱᱟᱜ ᱛᱤᱧ ᱜᱤᱧ ᱢᱟᱱᱟᱣ, ᱢᱟᱨᱟᱝ ᱵᱩᱨᱩᱧ ᱢᱟᱱᱟᱣ ᱟᱹᱜᱩᱭᱮᱫᱮ ᱠᱟᱱᱟ, ᱡᱟᱦᱮᱨ ᱛᱷᱟᱱ ᱢᱟᱹᱡᱷᱤ ᱛᱷᱟᱱ ᱨᱤᱧ ᱵᱚᱸᱜᱟ ᱵᱩᱨᱩᱭᱮᱫ ᱠᱟᱱᱟ, ᱢᱟᱱᱟᱣ ᱟᱹᱜᱩᱭᱮᱫ ᱠᱟᱹᱱᱟᱹᱧ᱾ ᱤᱧ ᱢᱟ ᱫᱷᱚᱨᱢᱟᱱᱛᱚᱨᱤᱛ ᱵᱟᱝ ᱠᱟᱱ, ᱵᱟᱹᱧ ᱫᱷᱚᱨᱢᱟᱱᱛᱚᱨᱤᱛ ᱠᱟᱱ᱾ ᱵᱟᱹᱧ ᱫᱷᱚᱨᱢᱟᱱᱛᱚᱨᱚᱱ ᱠᱟᱱᱟ ᱱᱤᱛ ᱦᱚᱸ᱾ ᱤᱧ ᱠᱷᱟᱹᱞᱤ ᱥᱟᱨᱴᱤᱯᱷᱤᱠᱮᱴ ᱞᱟᱜᱟᱣ ᱤᱧᱟ, ᱥᱚᱱᱢᱟᱱ ᱡᱟᱦᱟᱸ ᱫᱚ ᱱᱤᱭᱟᱹ ᱠᱟᱱᱟ᱾ ᱦᱮᱸ᱾ ᱦᱮᱸ, ᱦᱮᱸ᱾ ᱚᱱᱛᱮ ᱠᱷᱚᱱ᱾ ᱟᱹᱰᱤ ᱜᱟᱱ, ᱟᱹᱰᱤ ᱜᱟᱱᱤᱧ ᱮᱢ ᱫᱟᱲᱮᱭᱟᱜᱼᱟᱹᱧ᱾ ᱦᱮᱸ, ᱟᱹᱰᱤ ᱫᱤᱱ ᱠᱷᱚᱡ ᱜᱮ ᱱᱚᱣᱟ ᱠᱚᱫᱚᱧ ᱨᱤᱥᱟᱨᱪ ᱟᱹᱜᱩᱭᱟᱹᱧ᱾ ᱦᱮᱸ᱾ ᱦᱮᱸ, ᱤᱧ ᱦᱚᱸᱧ ᱯᱳᱥᱴ ᱟᱠᱟᱫ ᱠᱚ, ᱚᱱᱟ ᱠᱚ ᱯᱟᱲᱦᱟᱣ ᱧᱮᱞ ᱢᱮ, ᱟᱨᱦᱚᱸ ᱠᱟᱹᱴᱤᱡ ᱮᱢ ᱵᱩᱡᱷᱟᱹᱣ ᱫᱟᱲᱮᱭᱟᱜᱼᱟ᱾ ᱦᱳᱭ, ᱦᱳᱭ, ᱴᱷᱤᱠ ᱜᱮᱭᱟ᱾ ᱟᱫᱚ ᱚᱱᱟ ᱡᱟᱦᱮᱨ ᱛᱷᱟᱱ, ᱵᱟᱦᱟ ᱵᱚᱸᱜᱟ ᱤᱫᱤ ᱠᱟᱛᱮ ᱢᱤᱫᱴᱮᱡ ᱤᱧ ᱢᱮᱱ ᱫᱟᱲᱮᱭᱟᱜᱼᱟᱹᱧ ᱤᱧ ᱫᱚ, ᱦᱮᱸ᱾ ᱡᱮᱦᱮᱛᱩ ᱟᱴᱴᱤ ᱢᱟᱹᱡᱷᱤ ᱢᱮᱱᱟᱜ ᱠᱚᱣᱟ, ᱛᱚ ᱢᱚᱴᱟᱢᱩᱴᱤ ᱟᱴᱴᱤ ᱢᱟᱹᱡᱷᱤ ᱨᱮᱭᱟᱜ ᱢᱤᱫᱴᱮᱱ ᱴᱟᱨᱜᱮᱴ ᱧᱟᱢ ᱮᱱᱟ, ᱦᱮᱸ᱾ ᱠᱟᱛᱮ, ᱛᱚ ᱟᱴᱴᱤ ᱢᱟᱹᱡᱷᱤ ᱨᱮᱱ ᱦᱚᱲ ᱟᱴ ᱦᱚᱲ ᱫᱚ ᱵᱟᱵᱚᱱ ᱛᱟᱦᱮᱱᱟ, ᱡᱚᱛᱚ ᱦᱚᱲ ᱜᱮᱵᱚᱱ ᱛᱟᱦᱮᱱᱟ᱾ ᱱᱚᱣᱟ ᱫᱚ ᱢᱤᱫᱴᱮᱱ ᱢᱟᱲᱟᱝ ᱫᱚ ᱞᱟᱦᱟ ᱵᱚᱱ ᱨᱮᱡᱤᱥᱴᱟᱨ ᱦᱚᱪᱚ ᱠᱟᱜ ᱞᱮᱜᱮ, ᱦᱮᱸ᱾ ᱟᱨ ᱱᱚᱣᱟ ᱨᱮᱫᱚ ᱯᱨᱚᱛᱮᱠᱴᱤ ᱢᱟᱹᱡᱷᱤ ᱨᱮᱱ ᱜᱮ ᱢᱚᱬᱮ ᱦᱚᱲ ᱠᱟᱛᱮ ᱠᱚ ᱛᱟᱦᱮᱱᱟ᱾ ᱟᱴᱴᱤ, ᱢᱟᱱᱮ, ᱫᱚᱦᱚᱭᱟ, ᱚᱠᱚᱭᱴᱟᱜ ᱠᱮᱥᱤᱭᱟᱨ ᱞᱮ ᱫᱚᱦᱚᱭᱟ ᱟᱨ ᱚᱠᱚᱭᱴᱟᱜ ᱥᱮᱠᱨᱮᱴᱟᱨᱤ ᱞᱮ ᱫᱚᱦᱚᱭᱟ᱾ ᱦᱮᱸ, ᱢᱟᱱᱮ ᱱᱚᱰᱮ ᱫᱚ ᱤᱧᱟᱹᱜ ᱢᱮᱱ ᱨᱮᱫᱚ ᱨᱚᱵᱤᱱ ᱥᱚᱨᱮᱱ ᱦᱚᱸ ᱵᱟᱭ ᱛᱟᱦᱮᱱᱟ, ᱢᱟᱱᱤᱠ ᱥᱚᱨᱮᱱ ᱦᱚᱸ ᱵᱟᱭ ᱢᱮᱱᱟ ᱡᱮ ᱤᱧ ᱛᱟᱦᱮᱱᱟ᱾ ᱢᱮᱱᱟ ᱟᱞᱮ ᱱᱩᱭ ᱞᱮ ᱫᱚᱦᱚᱭᱮᱭᱟ᱾ ᱦᱮᱸ, ᱛᱟᱦᱚᱞᱮ ᱠᱷᱟᱱ ᱫᱚ ᱯᱟᱥᱮᱡ ᱱᱚᱣᱟ ᱠᱚ ᱡᱷᱟᱢᱮᱞᱟ ᱟᱨ ᱱᱚᱣᱟ ᱠᱚ ᱥᱚᱢᱚᱥᱥᱟ ᱯᱟᱥᱮᱡ ᱥᱚᱢᱟᱫᱷᱟᱱ ᱟᱹᱰᱤ ᱢᱚᱡᱽ ᱦᱩᱭᱩᱜᱼᱟ᱾ ᱦᱮᱸ, ᱱᱟᱯᱟᱭ᱾ ᱦᱮᱸ᱾ ᱱᱚᱰᱮ ᱢᱤᱫᱴᱮᱡ ᱥᱚᱢᱚᱥᱥᱟ ᱦᱩᱭᱩᱜ ᱠᱟᱱᱟ ᱥᱮ, ᱟᱞᱮ ᱢᱚᱴᱟᱢᱩᱴᱤ ᱟᱭᱢᱟ ᱢᱟᱹᱡᱷᱤ ᱦᱮᱱᱟᱜ ᱞᱮᱭᱟ ᱟᱞᱮ ᱫᱷᱟᱨᱮ ᱯᱟᱥᱮ ᱦᱟᱱᱛᱮ᱾ ᱡᱟᱭᱦᱳᱠ, ᱡᱟᱦᱟᱸ ᱛᱤᱱᱟᱹᱜ ᱢᱟᱱᱮ ᱢᱤᱫᱴᱮᱱ ᱦᱤᱥᱟᱹᱵ ᱤᱧ ᱞᱟᱹᱭ ᱠᱮᱫᱟ, ᱢᱟᱱᱮ ᱱᱚᱝᱠᱟ ᱱᱚᱝᱠᱟ ᱠᱚᱨᱟᱣ ᱞᱮᱠᱷᱟᱡ ᱵᱷᱟᱜᱮᱜᱼᱟ᱾ ᱥᱮ ᱥᱟᱸᱜᱮ ᱰᱷᱮᱨ ᱢᱟᱹᱡᱷᱤ ᱜᱮ ᱢᱮᱱᱟᱜ ᱠᱚᱣᱟ, ᱚᱥᱩᱵᱤᱫᱷᱟ ᱵᱟᱝ ᱠᱟᱱᱟ᱾ 15 ᱢᱟᱹᱡᱷᱤ ᱦᱩᱭ ᱦᱚᱪᱚᱣᱟᱱ, 100 ᱢᱟᱹᱡᱷᱤ ᱜᱮᱠᱚ ᱦᱩᱭ ᱦᱚᱪᱚᱣᱟᱱ, ᱢᱚᱬᱮ ᱦᱚᱲ ᱠᱟᱛᱮ ᱢᱮᱱᱟᱜ ᱠᱚᱣᱟ ᱛᱚ᱾ ᱛᱚᱵᱮ ᱢᱤᱫᱴᱮᱱ ᱥᱚᱢᱚᱥᱥᱟ ᱪᱮᱫ ᱞᱮᱠᱟ, ᱦᱚᱦᱚ ᱞᱮᱠᱷᱟᱱ ᱠᱚ ᱦᱚᱲ ᱠᱚ ᱡᱟᱣᱨᱟ ᱜᱚᱫᱚᱜ ᱜᱮᱭᱟ᱾ ᱟᱞᱮ ᱜᱮᱞᱮ ᱫᱩᱨᱵᱚᱞ ᱜᱮᱭᱟᱞᱮ᱾ ᱟᱪᱪᱷᱟ, ᱟᱪᱪᱷᱟ᱾ ᱫᱩᱨᱵᱚᱞ ᱨᱮᱭᱟᱜ ᱠᱟᱨᱚᱱ ᱠᱟᱱ ᱜᱮᱭᱟ ᱡᱮ ᱡᱟᱦᱟᱸ ᱫᱚ ᱫᱷᱚᱨᱚᱢ, ᱦᱮᱸ, ᱡᱟᱦᱟᱸ ᱫᱚ ᱫᱷᱚᱨᱚᱢ ᱫᱩᱞᱟᱹᱲ ᱵᱟᱹᱱᱩᱜᱼᱟ, ᱟᱨ ᱚᱱᱟ ᱞᱟᱹᱜᱤᱫ ᱛᱮᱜᱮ ᱞᱟᱜᱟᱜ ᱠᱟᱱᱟ᱾ ᱦᱮᱸ, ᱢᱟᱱᱮ ᱢᱟᱱᱭᱚᱛᱟ᱾ ᱡᱚᱠᱷᱚᱱ ᱩᱱᱤ ᱦᱚᱲ ᱦᱟᱸᱜ ᱮ ᱵᱩᱡᱷᱟᱹᱣᱟ ᱤᱧᱟᱹᱜ ᱥᱟᱨᱴᱤᱯᱷᱤᱠᱮᱴ ᱢᱮᱱᱟᱜᱼᱟ, ᱛᱚᱠᱷᱚᱱ ᱟᱡ ᱛᱮᱜᱮᱭ ᱫᱟᱹᱲ ᱵᱟᱲᱟᱭᱟ, "ᱤᱧ ᱨᱮᱱ ᱵᱚᱸᱜᱟ ᱢᱮᱱᱟᱭᱟ᱾" ᱥᱟᱨᱴᱤᱯᱷᱤᱠᱮᱴ ᱮ ᱧᱟᱢ ᱞᱮᱠᱷᱟᱱ, ᱦᱮᱸ, ᱢᱟᱥᱴᱟᱨ ᱰᱤᱜᱽᱨᱤ ᱨᱮᱭᱟᱜ, ᱛᱚᱠᱷᱚᱱ ᱩᱱᱤ ᱢᱮᱱᱟ, "ᱤᱧ ᱫᱚ ᱪᱟᱹᱠᱨᱤ ᱞᱟᱜᱟᱣᱤᱧᱟ᱾" ᱚᱴᱳᱢᱮᱴᱤᱠᱞᱤ ᱦᱟᱸᱜ ᱩᱱ ᱥᱚᱢᱚᱭ ᱠᱚ ᱢᱮᱱᱟ, ᱚᱱᱮ ᱚᱴᱳᱢᱮᱴᱤᱠᱞᱤ ᱱᱚᱣᱟ ᱢᱤᱫᱴᱮᱱ ᱯᱟᱣᱟᱨ ᱨᱮᱭᱟᱜ ᱢᱤᱫᱴᱮᱱ ᱟᱞᱟᱫᱟ ᱜᱮ ᱜᱩᱱ ᱢᱮᱱᱟᱜᱼᱟ, ᱥᱟᱨᱴᱤᱯᱷᱤᱠᱮᱴ ᱨᱮᱭᱟᱜ ᱢᱤᱫᱴᱮᱱ ᱟᱞᱟᱫᱟ ᱜᱮ ᱢᱤᱫᱴᱮᱱ ᱜᱩᱱ ᱢᱮᱱᱟᱜᱼᱟ᱾ ᱟᱢ ᱫᱚ ᱚᱴᱳᱢᱮᱴᱤᱠᱞᱤ ᱩᱱᱤᱭ ᱢᱮᱱᱟ ᱡᱮ, "ᱵᱟᱝ, ᱤᱧᱟᱹᱜ ᱫᱷᱚᱨᱚᱢ ᱠᱟᱱᱟ, ᱤᱧ ᱫᱚ ᱢᱟᱱᱟᱣ ᱜᱮ ᱞᱟᱜᱟᱣᱤᱧᱟ᱾" ᱤᱱᱤ ᱦᱚᱲ ᱜᱮ ᱦᱟᱸᱜ ᱮ ᱢᱮᱱᱟᱭ ᱱᱟᱦᱟᱜ, ᱦᱮᱸ, "ᱤᱧᱟᱹᱜ ᱫᱷᱚᱨᱚᱢ ᱠᱟᱱᱟ, ᱤᱧ ᱢᱟᱱᱟᱣ ᱜᱮ", ᱦᱚᱸᱜᱼᱚ ᱱᱚᱝᱠᱟᱭ ᱱᱟᱦᱟᱜ᱾ ᱟᱨ ᱱᱚᱣᱟ ᱥᱚᱢᱚᱥᱥᱟ ᱫᱚ ᱡᱮᱦᱮᱛᱩ ᱟᱵᱚ ᱫᱚ ᱚᱱᱮ ᱫᱷᱚᱨᱚᱢ ᱫᱩᱞᱟᱹᱲ ᱵᱟᱹᱱᱩᱜ ᱦᱟᱛᱟᱲᱟ, ᱫᱷᱚᱨᱚᱢ ᱫᱩᱞᱟᱹᱲ ᱪᱟᱵᱟᱣ ᱟᱠᱟᱱᱟ, ᱡᱟᱦᱟᱸ ᱫᱚ ᱥᱟᱞᱠᱷᱟᱱ ᱢᱩᱨᱢᱩ ᱱᱚᱣᱟ ᱜᱮᱭ ᱢᱮᱱᱫᱟ ᱡᱮ ᱜᱚᱡ ᱟᱠᱟᱱᱟ ᱠᱚ ᱥᱟᱱᱛᱟᱲ ᱫᱚ, ᱚᱱᱟᱛᱮ ᱢᱟᱨᱥᱟᱞ ᱰᱟᱦᱟᱨ ᱛᱮ ᱪᱟᱞᱟᱜ ᱦᱩᱭᱩᱜᱼᱟ᱾ ᱢᱟᱱᱮ ᱟᱹᱰᱤ ᱧᱩᱛᱟᱹᱛ ᱨᱮᱠᱚ ᱪᱟᱞᱟᱣ ᱠᱟᱱᱟ, ᱧᱩᱛᱟᱹᱛ ᱠᱷᱚᱱ ᱦᱚᱸ ᱧᱩᱛᱟᱹᱛ ᱨᱮᱠᱚ ᱪᱟᱞᱟᱣ ᱠᱟᱱᱟ᱾ ᱦᱮᱸ, ᱱᱚᱜᱼᱚ ᱱᱚᱝᱠᱟ᱾ ᱴᱷᱤᱠ ᱜᱮᱭᱟ, ᱟᱨᱦᱚᱸ ᱚᱱᱟ ᱞᱟᱝ ᱜᱟᱞᱢᱟᱨᱟᱣ ᱯᱚᱨᱚᱵᱚᱨᱛᱤ ᱨᱮ ᱟᱨᱦᱚᱸ᱾ ᱟᱪᱪᱷᱟ, ᱜᱟᱞᱢᱟᱨᱟᱣ ᱟᱞᱟᱝ ᱦᱟᱸᱜ᱾ ᱢᱩᱪᱟᱹᱫ ᱨᱮ ᱠᱷᱟᱹᱞᱤ ᱞᱟᱹᱭ ᱜᱚᱫ ᱠᱟᱜ ᱢᱮ ᱡᱮ ᱱᱚᱜᱼᱚᱭ ᱵᱟᱦᱟ ᱵᱚᱸᱜᱟ ᱠᱚᱢᱤᱴᱤ ᱡᱟᱦᱟᱸ ᱵᱮᱱᱟᱜ ᱠᱟᱱ ᱛᱟᱦᱮᱱᱚᱜ, ᱚᱱᱟ ᱨᱮᱭᱟᱜ ᱡᱟᱭᱜᱟ ᱨᱮᱭᱟᱜ ᱴᱷᱤᱠᱟᱹᱱᱟ ᱛᱮᱫ ᱞᱟᱹᱭ ᱜᱚᱫ ᱠᱟᱜ ᱢᱮ᱾ ᱚᱠᱟᱨᱮ? ᱚᱱᱟ ᱫᱚ ᱦᱩᱭᱩᱜ ᱠᱟᱱᱟ ᱫᱤᱱᱟᱡᱽᱯᱩᱨ ᱰᱤᱥᱴᱨᱤᱠᱴ, ᱯᱟᱨᱵᱚᱛᱤᱯᱩᱨ, ᱵᱟᱨᱚᱠᱚᱱᱟ ᱟᱛᱳ᱾ ᱟᱪᱪᱷᱟ᱾ ᱚᱸᱰᱮ᱾ ᱵᱟᱝᱞᱟᱫᱮᱥ᱾ ᱵᱟᱝᱞᱟᱫᱮᱥ ᱨᱮ, ᱦᱮᱸ᱾ ᱟᱪᱪᱷᱟ᱾ ᱫᱤᱱᱟᱡᱽᱯᱩᱨ ᱡᱮᱞᱟ, ᱯᱟᱨᱵᱚᱛᱤᱯᱩᱨ ᱛᱷᱟᱱᱟ, ᱵᱟᱨᱚᱠᱚᱱᱟ᱾ ᱢᱤᱫ ᱫᱷᱟᱣ ᱞᱟᱹᱭ ᱜᱚᱫ ᱠᱟᱜ ᱛᱟᱵᱚᱱ ᱢᱮ᱾ ᱚᱠᱟᱴᱟᱜ? ᱟᱢᱟᱜ ᱧᱩᱛᱩᱢ ᱱᱟᱥᱮᱭᱟᱜ ᱞᱟᱹᱭ ᱜᱚᱫ ᱠᱟᱜ ᱛᱟᱵᱚᱱ ᱢᱮ᱾ ᱢᱟᱱᱮ ᱟᱵᱟᱨᱤᱧ ᱞᱟᱹᱭᱟᱢ ᱠᱟᱱᱟ ᱡᱮ ᱱᱚᱣᱟ ᱵᱟᱦᱟ ᱫᱚ ᱦᱩᱭᱩᱜ ᱠᱟᱱᱟ ᱫᱤᱱᱟᱡᱽᱯᱩᱨ ᱰᱤᱥᱴᱨᱤᱠᱴ, ᱵᱟᱝᱞᱟᱫᱮᱥ᱾ ᱤᱧᱟᱹᱜ ᱧᱩᱛᱩᱢ ᱫᱚ ᱨᱚᱢᱮᱥ ᱦᱟᱸᱥᱫᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ᱾ ᱡᱚᱦᱟᱨ᱾